ᱫᱤᱱ ᱥᱟᱠᱣᱟ ᱟᱲᱟᱝ ᱟᱛᱮᱱ ᱢᱮ, ᱡᱤᱥᱩᱭ ᱦᱚᱦᱚᱣᱟᱢ ᱠᱟᱱ ᱵᱚᱭᱦᱟ ᱢᱟᱥᱮ ᱟᱸᱡᱚᱢ ᱢᱮ᱾ ᱥᱟᱹᱫᱤᱱ ᱥᱟᱠᱣᱟ ᱟᱲᱟᱝ ᱟᱛᱮᱱ ᱢᱮ, ᱡᱤᱥᱩᱭ ᱦᱚᱦᱚᱣᱟᱢ ᱠᱟᱱ ᱢᱤᱥᱨᱟ ᱢᱟᱥᱮ ᱟᱸᱡᱚᱢ ᱢᱮ᱾ ᱮ ᱞᱟᱸᱜᱟ ᱦᱟᱢᱟᱞ ᱟᱨ ᱵᱚᱡᱷᱟ ᱛᱮᱛᱮᱱ ᱟᱠᱟᱱᱤᱡ, ᱤᱧ ᱴᱷᱮᱱ ᱦᱤᱡᱩᱜ ᱢᱮ, ᱵᱚᱭᱦᱟᱧ ᱡᱤᱨᱟᱹᱣ ᱦᱚᱪᱚ ᱢᱮ᱾ ᱮ ᱞᱟᱸᱜᱟ ᱦᱟᱢᱟᱞ ᱟᱨ ᱵᱚᱡᱷᱟ ᱛᱮᱛᱮᱱ ᱟᱠᱟᱱᱤᱡ, ᱤᱧ ᱴᱷᱮᱱ ᱦᱤᱡᱩᱜ ᱢᱮ, ᱢᱤᱥᱨᱟᱧ ᱡᱤᱨᱟᱹᱣ ᱦᱚᱪᱚ ᱢᱮ᱾ ᱥᱟᱹᱫᱤᱱ ᱥᱟᱠᱣᱟ ᱟᱲᱟᱝ ᱟᱛᱮᱱ ᱢᱮ, ᱡᱤᱥᱩᱭ ᱦᱚᱦᱚᱣᱟᱢ ᱠᱟᱱ ᱵᱚᱭᱦᱟ ᱢᱟᱥᱮ ᱟᱸᱡᱚᱢ ᱢᱮ᱾ ᱥᱟᱹᱫᱤᱱ ᱥᱟᱠᱣᱟ ᱟᱲᱟᱝ ᱟᱛᱮᱱ ᱢᱮ, ᱡᱤᱥᱩᱭ ᱦᱚᱦᱚᱣᱟᱢ ᱠᱟᱱ ᱢᱤᱥᱨᱟ ᱢᱟᱥᱮ ᱟᱸᱡᱚᱢ ᱢᱮ᱾ ᱟᱢᱟᱜ ᱟᱹᱫᱤᱱᱟ ᱨᱟᱲᱚ ᱠᱟᱛᱟᱨᱤᱱᱮ ᱦᱟᱨᱤᱱᱮ ᱠᱩᱴᱨᱟᱹ ᱨᱟᱹᱯᱩᱫᱚᱜ ᱵᱚᱭᱦᱟᱢ ᱥᱟᱹᱫᱷᱤᱱ ᱩᱛᱟᱹᱨᱚᱜ᱾ ᱟᱢᱟᱜ ᱟᱹᱫᱤᱱᱟ ᱨᱟᱲᱚ ᱠᱟᱛᱟᱨᱤᱱᱮ ᱦᱟᱨᱤᱱᱮ ᱠᱩᱴᱨᱟᱹ ᱨᱟᱹᱯᱩᱫᱚᱜ ᱢᱤᱥᱨᱟᱢ ᱥᱟᱹᱫᱷᱤᱱ ᱩᱛᱟᱹᱨᱚᱜ᱾ ᱥᱟᱹᱫᱤᱱ ᱥᱟᱠᱣᱟ ᱟᱲᱟᱝ ᱟᱛᱮᱱ ᱢᱮ, ᱡᱤᱥᱩᱭ ᱦᱚᱦᱚᱣᱟᱢ ᱠᱟᱱ ᱵᱚᱭᱦᱟ ᱢᱟᱥᱮ ᱟᱸᱡᱚᱢ ᱢᱮ᱾ ᱥᱟᱹᱫᱷᱤ ᱟᱲᱟᱝ ᱟᱛᱮᱱ ᱢᱮ, ᱡᱤᱥᱩᱭ ᱦᱚᱦᱚᱣᱟᱢ ᱠᱟᱱ ᱢᱤᱥᱨᱟ ᱥᱮ ᱟᱸᱡᱚᱢ ᱢᱮ᱾ ᱥᱟᱹᱨᱤᱭᱟᱜ ᱮᱢ ᱵᱟᱰᱟᱭᱟ, ᱥᱟᱹᱨᱤᱭᱟᱜ ᱮ ᱥᱟᱹᱫᱷᱤᱱ ᱢᱮ᱾ ᱟᱹᱫᱷᱤᱱ ᱟᱨ ᱫᱚ ᱵᱟᱝᱜᱮᱢ ᱛᱟᱦᱮᱱ ᱮᱲᱮ ᱵᱟᱹᱫᱷᱤ ᱨᱮ᱾ ᱥᱟᱹᱨᱤᱭᱟᱜ ᱮᱢ ᱵᱟᱰᱟᱭᱟ, ᱥᱟᱹᱨᱤᱭᱟᱜ ᱮ ᱥᱟᱹᱫᱷᱤᱱ ᱢᱮ᱾ ᱟᱹᱫᱷᱤᱱ ᱟᱨ ᱫᱚ ᱵᱟᱝᱜᱮᱢ ᱛᱟᱦᱮᱱ ᱮᱲᱮ ᱵᱟᱹᱫᱷᱤ ᱨᱮ᱾ ᱮ ᱞᱟᱸᱜᱟ ᱦᱟᱢᱟᱞ ᱟᱨ ᱵᱚᱡᱷᱟ ᱛᱮᱛᱮᱱ ᱟᱠᱟᱱᱤᱡ, ᱮ ᱞᱟᱸᱜᱟ ᱦᱟᱢᱟᱞ ᱟᱨ ᱵᱚᱡᱷᱟ ᱛᱮᱛᱮᱱ ᱟᱠᱟᱱᱤᱡ, ᱟᱢᱟᱜ ᱟᱹᱫᱷᱤᱱ ᱟᱨ ᱟᱲᱚ ᱠᱟᱛᱟᱨᱤᱱᱮ ᱦᱟᱨᱤᱱᱮ, ᱟᱢᱟᱜ ᱟᱹᱫᱷᱤᱱ ᱟᱨ ᱟᱲᱚ ᱠᱟᱛᱟᱨᱤᱱᱮ ᱦᱟᱨᱤᱱᱮ᱾ ᱥᱟᱹᱨᱤᱭᱟᱜ ᱮᱢ ᱵᱟᱰᱟᱭᱟ, ᱥᱟᱹᱨᱤᱭᱟᱜ ᱮ ᱥᱟᱹᱫᱷᱤᱱ ᱢᱮ᱾ ᱥᱟᱹᱨᱤᱭᱟᱜ ᱮᱢ ᱵᱟᱰᱟᱭᱟ, ᱥᱟᱹᱨᱤᱭᱟᱜ ᱮ ᱥᱟᱹᱫᱷᱤᱱ ᱢᱮ᱾ ᱥᱟᱹᱨᱤᱭᱟᱜ ᱮᱢ ᱵᱟᱰᱟᱭᱟ, ᱥᱟᱹᱨᱤᱭᱟᱜ ᱮ ᱥᱟᱹᱫᱷᱤᱱ ᱢᱮ᱾ ᱥᱟᱹᱨᱤᱭᱟᱜ ᱮᱢ ᱵᱟᱰᱟᱭᱟ, ᱥᱟᱹᱨᱤᱭᱟᱜ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱟᱢᱤᱧ ᱚᱬᱦᱮ ᱢᱮ, ᱟᱢᱤᱧ ᱥᱟᱨᱦᱟᱣ ᱥᱮᱨᱮᱧᱟ᱾ ᱟᱢᱤᱧ ᱚᱬᱦᱮ ᱢᱮ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱮᱦᱳᱣᱟ ᱡᱤᱨᱮ, ᱯᱨᱚᱵᱷᱩ ᱜᱮ ᱧᱮᱞ ᱡᱩᱲᱟᱣ᱾ ᱟᱣᱛᱟᱱ ᱟᱠᱟᱱ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱮᱦᱳᱣᱟ ᱱᱤᱥᱤ ᱡᱤᱣᱤᱛ ᱮᱢᱚᱜ ᱠᱟᱱᱟᱭ, ᱡᱮᱦᱳᱣᱟ ᱱᱤᱥᱤ ᱡᱤᱣᱤᱛ ᱮᱢᱚᱜ ᱠᱟᱱᱟᱭ᱾ ᱵᱟᱝ ᱤᱧ ᱞᱚᱠᱥᱟᱱᱚᱜ, ᱵᱟᱝ ᱤᱧ ᱞᱚᱠᱥᱟᱱᱚᱜ, ᱵᱟᱝ ᱤᱧ ᱞᱚᱠᱥᱟᱱᱚᱜᱼᱟ, ᱵᱟᱝ ᱤᱧ ᱞᱚᱠᱥᱟᱱᱚᱜ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱮᱦᱳᱣᱟ ᱨᱮᱯᱷᱟ ᱵᱩᱜᱤ ᱠᱟᱱᱟᱭ, ᱡᱮᱦᱳᱣᱟ ᱨᱮᱯᱷᱟ ᱵᱩᱜᱤ ᱠᱟᱱᱟᱭ᱾ ᱵᱟᱝᱤᱧ ᱦᱟᱫᱚᱥᱚᱜᱼᱟ, ᱵᱟᱝᱤᱧ ᱦᱟᱫᱚᱥᱚᱜ, ᱵᱟᱝᱤᱧ ᱦᱟᱫᱚᱥᱚᱜᱼᱟ, ᱵᱟᱝᱤᱧ ᱦᱟᱫᱚᱥᱚᱜ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱮᱦᱳᱣᱟ ᱨᱩᱣᱟ ᱵᱩᱜᱤ ᱜᱩᱯᱤ ᱠᱟᱱᱟᱭ, ᱡᱮᱦᱳᱣᱟ ᱨᱩᱣᱟ ᱵᱩᱜᱤ ᱜᱩᱯᱤ ᱠᱟᱱᱟᱭ᱾ ᱵᱟᱝᱤᱧ ᱰᱟᱸᱰᱤᱜᱼᱟ, ᱵᱟᱝᱤᱧ ᱰᱟᱸᱰᱤᱜᱼᱟ, ᱵᱟᱝᱤᱧ ᱰᱟᱸᱰᱤᱜᱼᱟ, ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟ ᱞᱟᱛᱟᱨ, ᱟᱢᱤᱧ ᱥᱟᱨᱦᱟᱣ ᱥᱮᱨᱮᱧᱟ᱾ ᱡᱮᱦᱳᱣᱟ ᱥᱟᱞᱳᱢ ᱥᱩᱞᱩᱠ ᱮᱢᱟ, ᱡᱮᱦᱳᱣᱟ ᱥᱟᱞᱳᱢ ᱥᱩᱞᱩᱠ ᱮᱢᱚᱜ ᱠᱟᱱᱟ᱾ ᱵᱟᱝ ᱥᱟᱞᱮ ᱵᱟᱝᱤᱧ ᱟᱸᱫᱮᱥᱟᱞᱮᱜᱼᱟ, ᱵᱟᱝᱤᱧ ᱟᱸᱫᱮᱥᱟᱞᱮ᱾ ᱡᱤᱥᱩ ᱟᱢᱟᱜ ᱧᱩᱛᱩᱢ ᱤᱧᱟᱜ ᱟᱣᱛᱟ ᱞᱟᱛᱟᱨ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟ ᱞᱟᱛᱟᱨ, ᱟᱢᱤᱧ ᱥᱟᱨᱦᱟᱣ ᱥᱮᱨᱮᱧᱟ᱾ ᱡᱚᱛᱚ ᱠᱚ ᱤᱧ ᱥᱮᱡ ᱠᱷᱚᱡ ᱡᱚᱦᱟᱨ᱾ ᱟᱨ ᱱᱚᱣᱟ ᱦᱳᱯ ᱯᱷᱚᱨ ᱥᱟᱱᱛᱟᱞ ᱪᱮᱱᱮᱞ ᱨᱮ ᱟᱯᱮ ᱡᱚᱛᱚ ᱠᱚ ᱛᱮᱦᱮᱧᱤᱧ ᱱᱮᱣᱛᱟᱭᱮᱫ ᱯᱮ ᱠᱟᱱᱟ᱾ ᱟᱹᱰᱤ ᱛᱮᱫ ᱟᱹᱰᱤ ᱟᱭᱢᱟ ᱥᱟᱨᱦᱟᱣ᱾ ᱟᱵᱚ ᱱᱩᱠᱩ ᱜᱤᱫᱽᱨᱟᱹ ᱠᱚ ᱟᱹᱰᱤ ᱢᱚᱡᱽ, ᱟᱵᱚᱨᱮᱱ ᱡᱩᱣᱟᱹᱱ ᱠᱚ ᱟᱹᱰᱤ ᱢᱚᱡᱽ ᱥᱮᱨᱮᱧ ᱠᱚ ᱥᱮᱨᱮᱧ ᱠᱮᱫᱟ᱾ ᱟᱨ ᱠᱷᱟᱥ ᱠᱟᱭᱛᱮ ᱱᱚᱣᱟ ᱥᱮᱨᱮᱧ ᱨᱮ ᱤᱥᱥᱚᱨ ᱵᱟᱵᱟᱣᱟᱜ ᱜᱩᱱ ᱠᱚ ᱱᱤᱭᱟᱹᱛᱮ ᱟᱭᱢᱟ ᱥᱮᱨᱮᱧ ᱠᱚ ᱱᱚᱰᱮ ᱵᱚᱱ ᱧᱮᱞ ᱠᱮᱫᱟ᱾ ᱟᱨ ᱟᱹᱰᱤ ᱛᱮᱫ ᱟᱹᱰᱤ ᱟᱭᱢᱟ ᱥᱟᱨᱦᱟᱣ᱾ ᱫᱮᱞᱟ ᱵᱚᱱ ᱥᱟᱥᱛᱚᱨ ᱨᱮ ᱪᱟᱞᱟᱜ ᱞᱟᱦᱟᱨᱮ ᱢᱤᱫᱴᱮᱱ ᱵᱚᱱ ᱠᱚᱭ ᱡᱚᱝᱟ, ᱟᱨ ᱠᱚᱭ ᱡᱚᱝ ᱨᱮ ᱤᱥᱥᱚᱨᱟᱜ ᱛᱤ ᱨᱮᱵᱚᱱ ᱡᱤᱢᱟᱹᱜᱼᱟ, ᱟᱨ ᱵᱚᱱ ᱱᱮᱦᱚᱨᱚᱜᱼᱟ ᱡᱮᱢᱚᱱ ᱤᱥᱥᱚᱨ ᱵᱟᱵᱟ ᱛᱮᱦᱮᱧ ᱟᱵᱚ ᱡᱚᱛᱚ ᱠᱚᱭ ᱵᱷᱚᱨ ᱫᱟᱲᱮᱭᱟᱵᱚᱱ᱾ ᱮ ᱥᱮᱨᱢᱟ ᱵᱟᱵᱟ, ᱥᱟᱨᱦᱟᱣ ᱢᱮ ᱠᱟᱱᱟᱞᱮ ᱯᱨᱚᱵᱷᱩ, ᱟᱞᱮ ᱢᱤᱢᱤᱫ ᱠᱚᱣᱟᱜ ᱡᱤᱵᱚᱱ ᱞᱟᱹᱜᱤᱫ ᱛᱮ᱾ ᱱᱤᱛ ᱫᱷᱟᱹᱵᱤᱡ ᱟᱞᱮ ᱢᱤᱢᱤᱫ ᱠᱚ ᱥᱚᱸᱜᱮᱢ ᱛᱟᱦᱮᱸ ᱟᱠᱟᱱ ᱯᱨᱚᱵᱷᱩ, ᱚᱱᱟ ᱞᱟᱹᱜᱤᱫ ᱛᱮ ᱟᱢᱟᱜ ᱜᱮ ᱢᱟᱱ ᱟᱨ ᱢᱚᱦᱤᱢᱟ ᱦᱩᱭᱩᱜ ᱢᱟ᱾ ᱮ ᱯᱨᱚᱵᱷᱩ, ᱟᱞᱮ ᱟᱢᱨᱮᱱ ᱜᱤᱫᱽᱨᱟᱹ ᱱᱤᱛᱚᱜ ᱟᱢ ᱴᱷᱮᱡ ᱞᱮ ᱦᱤᱡᱩᱜ ᱠᱟᱱᱟ ᱟᱨ ᱟᱹᱰᱤ ᱟᱸᱥ ᱠᱟᱛᱮ ᱯᱨᱚᱵᱷᱩ ᱟᱢ ᱴᱷᱮᱡ ᱞᱮ ᱦᱮᱡ ᱟᱠᱟᱱᱟ᱾ ᱯᱨᱚᱵᱷᱩ, ᱟᱨ ᱱᱤᱛᱚᱜ ᱟᱞᱮ ᱟᱢ ᱞᱮ ᱚᱬᱦᱮ ᱥᱟᱨᱦᱟᱣᱮᱫ ᱢᱮ ᱠᱟᱱᱟ, ᱮᱱᱛᱮ ᱥᱟᱹᱨᱤᱜᱮ ᱟᱢ ᱫᱚᱢ ᱡᱤᱣᱮᱫ ᱤᱥᱚᱨ ᱠᱟᱱᱟ, ᱥᱟᱹᱨᱤᱜᱮ ᱟᱢ ᱫᱚᱢ ᱫᱟᱭᱟᱣᱟᱱᱤᱡ ᱤᱥᱚᱨ ᱠᱟᱱᱟ, ᱥᱟᱹᱨᱤᱜᱮ ᱟᱢ ᱫᱚ ᱟᱞᱮ ᱢᱤᱢᱤᱫ ᱠᱚᱣᱟᱜ ᱡᱤᱵᱚᱱ ᱨᱮᱢ ᱠᱟᱹᱢᱤ ᱟᱠᱟᱫᱟ ᱯᱨᱚᱵᱷᱩ, ᱟᱨ ᱚᱱᱟ ᱤᱭᱟᱹᱛᱮ ᱟᱹᱰᱤ ᱛᱮᱫ ᱟᱹᱰᱤ ᱟᱭᱢᱟ ᱥᱟᱨᱦᱟᱣ, ᱢᱟᱱ ᱟᱨ ᱢᱚᱦᱤᱢᱟ ᱞᱮ ᱮᱢᱟᱢ ᱠᱟᱱᱟ᱾ ᱟᱞᱮ ᱱᱤᱛᱚᱜ ᱡᱚᱛᱚ ᱡᱩᱫᱟᱹ ᱡᱩᱫᱟᱹ ᱡᱟᱭᱜᱟ ᱠᱷᱚᱱ ᱞᱮ ᱡᱚᱲᱟᱣ ᱟᱠᱟᱱ ᱯᱨᱚᱵᱷᱩ, ᱡᱚᱛᱚ ᱢᱤᱫ ᱢᱚᱱ ᱛᱮ ᱱᱤᱛᱚᱜ ᱟᱢ ᱞᱮ ᱥᱟᱨᱦᱟᱣᱮᱫ ᱢᱮ ᱠᱟᱱᱟ᱾ ᱠᱷᱟᱥ ᱠᱟᱭᱛᱮ ᱱᱤᱛᱚᱜ ᱟᱢᱟᱜ ᱥᱟᱥᱛᱚᱨ ᱨᱮᱭᱟᱜ ᱚᱠᱟ ᱠᱟᱛᱷᱟ ᱞᱮ ᱟᱸᱡᱚᱢ ᱯᱨᱚᱵᱷᱩ, ᱵᱚᱭᱦᱟ ᱮᱱᱚᱥ, ᱚᱠᱚᱭ ᱫᱚ ᱵᱟᱝᱞᱟᱫᱮᱥ ᱠᱷᱚᱱ ᱛᱮᱦᱮᱧ ᱮ ᱡᱚᱲᱟᱣ ᱟᱠᱟᱱ, ᱩᱱᱤ ᱥᱚᱸᱜᱮ ᱮᱢ ᱛᱟᱦᱮᱱᱟ᱾ ᱢᱤᱢᱤᱫ ᱴᱮᱠᱱᱳᱞᱚᱡᱤ ᱨᱮᱱᱟᱜ ᱢᱤᱢᱤᱫ ᱡᱤᱱᱤᱥ ᱠᱚ ᱟᱢᱟᱜ ᱛᱤᱨᱮᱧ ᱡᱤᱢᱟᱹᱭᱮᱫᱟ, ᱡᱮᱢᱚᱱ ᱯᱨᱚᱵᱷᱩ, ᱱᱚᱣᱟ ᱴᱮᱠᱱᱳᱞᱚᱡᱤ ᱡᱟᱦᱟᱱ ᱚᱥᱩᱵᱤᱫᱷᱟ ᱵᱟᱝ ᱦᱩᱭᱩᱜ᱾ ᱟᱨ ᱱᱚᱝᱠᱟ ᱞᱮᱠᱟᱛᱮ ᱛᱮᱦᱮᱧ ᱚᱠᱟ ᱟᱞᱮ ᱥᱚᱸᱜᱮ ᱟᱢ ᱜᱟᱞᱢᱟᱨᱟᱣ ᱨᱮᱱᱟᱝ ᱢᱮᱱᱟᱜ ᱯᱨᱚᱵᱷᱩ, ᱚᱱᱟ ᱡᱚᱛᱚ ᱡᱮᱢᱚᱱ ᱟᱞᱮ ᱞᱮ ᱢᱚᱡᱽ ᱛᱮ ᱯᱩᱥᱴᱟᱹᱣ ᱛᱮ ᱞᱮ ᱟᱸᱡᱚᱢ ᱫᱟᱲᱮᱭᱟᱜ᱾ ᱛᱤᱱᱟᱹᱜ ᱟᱞᱮᱨᱮᱱ ᱵᱚᱭᱦᱟ ᱟᱨ ᱢᱤᱥᱮᱨᱟ ᱠᱚ ᱯᱨᱚᱵᱷᱩ ᱛᱮᱦᱮᱧ ᱠᱚ ᱡᱚᱲᱟᱣ ᱟᱠᱟᱱ, ᱩᱱᱠᱩ ᱟᱢᱟᱜ ᱛᱤᱨᱮᱧ ᱡᱤᱢᱟᱹᱭᱮᱫ ᱠᱚᱣᱟ᱾ ᱟᱨᱤᱧ ᱱᱮᱦᱚᱨᱚᱜ ᱠᱟᱱᱟ ᱵᱟᱵᱟ, ᱟᱢ ᱜᱮ ᱟᱞᱮ ᱢᱤᱢᱤᱫ ᱠᱚ ᱟᱢᱟᱜ ᱠᱟᱛᱷᱟ ᱵᱩᱡᱷᱟᱹᱣ ᱨᱮᱱᱟᱝ ᱵᱩᱫ ᱟᱨ ᱟᱹᱠᱤᱞᱮᱢ ᱮᱢᱟ ᱞᱮᱭᱟ᱾ ᱜᱚᱲᱚ ᱟᱞᱮ ᱢᱮ, ᱵᱷᱚᱨ ᱟᱞᱮ ᱢᱮ ᱢᱤᱢᱤᱫ ᱡᱤᱱᱤᱥ ᱨᱮ ᱯᱨᱚᱵᱷᱩ, ᱟᱢ ᱜᱮᱞᱮ ᱥᱟᱨᱦᱟᱣᱮᱫ ᱢᱮ ᱠᱟᱱᱟ᱾ ᱱᱚᱣᱟ ᱜᱮ ᱦᱩᱰᱤᱧ ᱠᱚᱭ ᱡᱚᱝ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ, ᱫᱟᱭᱟ ᱠᱟᱛᱮ ᱟᱸᱡᱚᱢ ᱟᱨ ᱟᱛᱟᱝ ᱢᱮ᱾ ᱟᱢᱮᱱ, ᱟᱢᱮᱱ᱾ ᱟᱨ ᱢᱤᱫ ᱫᱚᱢ ᱟᱹᱰᱤ ᱟᱭᱢᱟ ᱥᱟᱨᱦᱟᱣ ᱟᱨ ᱡᱚᱦᱟᱨ ᱤᱧ ᱥᱮᱡ ᱠᱷᱚᱱ᱾ ᱟᱨ ᱛᱮᱦᱮᱧ ᱯᱮ ᱱᱚᱰᱮ ᱯᱮ ᱡᱚᱲᱟᱣ ᱟᱠᱟᱱ ᱛᱟᱵᱚᱱ, ᱟᱯᱮ ᱡᱚᱛᱚ ᱠᱚ ᱟᱹᱰᱤ ᱛᱮᱫ ᱟᱹᱰᱤ ᱟᱭᱢᱟ ᱥᱟᱨᱦᱟᱣ᱾ ᱛᱮᱦᱮᱧ ᱵᱚᱭᱦᱟ ᱮᱱᱚᱥ ᱟᱨᱦᱚᱸ ᱟᱵᱚ ᱥᱚᱸᱜᱮ ᱢᱮᱱᱟᱭᱟ, ᱚᱠᱚᱭ ᱫᱚ ᱵᱟᱝᱞᱟ ᱫᱤᱥᱚᱢ ᱠᱷᱚᱱ ᱮ ᱡᱚᱲᱟᱣ ᱟᱠᱟᱱ᱾ ᱟᱫᱚ ᱵᱚᱭᱦᱟ ᱮᱱᱚᱥ, ᱟᱹᱰᱤ ᱛᱮᱫ ᱟᱹᱰᱤ ᱟᱭᱢᱟ ᱥᱟᱨᱦᱟᱣ᱾ ᱟᱨᱦᱚᱸ ᱛᱮᱦᱮᱧ ᱢᱤᱫᱴᱮᱡ ᱥᱚᱢᱚᱭ ᱟᱢᱮᱢ ᱮᱢ ᱠᱟᱱ ᱛᱟᱵᱚᱱ, ᱟᱨ ᱥᱟᱥᱛᱚᱨ ᱨᱮ ᱟᱢᱮᱢ ᱥᱟᱥᱛᱚᱨ ᱨᱮᱭᱟᱜ ᱠᱟᱛᱷᱟ ᱥᱮᱫ ᱮᱢ ᱤᱫᱤ ᱵᱚᱱᱟ᱾ ᱟᱫᱚ ᱱᱤᱛᱚᱜ ᱥᱟᱨᱮᱡ ᱥᱚᱢᱚᱭ ᱫᱚ ᱟᱢᱟᱜ ᱛᱤᱨᱮᱧ ᱡᱤᱢᱟᱹᱭᱮᱫᱟ, ᱟᱨ ᱯᱨᱚᱵᱷᱩ ᱡᱮᱞᱮᱠᱟ ᱟᱢᱮ ᱟᱹᱭᱩᱨ ᱢᱮ, ᱟᱢ ᱤᱥᱥᱚᱨ ᱨᱮᱱᱟᱜ ᱠᱟᱛᱷᱟ, ᱥᱟᱥᱛᱚᱨ ᱨᱮᱭᱟᱜ ᱠᱟᱛᱷᱟ ᱥᱮᱫ ᱤᱫᱤ ᱵᱚᱱ ᱢᱮ᱾ ᱡᱚᱛᱚ ᱠᱚ ᱟᱭᱢᱟ ᱟᱭᱢᱟ ᱡᱚᱦᱟᱨ᱾ ᱤᱧ ᱥᱮᱫ ᱠᱷᱚᱱ, ᱵᱟᱝᱞᱟ ᱫᱤᱥᱚᱢ ᱥᱮᱫ ᱠᱷᱚᱱ ᱟᱥᱤᱧ ᱫᱚᱦᱚᱭᱮᱫᱟ, ᱜᱚᱲᱚ ᱡᱚᱛᱚ ᱢᱚᱡᱽ ᱟᱨ ᱱᱟᱯᱟᱭ ᱦᱩᱭ ᱠᱚᱜ ᱛᱟᱭᱢᱟ᱾ ᱟᱨᱦᱚᱸ ᱛᱮᱦᱮᱧ ᱟᱯᱮ ᱠᱚ ᱥᱟᱢᱟᱝ ᱨᱮ ᱮᱢ ᱠᱟᱹᱫᱤᱧᱟ ᱯᱨᱚᱵᱷᱩᱣᱟᱜ ᱠᱟᱛᱷᱟ ᱞᱟᱹᱜᱤᱫ᱾ ᱡᱤᱥᱩ ᱢᱟᱹᱥᱤ ᱵᱟᱵᱚᱫ, ᱡᱤᱥᱩ ᱢᱟᱹᱥᱤᱭᱟᱜ ᱨᱟᱡᱚᱥᱴᱤ ᱵᱟᱵᱚᱫ, ᱤᱥᱚᱨᱟᱜ ᱨᱟᱡᱚᱥᱴᱤ ᱵᱟᱵᱚᱫ᱾ ᱡᱤᱥᱩ ᱢᱟᱹᱥᱤ ᱛᱤᱱ ᱡᱚᱠᱷᱚᱱ ᱫᱷᱟᱹᱨᱛᱤ ᱛᱮ ᱦᱮᱡ ᱞᱮᱱᱟ, ᱟᱭᱢᱟ ᱫᱚᱭ ᱯᱨᱚᱪᱟᱨ ᱠᱮᱫᱟ, ᱯᱨᱚᱪᱟᱨ ᱦᱚᱲ ᱠᱚᱣᱟᱜ ᱵᱷᱤᱛᱨᱤ ᱨᱮ ᱟᱹᱰᱤ ᱡᱟᱹᱥᱛᱤ ᱯᱷᱮᱨᱟᱣ ᱫᱚ ᱚᱱᱟ ᱚᱠᱛᱮ ᱨᱮ ᱫᱚ ᱵᱟᱭ ᱛᱟᱦᱮᱸ ᱠᱟᱱᱟ᱾ ᱟᱨ ᱚᱠᱛᱮ ᱫᱚ ᱱᱚᱝᱠᱟ ᱦᱚᱸᱭ ᱢᱮᱱ ᱠᱟᱫᱟ ᱡᱮ ᱱᱚᱣᱟ ᱡᱩᱜᱽ ᱨᱮ ᱱᱩᱠᱩ ᱦᱚᱲ ᱫᱚ ᱪᱤᱞᱤ ᱥᱟᱛᱮᱧ ᱡᱩᱨᱤ ᱠᱚᱣᱟ? ᱩᱱᱠᱩ ᱫᱚ ᱚᱱᱠᱟᱱ ᱠᱚ ᱠᱟᱱᱟ ᱠᱚ᱾ ᱟᱨ ᱛᱤᱨᱭᱟᱹ ᱠᱚ ᱚᱨᱚᱝ ᱠᱮᱫᱟ ᱟᱫᱚᱢ ᱠᱚᱫᱚ, ᱢᱮᱱᱠᱷᱟᱱ ᱮᱴᱟᱜ ᱠᱚᱫᱚ ᱵᱟᱠᱚ ᱮᱱᱮᱡ ᱞᱮᱱᱟ᱾ ᱱᱚᱝᱠᱟᱱᱟᱜ ᱟᱹᱰᱤ ᱢᱚᱡᱽ ᱢᱤᱫᱴᱮᱱ ᱠᱟᱛᱷᱟ ᱢᱮᱱᱟᱜᱼᱟ ᱥᱚᱥᱛᱚ ᱨᱮ᱾ ᱤᱧ ᱟᱭᱢᱟ ᱥᱚᱢᱚᱭ ᱧᱮᱞᱟ, ᱟᱵᱚ ᱦᱚᱲ ᱦᱚᱯᱚᱱ ᱠᱚ ᱵᱟᱯᱞᱟ ᱚᱠᱛᱮ ᱨᱮ ᱟᱹᱰᱤ ᱟᱸᱴ ᱠᱚ ᱨᱟᱹᱥᱠᱟᱹᱜᱼᱟ᱾ ᱟᱨ ᱵᱟᱯᱞᱟ ᱨᱮ ᱵᱤᱥᱮᱥ ᱠᱟᱛᱮ, ᱟᱨ ᱛᱤᱱ ᱡᱚᱠᱷᱮᱡ ᱮᱴᱟᱜ ᱚᱲᱟᱜ ᱠᱷᱚᱡ ᱥᱟᱰᱮ ᱟᱸᱡᱚᱢᱚᱜᱼᱟ ᱛᱩᱢᱫᱟᱜ ᱨᱮᱭᱟᱜ, ᱟᱨ ᱢᱚᱱ ᱫᱚ ᱮᱱᱮᱡᱚᱜᱼᱟ᱾ ᱟᱹᱰᱤ ᱡᱩᱫᱟᱹ ᱢᱤᱫᱴᱮᱱ, ᱪᱮᱫ ᱠᱚ ᱢᱮᱱᱟ, ᱤᱱᱥᱴᱨᱩᱢᱮᱱᱴ ᱠᱟᱱᱟ ᱛᱩᱢᱫᱟᱜ, ᱡᱟᱦᱟᱸ ᱥᱮᱫ ᱟᱸᱡᱚᱢ ᱢᱚᱱ ᱫᱚ ᱦᱤᱞᱟᱹᱜᱼᱟ᱾ ᱟᱨ ᱢᱮᱱᱠᱷᱟᱱ ᱱᱚᱣᱟ ᱡᱩᱜᱽ ᱨᱮᱱ ᱟᱵᱚ ᱢᱟᱱᱣᱟ ᱠᱚ ᱫᱚ ᱱᱚᱝᱠᱟ ᱡᱩᱨᱤ ᱠᱮᱫ ᱵᱚᱱᱟ ᱡᱮ ᱱᱩᱠᱩᱣᱟᱜ ᱫᱚ ᱡᱟᱦᱟᱱ ᱚᱱᱩᱵᱷᱩᱛᱤ ᱵᱟᱹᱱᱩᱜᱼᱟ, ᱱᱩᱠᱩᱣᱟᱜ ᱫᱚ ᱡᱟᱦᱟᱱ ᱨᱤᱭᱟᱠᱥᱚᱱ ᱫᱚ ᱵᱟᱝ ᱦᱩᱭᱩᱜ ᱠᱟᱱᱟ᱾ ᱵᱟᱹᱧ ᱵᱟᱲᱟᱭᱟ ᱛᱮᱦᱮᱧ ᱯᱨᱚᱵᱷᱩᱣᱟᱜ ᱟᱭᱟᱜ ᱠᱟᱛᱷᱟ ᱛᱮ ᱛᱤᱱᱟᱹᱜ ᱜᱟᱱ ᱫᱚ ᱟᱵᱚᱭ ᱟᱴᱠᱟᱨ ᱦᱚᱪᱚ ᱵᱚᱱᱟ ᱥᱮ ᱨᱤᱭᱟᱠᱥᱚᱱ ᱫᱚ ᱦᱩᱭᱩᱜ ᱛᱟᱵᱚᱱᱟ᱾ ᱛᱮᱦᱮᱧ ᱚᱠᱟ ᱥᱚᱥᱛᱚ ᱚᱠᱟ ᱠᱟᱛᱷᱟ ᱥᱮᱫ ᱤᱫᱤ ᱵᱚᱱᱟ, ᱩᱭᱦᱟᱹᱨ ᱵᱚᱱᱟᱹᱧ, ᱚᱱᱟ ᱫᱚ ᱢᱟᱛᱷᱟᱭ ᱚᱞ ᱠᱟᱜ ᱵᱷᱟᱜᱮ ᱥᱚᱢᱵᱟᱫ 13 ᱦᱟᱹᱴᱤᱧ 22 ᱠᱟᱹᱞᱤ᱾ ᱟᱨ ᱢᱟᱛᱷᱟᱭ ᱵᱷᱟᱜᱮ ᱥᱚᱢᱵᱟᱫ 13 ᱦᱟᱹᱴᱤᱧ ᱫᱚ ᱟᱭᱢᱟ ᱯᱷᱮᱱ ᱠᱟᱛᱷᱟ ᱠᱚᱫᱚ ᱢᱮᱱᱟᱜᱼᱟ᱾ ᱟᱭᱢᱟ ᱜᱚᱞᱯᱚ ᱫᱚ ᱢᱮᱱᱟᱜᱼᱟ ᱱᱚᱰᱮ ᱤᱥᱚᱨᱟᱜ ᱨᱟᱡᱚᱥᱴᱤ ᱨᱮᱭᱟᱜ ᱵᱟᱵᱚᱛ᱾ ᱟᱨ ᱯᱟᱹᱦᱤᱞ ᱨᱮᱜᱮ ᱢᱤᱫᱴᱮᱡ ᱪᱟᱥᱟ ᱦᱚᱲᱟᱜ ᱜᱚᱞᱯᱚ, ᱟᱨ ᱤᱱᱟᱹ ᱠᱟᱛᱮ ᱛᱩᱲᱤ ᱡᱟᱝ, ᱟᱨ ᱤᱱᱟᱹ ᱠᱟᱛᱮ ᱦᱟᱹᱠᱩ ᱨᱮᱭᱟᱜ ᱡᱮ ᱢᱤᱫᱴᱮᱱ ᱡᱟᱹᱞᱤᱭᱟᱹ ᱫᱚ ᱦᱟᱹᱠᱩ ᱜᱚᱡ ᱮ ᱪᱟᱞᱟᱣ ᱮᱱᱟ ᱟᱨ ᱮ ᱚᱣᱟᱨ ᱠᱮᱫᱟ, ᱟᱨ ᱟᱭᱢᱟ ᱦᱟᱹᱠᱩ᱾ ᱚᱱᱠᱟ ᱠᱟᱛᱮ ᱟᱭᱢᱟ ᱜᱚᱞᱯᱚ ᱨᱮᱭᱟᱜ ᱟᱭᱢᱟ ᱫᱚ ᱢᱮᱱᱟᱜᱼᱟ ᱱᱚᱣᱟ ᱦᱟᱹᱴᱤᱧ ᱨᱮ᱾ ᱟᱨ ᱚᱱᱟ ᱡᱚᱛᱚ ᱫᱚ ᱚᱱᱟ ᱥᱮᱨᱢᱟ ᱨᱟᱡᱚᱥᱴᱤ ᱨᱮᱭᱟᱜ ᱵᱟᱵᱚᱛ ᱛᱮᱫᱚ ᱡᱤᱥᱩ ᱢᱟᱹᱥᱤ ᱨᱚᱲ ᱠᱟᱫᱟ᱾ ᱛᱷᱚᱲᱟ ᱵᱚᱱ ᱟᱸᱡᱚᱢᱟ ᱱᱤᱭᱟᱹ ᱚᱠᱛᱮ ᱢᱟᱛᱷᱟᱭ ᱨᱮ ᱡᱤᱥᱩ ᱢᱟᱹᱥᱤ ᱪᱮᱫ ᱮ ᱢᱮᱱᱮᱫ ᱠᱟᱱᱟ᱾ ᱟᱥᱚᱞᱮ ᱱᱚᱣᱟ ᱫᱚ ᱱᱚᱣᱟ ᱯᱷᱮᱱ ᱠᱟᱛᱷᱟ ᱨᱮᱭᱟᱜ ᱥᱮ ᱱᱚᱣᱟ ᱚᱠᱟ ᱜᱚᱞᱯᱚᱭ ᱞᱟᱹᱭ ᱠᱮᱫ ᱚᱱᱟ ᱨᱮᱭᱟᱜ ᱮᱛ ᱠᱟᱛᱷᱟ ᱛᱮᱫ ᱠᱟᱱᱟ᱾ ᱮᱠᱮᱱ ᱢᱤᱫ ᱠᱟᱹᱞᱤ ᱱᱚᱰᱮ ᱫᱚ ᱟᱸᱡᱚᱢ ᱵᱚᱱᱟ ᱟᱨ ᱤᱱᱟᱹ ᱠᱟᱛᱮ ᱮᱴᱟᱜ ᱨᱮ ᱟᱨᱦᱚᱸ ᱱᱚᱣᱟ ᱵᱟᱵᱚᱛ ᱯᱨᱚᱵᱷᱩ ᱫᱚ ᱪᱮᱫ ᱮ ᱢᱮᱱᱮᱫ ᱠᱟᱱᱟ᱾ ᱡᱟᱹᱱᱩᱢ ᱡᱷᱟᱹᱣᱟᱹ ᱨᱮ ᱮᱨ ᱤᱛᱟᱹ ᱨᱮᱭᱟᱜ ᱛᱮᱫᱚ ᱱᱚᱝᱠᱟᱱ ᱠᱚ ᱞᱟᱹᱜᱤᱫ ᱮ ᱜᱮ ᱨᱚᱲ ᱟᱠᱟᱱᱟ, ᱚᱠᱚᱭ ᱫᱚ ᱚᱱᱟ ᱠᱟᱛᱷᱟ ᱠᱚ ᱟᱸᱡᱚᱢ ᱠᱮᱫ, ᱢᱮᱱᱠᱷᱟᱱ ᱜᱷᱟᱨᱚᱸᱡᱽ ᱨᱮᱭᱟᱜ ᱫᱷᱟᱹᱱᱫᱤ ᱟᱨ ᱫᱷᱚᱱ ᱨᱮᱭᱟᱜ ᱢᱟᱭᱟᱛᱮ ᱚᱱᱟ ᱠᱟᱛᱷᱟ ᱫᱚᱠᱚ ᱛᱮᱱ ᱫᱚᱦᱚᱣᱟᱜ ᱠᱟᱱᱟ᱾ ᱚᱱᱟᱛᱮ ᱩᱱᱠᱩ ᱨᱮ ᱡᱟᱦᱟᱱ ᱡᱚ ᱫᱚ ᱵᱟᱝ ᱦᱩᱭᱩᱜ ᱠᱟᱱᱟ᱾ ᱟᱨ ᱢᱤᱫ ᱫᱷᱟᱣ ᱤᱧ ᱯᱟᱲᱦᱟᱣ ᱟᱸᱡᱚᱢ ᱵᱚᱱᱟ᱾ ᱡᱟᱹᱱᱩᱢ ᱡᱷᱟᱹᱣᱟᱹ ᱮᱨᱮᱱ ᱤᱛᱟᱹ ᱨᱮᱭᱟᱜ ᱛᱮ ᱫᱚ ᱱᱚᱝᱠᱟᱱ ᱠᱚ ᱞᱟᱹᱜᱤᱫ ᱮ ᱨᱚᱲ ᱟᱠᱟᱱᱟ, ᱚᱠᱚᱭ ᱫᱚ ᱚᱱᱟ ᱠᱟᱛᱷᱟ ᱠᱚ ᱟᱸᱡᱚᱢ ᱠᱮᱫ, ᱢᱮᱱᱠᱷᱟᱱ ᱜᱷᱟᱨᱚᱸᱡᱽ ᱨᱮᱭᱟᱜ ᱫᱟᱹᱢᱤ ᱟᱨ ᱫᱷᱚᱱ ᱨᱮᱭᱟᱜ ᱢᱟᱭᱟᱛᱮ ᱚᱱᱟ ᱠᱟᱛᱷᱟ ᱫᱚᱠᱚ ᱛᱮᱱ ᱫᱚᱦᱚ ᱠᱟᱜ ᱠᱟᱱᱟ᱾ ᱚᱱᱟᱛᱮ ᱩᱱᱠᱩ ᱨᱮ ᱡᱟᱦᱟᱱ ᱡᱚ ᱫᱚ ᱵᱟᱝ ᱦᱩᱭᱩᱜ ᱠᱟᱱᱟ᱾ ᱟᱵᱚ ᱵᱚᱱ ᱵᱟᱲᱟᱭᱟ ᱱᱚᱰᱮ ᱚᱱᱟ 13 ᱦᱟᱹᱴᱤᱧ ᱨᱮ ᱫᱚ ᱡᱤᱥᱩ ᱢᱟᱹᱥᱤ ᱢᱤᱫᱴᱮᱡ ᱜᱚᱞᱯᱚᱭ ᱞᱟᱹᱭ ᱠᱮᱫᱟ, ᱢᱤᱫᱴᱮᱡ ᱮᱨᱚᱡ ᱫᱚ ᱤᱛᱟᱹ ᱮᱨᱚᱜ ᱮ ᱪᱟᱞᱟᱣ ᱮᱱᱟ, ᱟᱨ ᱯᱩᱱ ᱞᱮᱠᱟᱱ ᱦᱟᱥᱟ ᱨᱮ ᱫᱚ ᱚᱱᱟ ᱤᱛᱟᱹ ᱫᱚ ᱧᱩᱨ ᱮᱱ ᱛᱟᱭᱟ, ᱧᱩᱨ ᱮᱱᱟ, ᱟᱨ ᱦᱚᱨ ᱟᱲᱮ ᱨᱮ, ᱪᱟᱹᱴᱟᱹᱱᱤ ᱨᱮ, ᱟᱠᱟ ᱡᱟᱹᱱᱩᱢ ᱡᱷᱟᱹᱣᱟᱹ ᱨᱮ, ᱟᱨ ᱵᱷᱟᱜᱮ ᱦᱟᱥᱟ ᱨᱮ᱾ ᱮᱠᱮᱱ ᱢᱤᱫᱴᱮᱱ ᱪᱮᱛᱟᱱ ᱨᱮ ᱛᱮᱦᱮᱧ ᱫᱚ ᱤᱧ ᱜᱟᱞᱢᱟᱨᱟᱜ ᱛᱟᱵᱚᱱᱟ, ᱥᱮ ᱟᱯᱮ ᱥᱟᱢᱟᱝ ᱨᱤᱧ ᱞᱟᱹᱭᱮᱫ ᱠᱟᱱᱟ, ᱚᱱᱟ ᱫᱚ ᱡᱟᱹᱱᱩᱢ ᱡᱷᱟᱹᱣᱟᱹ ᱨᱮ᱾ ᱡᱟᱹᱱᱩᱢ ᱡᱷᱟᱹᱣᱟᱹ ᱫᱚ ᱡᱚᱛᱚ ᱜᱮᱵᱚᱱ ᱧᱮᱞ ᱠᱟᱫᱟ, ᱟᱨ ᱟᱭᱢᱟ ᱥᱚᱢᱚᱭ ᱱᱚᱣᱟ ᱡᱟᱹᱱᱩᱢ ᱡᱷᱟᱹᱣᱟᱹ ᱫᱚ ᱟᱹᱰᱤ ᱯᱷᱚᱥᱚᱞ ᱫᱚ ᱵᱟᱭ ᱦᱩᱭ ᱦᱚᱪᱚᱣᱟᱜᱼᱟ, ᱟᱨ ᱢᱚᱡᱽ ᱡᱚ ᱫᱚ ᱵᱟᱝ ᱦᱩᱭᱩᱜᱼᱟ ᱱᱚᱣᱟ ᱫᱚ᱾ ᱟᱨ ᱛᱤᱱ ᱡᱚᱠᱷᱮᱡ ᱢᱤᱫᱴᱮᱱ ᱵᱷᱟᱜᱮ ᱤᱛᱟᱹ ᱧᱩᱨ ᱮᱱᱟ ᱢᱤᱫᱴᱮᱱ ᱚᱛ ᱨᱮ, ᱟᱨ ᱚᱱᱟ ᱚᱛ ᱨᱮ ᱱᱚᱣᱟ ᱤᱛᱟᱹ ᱛᱤᱱ ᱡᱚᱠᱷᱮᱡ ᱦᱟᱨᱟᱜ ᱠᱟᱱᱟ, ᱟᱨ ᱚᱱᱟ ᱚᱠᱛᱮ ᱨᱮ ᱡᱩᱫᱤ ᱚᱱᱠᱟᱱᱟᱜ ᱡᱟᱹᱱᱩᱢ ᱡᱷᱟᱹᱣᱟᱹ ᱚᱱᱠᱟᱱᱟᱜ ᱤᱛᱟᱹ ᱛᱟᱦᱮᱱ ᱠᱷᱟᱡ, ᱟᱨ ᱚᱱᱟ ᱡᱟᱹᱱᱩᱢ ᱡᱷᱟᱹᱣᱟᱹ ᱛᱮ ᱚᱱᱟ ᱵᱷᱟᱜᱮ ᱤᱛᱟᱹ ᱫᱚ ᱚᱱᱟ ᱫᱚᱭ ᱛᱮᱱᱟ, ᱥᱮ ᱚᱱᱟ ᱫᱚ ᱵᱟᱭ ᱦᱟᱨᱟ ᱦᱚᱪᱚᱜᱼᱟ᱾ ᱢᱤᱫᱴᱮᱡ ᱤᱛᱟᱹ ᱦᱟᱨᱟᱜ ᱞᱟᱹᱜᱤᱫ ᱫᱚ ᱡᱟᱹᱨᱩᱲᱟ, ᱟᱹᱰᱤ ᱡᱟᱹᱥᱛᱤ ᱡᱟᱹᱨᱩᱲᱟ ᱩᱱᱤᱭᱟᱜ ᱨᱚᱥ ᱡᱟᱹᱨᱩᱲ ᱛᱟᱭᱟ ᱦᱟᱥᱟ ᱠᱷᱚᱡ᱾ ᱨᱮᱦᱮᱫ ᱦᱚᱛᱮ ᱛᱮ ᱩᱱᱤ ᱫᱚ ᱚᱱᱟ ᱨᱟᱥᱟ ᱥᱮ ᱚᱱᱟ ᱨᱚᱥ ᱫᱚᱭ ᱦᱟᱛᱟᱣᱟ᱾ ᱦᱟᱨᱟᱜᱼᱟ, ᱟᱨ ᱢᱤᱫᱴᱮᱡ ᱫᱚ ᱩᱱᱤ ᱫᱚ ᱡᱟᱹᱨᱩᱲᱟᱭᱟ, ᱥᱤᱛᱩᱝ ᱫᱚ ᱡᱟᱹᱨᱩᱲᱟᱭᱟ᱾ ᱢᱮᱱᱠᱷᱟᱱ ᱵᱚᱱ ᱧᱮᱞᱟ ᱟᱵᱚᱣᱟᱜ ᱠᱷᱮᱛ ᱠᱚᱨᱮ, ᱛᱤᱱ ᱡᱚᱠᱷᱮᱡ ᱯᱷᱚᱥᱚᱞ ᱠᱚᱵᱚᱱ ᱨᱚᱦᱚᱭᱮᱫ ᱠᱟᱱᱟ, ᱟᱫᱚ ᱟᱵᱚ ᱫᱚ ᱟᱭᱢᱟ ᱥᱚᱢᱚᱭ ᱵᱚᱱ ᱦᱮᱲᱦᱮᱫᱟ ᱥᱮ ᱥᱟᱯᱷᱟᱭᱟᱵᱚᱱ ᱚᱱᱟ ᱡᱷᱟᱹᱣᱟᱹ ᱠᱚᱫᱚ᱾ ᱢᱮᱱᱠᱷᱟᱱ ᱚᱠᱟ ᱡᱟᱭᱜᱟ ᱨᱮ ᱡᱩᱫᱤ ᱡᱟᱦᱟᱱ ᱡᱷᱟᱹᱣᱟᱹ ᱵᱟᱵᱚᱱ ᱥᱟᱯᱷᱟ ᱫᱟᱲᱮᱭᱟᱜ, ᱛᱟᱦᱚᱞᱮ ᱚᱸᱰᱮ ᱫᱚ ᱚᱱᱟ ᱤᱛᱟᱹ ᱫᱚ ᱦᱟᱨᱟᱜ ᱫᱚ ᱟᱹᱰᱤ ᱢᱩᱥᱠᱤᱞ ᱜᱮᱭᱟ, ᱟᱨ ᱚᱸᱰᱮ ᱠᱷᱚᱱ ᱡᱚ ᱧᱟᱢ ᱫᱚ ᱢᱩᱥᱠᱤᱞ ᱜᱮᱭᱟ᱾ ᱱᱚᱣᱟ ᱠᱟᱛᱷᱟ ᱛᱮ ᱡᱤᱥᱩ ᱢᱟᱹᱥᱤ ᱪᱮᱫ ᱫᱚᱭ ᱢᱮᱱ ᱦᱚᱪᱚ ᱠᱮᱫᱟ? ᱟᱵᱚ ᱵᱚᱱ ᱧᱮᱞ ᱠᱟᱫᱟ ᱡᱤᱥᱩ ᱢᱟᱹᱥᱤ ᱥᱮᱨᱢᱟ ᱨᱟᱡᱚᱥᱴᱤ ᱨᱮᱭᱟᱜ ᱵᱤᱥᱚᱭ ᱛᱮᱫᱚ ᱟᱡ ᱱᱚᱣᱟ ᱵᱷᱟᱜᱮ ᱥᱚᱢᱵᱟᱫ ᱠᱚᱨᱮ ᱫᱚ ᱢᱮᱱ ᱠᱟᱫᱟ᱾ ᱟᱵᱚ ᱞᱟᱹᱜᱤᱫ ᱢᱤᱫᱴᱮᱱ ᱨᱟᱡᱚᱥᱴᱤ ᱫᱚ ᱥᱟᱯᱲᱟᱣ ᱟᱠᱟᱱᱟ, ᱥᱟᱯᱲᱟᱣ ᱢᱮᱱᱟᱜᱼᱟ, ᱚᱱᱟ ᱫᱚ ᱮᱢᱟ ᱵᱚᱱᱟ᱾ ᱢᱮᱱᱠᱷᱟᱱ ᱚᱸᱰᱮ ᱠᱤᱪᱷᱩ ᱠᱚᱱᱰᱤᱥᱚᱱ ᱫᱚ ᱢᱮᱱᱟᱜ ᱛᱟᱭᱟ ᱩᱱᱤᱭᱟᱜ᱾ ᱞᱟᱦᱟ ᱫᱚ ᱩᱱᱤ ᱯᱟᱹᱛᱭᱟᱹᱜ ᱦᱩᱭᱩᱜᱼᱟ, ᱤᱥᱚᱨ ᱨᱮᱱ ᱩᱱᱤ ᱮᱥᱠᱟᱨ ᱦᱚᱯᱚᱱ ᱡᱟᱱᱟᱢ, ᱮᱥᱠᱟᱨ ᱡᱟᱱᱟᱢ ᱦᱚᱯᱚᱱ ᱨᱮ ᱯᱟᱹᱛᱭᱟᱹᱜ ᱞᱟᱜᱟᱣ ᱵᱚᱱᱟ, ᱟᱵᱚᱣᱟᱜ ᱠᱟᱹᱭ ᱠᱚ ᱟᱸᱜᱚᱪ ᱞᱟᱜᱟᱣ ᱵᱚᱱᱟ, ᱟᱨ ᱩᱱᱤᱭᱟᱜ ᱠᱟᱛᱷᱟ ᱞᱮᱠᱟ ᱪᱟᱞᱟᱜ ᱞᱟᱜᱟᱣ ᱵᱚᱱᱟ᱾ ᱛᱟᱦᱚᱞᱮ ᱚᱱᱟ ᱨᱟᱡᱚᱥᱴᱤ ᱫᱚᱭ ᱮᱢᱟ ᱵᱚᱱᱟ, ᱚᱠᱟᱴᱟᱜ ᱫᱚᱭ ᱥᱟᱯᱲᱟᱣ ᱟᱠᱟᱫ᱾ ᱱᱚᱣᱟ ᱫᱷᱟᱹᱨᱛᱤ ᱯᱩᱨᱤ ᱫᱚ ᱢᱤᱫᱴᱮᱱ ᱵᱤᱰᱟᱹᱣ ᱨᱮᱱᱟᱜ ᱡᱟᱭᱜᱟ ᱠᱟᱱᱟ᱾ ᱱᱚᱰᱮ ᱫᱚ ᱟᱵᱚᱣᱟᱜ ᱢᱤᱫᱴᱮᱱ ᱴᱮᱥᱴ ᱫᱚ ᱦᱩᱭᱩᱜ ᱠᱟᱱᱟ, ᱢᱤᱫᱴᱮᱱ ᱵᱤᱰᱟᱹᱣ ᱫᱚ ᱦᱩᱭᱩᱜ ᱠᱟᱱᱟ, ᱛᱤᱱᱟᱹᱜ ᱫᱚ ᱩᱱᱤ ᱫᱚᱵᱚᱱ, ᱩᱱᱤᱭᱟᱜ ᱠᱟᱛᱷᱟ ᱠᱚᱵᱚᱱ ᱫᱩᱞᱟᱹᱲᱟᱜ ᱠᱟᱱᱟ ᱥᱮ ᱚᱱᱟ ᱞᱮᱠᱟ ᱵᱚᱱ ᱪᱟᱞᱟᱜ ᱠᱟᱱᱟ᱾ ᱟᱫᱚ ᱤᱛᱟᱹ ᱫᱚ ᱚᱱᱟ ᱤᱥᱚᱨᱟᱜ ᱠᱟᱛᱷᱟ, ᱤᱛᱟᱹ ᱫᱚ ᱚᱱᱟ ᱤᱥᱚᱨᱟᱜ ᱠᱟᱛᱷᱟ, ᱚᱱᱟ ᱤᱛᱟᱹ ᱥᱚᱸᱜᱮ ᱫᱚ ᱡᱩᱨᱤᱣ ᱠᱟᱫᱟ ᱤᱥᱚᱨᱟᱜ ᱠᱟᱛᱷᱟ᱾ ᱟᱨ ᱱᱚᱣᱟ ᱡᱟᱹᱱᱩᱢ ᱡᱚ ᱛᱮᱦᱮᱧ ᱫᱚ ᱡᱩᱨᱤᱣ ᱠᱟᱫᱟ ᱱᱚᱣᱟ ᱫᱷᱟᱹᱨᱛᱤ ᱨᱮᱭᱟᱜ ᱟᱭᱢᱟ ᱞᱮᱠᱟᱱᱟᱜ ᱫᱟᱹᱱᱫᱤ, ᱟᱭᱢᱟ ᱞᱮᱠᱟᱱᱟᱜ ᱪᱤᱱᱛᱟᱹ, ᱟᱭᱢᱟ ᱞᱮᱠᱟᱱᱟᱜ ᱢᱟᱭᱟ, ᱵᱤᱥᱮᱥ ᱠᱟᱭᱛᱮ ᱫᱷᱚᱱ ᱫᱚᱞᱚᱛ ᱨᱮᱭᱟᱜ ᱢᱟᱭᱟ᱾ ᱤᱧ ᱦᱚᱸ ᱛᱤᱱ ᱡᱚᱠᱷᱮᱡ ᱚᱞᱚᱜ ᱯᱟᱲᱦᱟᱜ ᱤᱧ ᱢᱩᱪᱟᱹᱫ ᱠᱮᱫᱟ, ᱟᱫᱚ ᱢᱤᱫᱴᱮᱱ ᱡᱚᱥ ᱫᱚ ᱪᱮᱫ, ᱤᱧ ᱦᱚᱸ ᱟᱭᱢᱟ ᱴᱟᱠᱟ ᱫᱚ ᱤᱱᱠᱟᱢ ᱞᱟᱜᱟᱣ ᱤᱧᱟ, ᱴᱟᱠᱟ ᱫᱚ ᱟᱹᱰᱤ ᱡᱟᱹᱨᱩᱲᱟ, ᱱᱚᱣᱟ ᱫᱷᱟᱹᱨᱛᱤ ᱨᱮ ᱴᱟᱠᱟ ᱜᱮ ᱮᱠᱢᱟᱛᱨᱚ ᱥᱩᱠ ᱫᱚ ᱮᱢ ᱫᱟᱲᱮᱭᱟᱜᱼᱟ, ᱱᱚᱝᱠᱟᱱᱟᱜ ᱢᱤᱫᱴᱮᱱ ᱦᱩᱫᱤᱥ ᱫᱚ ᱤᱧᱟᱹᱜ ᱵᱷᱤᱛᱤᱨ ᱦᱚᱸ ᱵᱚᱞᱚᱭᱮᱱᱟ᱾ ᱚᱞᱚᱜ ᱯᱟᱲᱦᱟᱜ ᱤᱧ ᱪᱮᱫ ᱠᱮᱫᱟ, ᱱᱤᱛᱚᱜ ᱫᱚ ᱴᱟᱠᱟᱧ ᱠᱟᱢᱟᱣᱟ, ᱤᱱᱠᱟᱢᱟᱹᱧ, ᱟᱨᱦᱚᱸ ᱮᱴᱟᱜ ᱦᱚᱲ ᱞᱮᱠᱟ ᱡᱮᱢᱚᱱ ᱤᱧᱟᱹᱜ ᱦᱚᱸ ᱟᱹᱰᱤ ᱠᱤᱥᱟᱹᱬ ᱦᱚᱲᱤᱧ ᱦᱩᱭ ᱫᱟᱲᱮᱭᱟᱜ ᱡᱮᱢᱚᱱ᱾ ᱟᱨ ᱚᱱᱠᱟᱛᱮ ᱢᱤᱫᱴᱮᱡ ᱚᱠᱛᱮ ᱨᱮ ᱟᱫᱚ ᱱᱚᱝᱠᱟᱱᱟᱜ ᱨᱮᱦᱚᱸᱧ ᱟᱭᱢᱟ ᱥᱚᱢᱚᱭ ᱫᱚᱧ ᱠᱷᱮᱢᱟᱣ ᱠᱟᱫᱟ᱾ ᱚᱱᱟ ᱫᱚ ᱯᱟᱹᱦᱤᱞ ᱯᱟᱹᱦᱤᱞ ᱛᱤᱱ ᱡᱚᱠᱷᱮᱡ ᱱᱚᱣᱟ ᱤᱱᱴᱟᱨᱱᱮᱴ ᱫᱚ ᱟᱹᱰᱤ ᱟᱸᱴ ᱵᱟᱹᱭ ᱵᱟᱹᱭᱛᱮ ᱯᱟᱥᱱᱟᱣ ᱮᱱᱟ, ᱟᱭᱢᱟ ᱚᱱᱞᱟᱭᱤᱱ ᱛᱮ ᱰᱟᱴᱟ ᱮᱱᱴᱨᱤ ᱨᱮᱭᱟᱜ ᱠᱟᱹᱢᱤ ᱠᱚ ᱟᱨ ᱚᱱᱠᱟᱱᱟᱜ ᱟᱭᱢᱟ ᱞᱮᱠᱟᱱᱟᱜ ᱫᱚ ᱮᱦᱚᱵ ᱮᱱᱟ᱾ ᱟᱨ ᱦᱚᱲ ᱟᱭᱢᱟ ᱞᱮᱠᱟᱱᱟᱜ ᱯᱨᱚᱪᱟᱨ ᱫᱚ ᱮᱦᱚᱵ ᱮᱱᱟ ᱡᱮ ᱱᱚᱰᱮ ᱢᱤᱫ ᱪᱟᱸᱫᱳᱢ ᱴᱨᱮᱱᱤᱝ ᱞᱮᱱᱠᱷᱟᱱ ᱟᱢ ᱫᱚ ᱱᱚᱣᱟᱢ ᱪᱮᱫ ᱫᱟᱲᱮᱭᱟᱜᱼᱟ, ᱟᱨ ᱚᱱᱠᱟᱛᱮ ᱟᱭᱢᱟ ᱴᱟᱠᱟ ᱫᱚᱢ ᱤᱱᱠᱟᱢ ᱫᱟᱲᱮᱭᱟᱜᱼᱟ᱾ ᱟᱨ ᱤᱧ ᱚᱱᱠᱟᱛᱮ ᱟᱭᱢᱟ ᱥᱚᱢᱚᱭ ᱫᱚ ᱚᱠᱟ ᱫᱚ ᱜᱚᱴᱟ ᱧᱤᱫᱟᱹ ᱦᱚᱧ ᱟᱸᱜᱟᱣ ᱠᱟᱫᱟ ᱰᱟᱴᱟ ᱮᱱᱴᱨᱤ ᱛᱮ᱾ ᱱᱚᱝᱠᱟᱱᱟᱜ ᱠᱟᱹᱢᱤ ᱥᱟᱛᱮ ᱤᱧ ᱦᱚᱸ ᱤᱱᱵᱷᱚᱞᱵᱷ ᱞᱤᱱᱟᱹᱧ ᱥᱮᱧ ᱡᱚᱲᱟᱣ ᱞᱮᱱᱟ, ᱡᱮᱢᱚᱱ ᱟᱭᱢᱟ ᱦᱩᱭᱩᱜ ᱛᱤᱧ᱾ ᱤᱧ ᱚᱯᱷᱤᱥ ᱠᱟᱛᱮ ᱟᱹᱰᱤ ᱡᱟᱹᱥᱛᱤ ᱥᱚᱢᱚᱭ ᱫᱚ ᱜᱷᱟᱨᱚᱸᱡᱽ ᱫᱚ ᱵᱟᱹᱧ ᱮᱢᱮᱫ ᱠᱟᱱᱟ᱾ ᱦᱩᱫᱤᱥ ᱫᱟ ᱪᱮᱫᱟᱜ ᱱᱚᱣᱟ ᱥᱚᱢᱚᱭ, ᱵᱚᱨᱚᱝ ᱱᱚᱣᱟ ᱥᱚᱢᱚᱭ ᱤᱧ ᱠᱟᱹᱢᱤᱭᱟ, ᱡᱮᱢᱚᱱ ᱟᱭᱢᱟ ᱴᱟᱠᱟ ᱫᱚ ᱤᱧ ᱧᱟᱢ ᱫᱟᱲᱮᱭᱟᱜ᱾ ᱛᱚ ᱱᱚᱰᱮ ᱱᱚᱣᱟ ᱚᱠᱟᱴᱟᱜ ᱤᱛᱟᱹ ᱫᱚ ᱧᱩᱨ ᱮᱱ ᱡᱟᱹᱱᱩᱢ ᱪᱷᱩᱣᱟᱹ ᱨᱮ, ᱴᱷᱤᱠ ᱱᱚᱣᱟ ᱫᱚ ᱚᱱᱠᱟ ᱞᱮᱠᱟᱱᱟᱜ ᱠᱟᱱᱟ ᱡᱮ ᱱᱚᱣᱟ ᱫᱷᱟᱹᱨᱛᱤ ᱨᱮᱭᱟᱜ ᱱᱚᱣᱟ ᱞᱳᱵᱷ, ᱫᱷᱟᱹᱨᱛᱤ ᱨᱮᱭᱟᱜ ᱱᱚᱣᱟ ᱫᱷᱚᱱ ᱫᱩᱞᱟᱹᱛ ᱦᱟᱢᱮᱴ ᱞᱟᱹᱜᱤᱫ ᱤᱧᱟᱹᱜ ᱵᱷᱤᱛᱨᱤ ᱨᱮ ᱢᱤᱫᱴᱮᱱ ᱠᱷᱚᱡᱽ ᱫᱚ, ᱟᱠᱟᱝᱠᱷᱟ ᱫᱚ, ᱮᱱᱛᱮ ᱦᱚᱲ ᱴᱷᱮᱱ ᱧᱮᱞ ᱠᱟᱛᱮ ᱟᱨ ᱱᱚᱣᱟ ᱫᱷᱟᱹᱨᱛᱤ ᱥᱮᱫ ᱵᱮᱸᱜᱮᱫ ᱠᱟᱛᱮᱧ ᱵᱩᱡᱽ ᱫᱟᱲᱮᱭᱟᱜ ᱛᱟᱦᱮᱸ ᱠᱟᱱᱟ ᱡᱮ ᱮᱠᱮᱱ ᱴᱟᱠᱟ ᱜᱮ ᱯᱟᱥᱮᱡ ᱤᱧᱟᱹᱜ ᱵᱷᱤᱛᱨᱤ ᱨᱮ ᱥᱩᱠ ᱫᱚᱭ ᱟᱹᱜᱩ ᱫᱟᱲᱮᱭᱟᱜᱼᱟ, ᱥᱮ ᱴᱟᱠᱟ ᱜᱮ ᱤᱧᱟᱹᱜ ᱥᱩᱞᱩᱠ ᱥᱮ ᱤᱧᱟᱹᱜ ᱯᱷᱮᱨᱟᱣ ᱫᱚᱭ ᱟᱹᱜᱩ ᱫᱟᱲᱮᱭᱟᱜᱼᱟ, ᱱᱚᱝᱠᱟᱱᱟᱜ ᱦᱩᱫᱤᱥ ᱫᱚ ᱛᱟᱦᱮᱸ ᱠᱟᱱᱟ ᱟᱨ ᱮᱴᱟᱜ ᱦᱚᱲ ᱠᱚ ᱞᱮᱠᱟᱜᱮ᱾ ᱟᱨ ᱚᱱᱟ ᱠᱷᱟᱹᱛᱤᱨ ᱛᱮ ᱟᱭᱢᱟ ᱥᱚᱢᱚᱭ ᱫᱚᱧ ᱠᱷᱮᱢᱟᱣ ᱞᱮᱫᱟ, ᱢᱮᱱᱠᱷᱟᱱ ᱪᱮᱫ ᱯᱚᱨᱦᱚ ᱦᱚᱸ ᱵᱟᱝ ᱦᱩᱭ ᱞᱮᱱᱟ᱾ ᱛᱟᱭᱱᱚᱢ ᱛᱮᱫᱚᱧ ᱵᱟᱹᱜᱤᱭᱟᱫᱟ, ᱟᱫᱚ ᱚᱠᱟ ᱞᱮᱠᱟ ᱢᱤᱱᱟᱹᱧᱟ᱾ ᱟᱫᱚ ᱟᱨ ᱤᱱᱠᱟ ᱤᱱᱠᱟᱛᱮ ᱤᱧᱟᱹᱜ ᱡᱤᱵᱚᱱ ᱵᱚᱫᱚᱞ ᱮᱱᱟ᱾ ᱯᱨᱚᱵᱷᱩᱧ ᱟᱛᱟᱝ ᱠᱮᱫᱮᱭᱟ ᱛᱤᱱ ᱡᱚᱠᱷᱮᱡ, ᱯᱨᱚᱵᱷᱩ ᱛᱤᱱ ᱡᱚᱠᱷᱮᱡ ᱤᱧ ᱟᱴᱠᱟᱨ ᱧᱟᱢ ᱠᱮᱫᱮᱭᱟ ᱡᱮ ᱟᱥᱚᱞᱮ ᱫᱷᱟᱹᱨᱛᱤ ᱫᱚ ᱱᱚᱝᱠᱟ ᱛᱮᱫᱚ ᱥᱩᱠ ᱫᱚ ᱵᱟᱝ ᱧᱟᱢᱚᱜᱼᱟ, ᱢᱮᱱᱠᱷᱟᱱ ᱥᱚᱢᱚᱭ ᱱᱚᱥᱴᱚ ᱜᱮ ᱦᱩᱭᱩᱜᱼᱟ᱾ ᱟᱭᱢᱟ ᱥᱚᱢᱚᱭ ᱥᱟᱠᱥᱮᱥᱯᱷᱩᱞ ᱚᱱᱟ ᱥᱮᱫ ᱞᱮᱠᱟᱛᱮ ᱦᱩᱭ ᱫᱟᱲᱮᱭᱟᱜᱼᱟ, ᱫᱷᱚᱱ ᱫᱚᱞᱚᱛ ᱥᱮᱫ ᱞᱮᱠᱟᱛᱮ ᱵᱟᱝ ᱦᱩᱭ ᱫᱟᱲᱮᱭᱟᱜᱼᱟ ᱡᱚᱛᱚ ᱠᱷᱮᱛᱨᱮ᱾ ᱢᱮᱱᱠᱷᱟᱱ ᱤᱧ ᱟᱴᱠᱟᱨ ᱧᱟᱢ ᱠᱮᱫᱟ ᱛᱟᱭᱱᱚᱢ ᱛᱮ ᱟᱹᱣᱲᱤᱭᱟᱜ ᱥᱚᱢᱚᱭ ᱱᱚᱣᱟ ᱠᱚᱫᱚᱧ ᱠᱷᱮᱢᱟᱣ ᱠᱟᱫᱟ᱾ ᱟᱨ ᱱᱚᱣᱟ ᱡᱟᱹᱱᱩᱢ ᱪᱷᱟᱹᱣᱟᱹ ᱫᱚ ᱴᱷᱤᱠ ᱟᱹᱰᱤ ᱟᱸᱴ ᱱᱤᱛᱚᱜ ᱫᱚᱭ ᱟᱵᱚ ᱢᱟᱱᱣᱟ ᱠᱚ ᱛᱟᱞᱟᱨᱮ ᱚᱠᱚᱭ ᱠᱚᱫᱚ ᱯᱨᱚᱵᱷᱩᱣᱟᱜ ᱵᱷᱟᱹᱜᱤ ᱥᱚᱝᱵᱟᱫ ᱟᱵᱚ ᱴᱷᱮᱱ ᱦᱮᱡ ᱠᱟᱱᱟ, ᱚᱠᱚᱭ ᱫᱚ ᱯᱨᱚᱵᱷᱩᱣᱟᱜ ᱠᱟᱛᱷᱟ ᱵᱚᱱ ᱟᱸᱡᱚᱢ ᱠᱟᱫᱟ, ᱢᱮᱱᱠᱷᱟᱱ ᱵᱟᱝ ᱦᱟᱨᱟᱜ ᱠᱟᱱᱟ, ᱵᱟᱝ ᱦᱟᱨᱟᱜ ᱠᱟᱱᱟ, ᱥᱤᱛᱩᱝ ᱵᱟᱭ ᱧᱟᱢ ᱮᱫᱟ, ᱨᱚᱥ ᱵᱟᱭ ᱧᱟᱢ ᱮᱫᱟ᱾ ᱮᱱᱛᱮ ᱟᱭᱢᱟ ᱞᱮᱠᱟᱱᱟᱜ ᱫᱟᱹᱱᱫᱤ ᱟᱨ ᱚᱱᱟ ᱫᱷᱚᱱ ᱨᱮᱭᱟᱜ ᱢᱟᱭᱟ ᱠᱷᱟᱹᱛᱤᱨ ᱛᱮ ᱵᱟᱝ ᱦᱟᱨᱟᱜ ᱠᱟᱱᱟ᱾ ᱟᱹᱰᱤ ᱩᱥᱟᱹᱨᱟ ᱵᱚᱱ ᱦᱤᱲᱤᱧ ᱜᱚᱫ ᱮᱫᱟ ᱡᱮ ᱱᱚᱣᱟ ᱫᱷᱟᱹᱨᱛᱤ ᱫᱚ ᱟᱥᱚᱞ ᱡᱟᱭᱜᱟ ᱫᱚ ᱵᱟᱝ ᱠᱟᱱ ᱛᱟᱵᱚᱱᱟ᱾ ᱟᱵᱚᱱᱟᱜ ᱤᱥᱚᱨᱟᱜ ᱨᱟᱡᱚᱥᱴᱤ ᱢᱤᱫᱴᱮᱡ ᱢᱮᱱᱟᱜᱼᱟ, ᱚᱱᱟ ᱨᱟᱡᱚᱥᱴᱤ ᱨᱮᱫᱚ ᱵᱚᱞᱚᱜ ᱞᱟᱜᱟᱣ ᱵᱚᱱᱟ, ᱚᱱᱟ ᱫᱚ ᱟᱥᱚᱞ ᱡᱚᱥ ᱠᱟᱱᱟ᱾ ᱱᱟᱣᱟ ᱱᱤᱭᱚᱢ ᱨᱮᱭᱟᱜ ᱥᱴᱮᱱᱰᱟᱨᱰ ᱫᱚ ᱛᱷᱚᱲᱟ ᱫᱚᱥᱨᱟ ᱜᱮᱭᱟ᱾ ᱢᱟᱨᱮ ᱱᱤᱭᱚᱢ ᱨᱮᱭᱟᱜ ᱥᱴᱮᱱᱰᱟᱨᱰ ᱫᱚᱥᱨᱟ ᱛᱟᱦᱮᱸ ᱠᱟᱱᱟ, ᱟᱵᱟᱨ ᱱᱟᱣᱟ ᱱᱤᱭᱚᱢ ᱨᱮ ᱡᱤᱥᱩ ᱢᱟᱹᱥᱤ ᱦᱮᱡ ᱠᱟᱛᱮ ᱛᱷᱚᱲᱟ ᱥᱴᱮᱱᱰᱟᱨᱰ ᱫᱚᱭ ᱡᱩᱫᱟᱹᱣ ᱠᱟᱫᱟ᱾ ᱱᱚᱰᱮ ᱫᱚ ᱱᱚᱣᱟ ᱫᱷᱚᱱ ᱫᱚᱞᱚᱛ ᱨᱮᱭᱟᱜ ᱵᱤᱥᱚᱭ ᱛᱮᱫᱚ ᱠᱟᱛᱷᱟᱭ ᱨᱚᱲ ᱠᱟᱫᱟ᱾ ᱛᱷᱚᱲᱟ ᱵᱚᱱ ᱟᱸᱡᱚᱢᱟ, ᱪᱮᱫ ᱠᱚ ᱠᱟᱛᱷᱟ ᱫᱚᱭ ᱨᱚᱲ ᱠᱟᱫᱟ ᱟᱨ ᱟᱡ ᱨᱮᱱ ᱪᱮᱞᱟ ᱠᱚᱦᱚᱸ ᱚᱠᱟ ᱞᱮᱠᱟᱱ ᱠᱟᱛᱷᱟ ᱫᱚᱠᱚ ᱨᱚᱲ ᱠᱟᱫᱟ ᱱᱚᱣᱟ ᱵᱟᱵᱚᱛ ᱛᱮᱦᱚᱸ᱾ ᱵᱷᱟᱹᱜᱤ ᱥᱚᱢᱵᱟᱫ ᱨᱮᱦᱚᱸ ᱱᱚᱝᱠᱟᱱᱟᱜ ᱢᱤᱫ ᱵᱟᱨ ᱵᱤᱥᱚᱭ ᱢᱮᱱᱟᱜᱼᱟ᱾ ᱛᱷᱚᱲᱟ ᱵᱚᱱ ᱧᱮᱞᱟ ᱱᱚᱣᱟ ᱫᱷᱚᱱ ᱫᱟᱹᱣᱞᱟᱹᱛ, ᱱᱚᱣᱟ ᱠᱚᱫᱚ ᱟᱥᱚᱞᱮ ᱟᱵᱚᱣᱟᱜ ᱡᱤᱵᱚᱱ ᱨᱮ ᱛᱤᱱᱟᱹᱜ ᱫᱚ ᱡᱟᱹᱨᱩᱲ ᱢᱮᱱᱟᱜᱼᱟ ᱥᱮ ᱛᱤᱱᱟᱹᱜ ᱫᱚ ᱵᱟᱝ᱾ ᱛᱷᱚᱲᱟ ᱵᱚᱱ ᱟᱸᱡᱚᱢᱟ ᱯᱨᱚᱵᱷᱩ ᱪᱮᱫ ᱮ ᱢᱮᱱ ᱠᱮᱫᱟ᱾ ᱞᱩᱠ 12 ᱦᱟᱹᱴᱤᱧ ᱨᱮᱵᱚᱱ ᱧᱟᱢᱟ 29 ᱠᱷᱚᱱ 30᱾ ᱫᱚᱥᱟᱨ ᱠᱟᱹᱞᱤ, ᱪᱮᱫ ᱯᱮ ᱡᱚᱢᱟ, ᱪᱮᱫ ᱯᱮ ᱧᱩᱭᱟ ᱢᱮᱱᱛᱮ ᱦᱩᱫᱤᱥ ᱠᱟᱛᱮ ᱟᱞᱚ ᱯᱮ ᱩᱫᱩᱲ ᱫᱩᱯᱩᱨ ᱵᱟᱲᱟᱭᱟ᱾ ᱮᱱᱛᱮ ᱫᱷᱟᱹᱨᱛᱤ ᱨᱮᱱ ᱮᱴᱟᱜ ᱡᱟᱹᱛ ᱠᱚᱜᱮ ᱚᱱᱟ ᱠᱚ ᱨᱮᱭᱟᱝ ᱫᱚᱠᱚ ᱧᱟᱢ ᱵᱟᱲᱟ ᱠᱟᱱᱟ᱾ ᱚᱱᱟ ᱪᱷᱟᱰᱟ ᱟᱯᱮ ᱨᱮᱱ ᱵᱟᱵᱟ ᱫᱚᱭ ᱵᱟᱰᱟᱭ ᱜᱮᱭᱟ ᱟᱯᱮᱭᱟᱜ ᱫᱚ ᱱᱚᱝᱠᱟᱱ ᱡᱟᱹᱨᱩᱲ ᱢᱮᱱᱟᱜ ᱛᱟᱯᱮᱭᱟ ᱢᱮᱱᱛᱮ᱾ ᱚᱱᱟ ᱠᱷᱚᱱ ᱵᱚᱨᱚᱝ ᱤᱥᱥᱚᱨᱟᱜ ᱨᱟᱡᱽ ᱨᱮᱭᱟᱜ ᱫᱟᱹᱱᱫᱤᱜ ᱯᱮ, ᱮᱸᱰᱮᱠᱷᱟᱱ ᱱᱚᱣᱟ ᱠᱚ ᱫᱚᱯᱮ ᱧᱟᱢᱟ᱾ ᱟᱞᱚᱯᱮ ᱵᱚᱛᱚᱨᱚᱜᱼᱟ, ᱮ ᱦᱩᱰᱤᱧ ᱯᱟᱞ ᱨᱮᱱ ᱠᱚ, ᱮᱱᱛᱮ ᱟᱯᱮ ᱨᱮᱱ ᱵᱟᱵᱟ ᱟᱯᱮ ᱜᱮ ᱟᱭᱟᱜ ᱨᱟᱡᱚᱥᱴᱤ ᱮᱢᱟ ᱯᱮᱭᱮ ᱢᱮᱱ ᱡᱚᱝ ᱠᱟᱱᱟ᱾ ᱯᱨᱚᱵᱷᱩ ᱫᱚ ᱥᱮ ᱥᱮᱨᱢᱟ ᱵᱟᱵᱟ ᱫᱚ ᱡᱟᱹᱱᱤᱡ ᱛᱤᱱᱟᱹᱜ ᱟᱸᱴ ᱮ ᱦᱩᱫᱤᱥᱮᱫ ᱠᱟᱱᱟ ᱟᱵᱚ ᱞᱟᱹᱜᱤᱫ᱾ ᱟᱨᱤᱧ ᱧᱮᱞᱮᱫ ᱠᱟᱱᱟ ᱱᱩᱠᱩ ᱦᱚᱲ ᱩᱱᱟᱹᱜ ᱤᱧ ᱢᱮᱛᱟ ᱠᱚ ᱠᱟᱱᱟ, ᱮᱱᱦᱚᱸ ᱵᱟᱠᱚ ᱵᱩᱡᱷᱟᱹᱣ ᱫᱟ᱾ ᱱᱤᱭᱟᱹ ᱫᱷᱟᱹᱨᱛᱤ, ᱱᱤᱭᱟᱹ ᱫᱷᱟᱹᱨᱛᱤ, ᱱᱤᱭᱟᱹ ᱜᱮ ᱱᱩᱠᱩ ᱫᱚ ᱩᱱᱟᱹᱜ ᱟᱸᱴ ᱠᱚ ᱩᱡᱷᱟᱹᱲ ᱪᱟᱵᱟ᱾ ᱢᱮᱱᱠᱷᱟᱱ ᱱᱚᱣᱟ ᱫᱷᱟᱹᱨᱛᱤ ᱫᱚ ᱩᱱᱠᱩᱣᱟᱜ ᱫᱚ ᱵᱟᱝ ᱠᱟᱱᱟ᱾ ᱟᱨ ᱢᱤᱫᱴᱮᱡ ᱫᱷᱟᱹᱨᱛᱤ ᱫᱚ ᱯᱨᱚᱵᱷᱩ, ᱟᱨ ᱢᱤᱫᱴᱮᱡ ᱨᱟᱡᱚᱥᱴᱤ ᱫᱚ ᱩᱱᱤ ᱫᱚᱭ ᱥᱟᱯᱲᱟᱣᱮᱫ ᱠᱟᱱᱟ᱾ ᱚᱱᱟᱨᱮ ᱡᱚᱛᱚ ᱦᱚᱲᱮ ᱤᱫᱤ ᱵᱚᱱᱟ ᱥᱮ ᱚᱸᱰᱮ ᱟᱵᱚᱭ ᱟᱫᱮᱨ ᱵᱚᱱᱟ᱾ ᱟᱨ ᱢᱤᱫᱴᱮᱡ ᱠᱟᱹᱞᱤ ᱵᱚᱱ ᱧᱮᱞ ᱫᱟᱲᱮᱭᱟᱜᱼᱟ ᱱᱚᱣᱟ ᱵᱟᱵᱚᱛ ᱛᱮ᱾ ᱛᱤᱢᱚᱛᱷᱤ ᱦᱚᱸ, ᱯᱚᱞ ᱟᱯᱚᱥᱛᱚᱞ ᱛᱤᱢᱚᱛᱷᱤ ᱦᱚᱸᱭ ᱢᱮᱛᱟᱭ ᱠᱟᱱᱟ, ᱱᱚᱣᱟ ᱯᱩᱨᱤ ᱨᱮᱱ ᱠᱤᱥᱟᱹᱬ ᱦᱚᱲ ᱠᱚ ᱦᱩᱠᱩᱢ ᱟᱠᱚ ᱢᱮ, ᱡᱮᱢᱚᱱ ᱩᱱᱠᱩ ᱫᱚ ᱟᱞᱚ ᱠᱚ ᱩᱥᱩᱞ ᱢᱚᱱᱚᱜ ᱟᱨ ᱱᱟᱥᱟᱜ ᱫᱷᱚᱱ ᱨᱮ ᱟᱞᱚ ᱠᱚ ᱵᱷᱚᱨᱥᱟᱜ ᱢᱟ, ᱢᱮᱱᱠᱷᱟᱱ ᱤᱥᱥᱚᱨ ᱨᱮᱜᱮ ᱵᱷᱚᱨᱥᱟ ᱟᱠᱟᱭ ᱠᱚ ᱛᱟᱦᱮᱱ ᱢᱟ᱾ ᱩᱱᱤᱜᱮ ᱢᱟᱝᱱᱤ ᱛᱮ ᱡᱚᱛᱚᱣᱟᱜ ᱮ ᱠᱩᱞᱟᱹᱣ ᱟᱱᱴᱟᱣ ᱟᱵᱚᱱ ᱠᱟᱱᱟ, ᱨᱟᱹᱥᱠᱟᱹ ᱛᱮ ᱵᱮᱣᱦᱟᱨ ᱡᱚᱝ ᱞᱟᱹᱜᱤᱫ᱾ ᱠᱤᱥᱟᱹᱬ ᱠᱚ ᱦᱩᱠᱩᱢ ᱟᱠᱚ ᱢᱮ, ᱩᱱᱠᱩ ᱫᱚ ᱮᱴᱟᱜ ᱦᱚᱲ ᱡᱮᱢᱚᱱ ᱠᱚ ᱵᱷᱟᱹᱞᱟᱹᱭ ᱠᱚ ᱟᱨ ᱵᱷᱟᱜᱮ ᱠᱟᱹᱢᱤ ᱠᱚ ᱨᱮᱠᱚ ᱠᱤᱥᱟᱹᱬᱚᱜ ᱟᱨ ᱮᱢ ᱦᱟᱹᱴᱤᱧ ᱠᱚ ᱟᱨ ᱢᱟᱭᱟ ᱢᱚᱱᱟᱱ ᱠᱚ ᱦᱩᱭᱩᱜ᱾ ᱱᱚᱣᱟᱛᱮ ᱟᱯᱱᱟᱨ ᱞᱟᱹᱜᱤᱫ ᱱᱚᱝᱠᱟᱱ ᱫᱷᱚᱱ ᱠᱚ ᱡᱚᱜᱟᱣ ᱡᱚᱝᱟ, ᱚᱱᱮ ᱚᱠᱟᱴᱟᱜ ᱫᱚ ᱫᱟᱨᱟᱠᱟᱱ ᱫᱤᱱ ᱠᱚ ᱞᱟᱹᱜᱤᱫ ᱢᱤᱫᱴᱮᱱ ᱠᱮᱴᱮᱡ ᱨᱮᱦᱮᱫ ᱞᱮᱠᱟ ᱠᱚ ᱦᱩᱭᱩᱜ ᱛᱮ ᱥᱟᱹᱨᱤᱭᱟᱜ ᱨᱮᱭᱟᱜ ᱡᱤᱭᱚᱱ ᱠᱚ ᱥᱟᱵ ᱫᱚᱦᱚ ᱡᱚᱝ᱾ ᱟᱹᱰᱤ ᱢᱚᱡᱽ ᱢᱤᱫᱴᱮᱱ ᱟᱹᱰᱤ ᱥᱚᱨᱚᱥ ᱠᱟᱛᱷᱟ ᱯᱚᱞ ᱟᱯᱚᱥᱛᱚᱞ ᱛᱤᱢᱚᱛᱷᱤ ᱢᱮᱛᱟᱭ ᱠᱟᱱᱟ᱾ ᱚᱱᱟ ᱫᱷᱚᱱ ᱪᱮᱛᱟᱱ ᱨᱮ ᱡᱮᱢᱚᱱ ᱟᱞᱚ ᱠᱚ ᱵᱷᱚᱨᱥᱟᱜ, ᱚᱱᱟ ᱠᱚ ᱟᱞᱚ ᱠᱚ ᱵᱷᱚᱨᱥᱟ᱾ ᱟᱵᱚ ᱵᱚᱱ ᱵᱟᱲᱟᱭᱟ ᱥᱚᱥᱛᱚᱨ ᱨᱮ ᱢᱤᱫ ᱡᱟᱭᱜᱟ ᱨᱮ ᱡᱤᱥᱩ ᱢᱟᱹᱥᱤ ᱠᱤᱥᱟᱹᱬ ᱦᱚᱲ ᱟᱨ ᱩᱱᱤ ᱞᱟᱥᱟᱨᱟᱜ ᱜᱚᱞᱯᱚᱭ ᱞᱟᱹᱭ ᱞᱮᱫᱟ ᱥᱮ ᱢᱤᱫᱴᱮᱱ ᱠᱟᱛᱷᱟᱭ ᱞᱟᱹᱭ ᱞᱮᱫᱟ᱾ ᱠᱤᱥᱟᱹᱬ ᱦᱚᱲ ᱫᱚ ᱟᱭᱢᱟ, ᱩᱱᱤ ᱠᱤᱥᱟᱹᱬ ᱦᱚᱲᱟᱜ ᱫᱚ ᱟᱭᱢᱟ ᱫᱷᱚᱱ ᱥᱚᱢᱯᱚᱫ ᱛᱟᱦᱮᱸ ᱠᱟᱱ ᱛᱟᱭᱟ, ᱟᱨ ᱩᱱᱤ ᱞᱟᱥᱟᱨ, ᱩᱱᱤ ᱟᱹᱰᱤ ᱱᱟᱪᱟᱨ ᱦᱚᱲ, ᱚᱠᱚᱭ ᱫᱚ ᱩᱱᱤᱭᱟᱜ ᱚᱱᱟ ᱫᱩᱣᱟᱹᱨ ᱴᱷᱮᱡ, ᱚᱱᱟ ᱜᱟᱱᱟᱰᱤ ᱮ ᱡᱟᱯᱟᱜ ᱠᱚᱜ ᱠᱟᱱ, ᱦᱤᱨᱤᱡ ᱯᱟᱹᱥᱤᱨ ᱡᱟᱭ ᱧᱟᱢᱟ, ᱚᱱᱟᱭ ᱡᱚᱢᱮᱫ ᱛᱟᱦᱮᱸ ᱠᱟᱱᱟ᱾ ᱟᱨ ᱢᱤᱫ ᱫᱤᱱ ᱫᱚ ᱩᱱᱤ ᱠᱤᱥᱟᱹᱬ ᱦᱚᱲ ᱦᱚᱸᱭ ᱜᱚᱡ ᱮᱱᱟ, ᱩᱱᱤ ᱞᱟᱥᱟᱨ ᱦᱚᱸᱭ ᱜᱚᱡ ᱮᱱᱟ᱾ ᱟᱨ ᱩᱱᱤ ᱠᱤᱥᱟᱹᱬ ᱦᱚᱲ ᱫᱚ ᱚᱠᱟᱨᱮᱭ ᱪᱟᱞᱟᱣ ᱮᱱᱟ? ᱥᱮᱸᱜᱮᱞ ᱨᱮ᱾ ᱟᱨ ᱞᱟᱥᱟᱨ ᱫᱚ ᱤᱥᱚᱨᱟᱜ, ᱩᱱᱤ ᱟᱵᱨᱟᱦᱟᱢᱟᱜ ᱦᱚᱵᱚᱨ ᱨᱮ᱾ ᱟᱨ ᱩᱱᱤ ᱠᱤᱥᱟᱹᱬ ᱦᱚᱲ ᱪᱮᱫ ᱮ ᱢᱮᱱ ᱞᱮᱫᱟ? ᱟᱨ ᱪᱮᱫ ᱞᱮᱠᱟᱭ ᱟᱴᱠᱟᱨ ᱠᱮᱫᱟ ᱚᱸᱰᱮ ᱥᱮᱱ ᱠᱟᱛᱮ? ᱩᱱᱤ ᱠᱤᱥᱟᱹᱬ ᱦᱚᱲ ᱫᱚ ᱚᱠᱟᱴᱟᱜ ᱧᱮᱞᱚᱜᱚᱜ ᱠᱟᱱ ᱡᱮ ᱩᱱᱤᱭᱟᱜ ᱟᱭᱢᱟ ᱫᱷᱚᱱ ᱥᱚᱢᱯᱚᱛᱛᱤ ᱛᱟᱦᱮᱸ ᱠᱟᱱ ᱛᱟᱭᱟ᱾ ᱱᱚᱣᱟ ᱫᱚ ᱟᱹᱰᱤ ᱵᱟᱹᱲᱤᱡ ᱫᱚ ᱵᱟᱝ ᱠᱟᱱᱟ᱾ ᱫᱷᱚᱱ ᱥᱚᱢᱯᱚᱛᱛᱤ ᱛᱟᱦᱮᱱ ᱫᱚ ᱤᱥᱟᱹᱭ ᱠᱚ, ᱱᱚᱣᱟ ᱫᱷᱟᱹᱨᱛᱤ ᱨᱮ ᱱᱤᱛᱚᱜ ᱟᱭᱢᱟ ᱤᱥᱟᱹᱭ ᱠᱚᱣᱟᱜ ᱦᱚᱲ ᱚᱠᱚᱭ ᱯᱨᱚᱵᱷᱩ ᱨᱮᱠᱚ ᱡᱟᱢᱟᱲ ᱠᱟᱱ, ᱥᱮᱠᱚ ᱵᱷᱚᱨᱥᱟᱣ ᱟᱠᱟᱱ, ᱥᱮᱠᱚ ᱯᱟᱹᱛᱭᱟᱹᱜ ᱠᱟᱱ, ᱥᱮᱠᱚ ᱫᱩᱞᱟᱹᱲ ᱤᱫᱤ, ᱟᱭᱢᱟ ᱫᱷᱚᱱ ᱥᱚᱢᱯᱚᱛᱛᱤ ᱢᱮᱱᱟᱜ ᱛᱟᱠᱚᱣᱟ᱾ ᱢᱮᱱᱠᱷᱟᱱ ᱩᱱᱠᱩ ᱫᱚ ᱵᱩᱜᱤᱭᱟᱜ ᱦᱚᱸᱠᱚ ᱠᱟᱹᱢᱤᱭᱮᱫᱟ, ᱟᱭᱢᱟ ᱠᱚ ᱜᱚᱲᱚ ᱟᱠᱚ ᱠᱟᱱᱟ ᱨᱮᱸᱜᱮᱡ ᱱᱟᱪᱟᱨ ᱠᱚ᱾ ᱢᱮᱱᱠᱷᱟᱱ ᱱᱩᱭ ᱠᱤᱥᱟᱹᱬ ᱦᱚᱲ ᱵᱚᱱ ᱧᱮᱞᱟ ᱱᱚᱰᱮ ᱡᱤᱥᱩ ᱥᱮ ᱚᱠᱟ ᱜᱚᱞᱯᱚᱭ ᱞᱟᱹᱭ ᱞᱮᱫ, ᱡᱮ ᱩᱱᱤ ᱯᱷᱮᱰ ᱨᱮ ᱢᱤᱫᱴᱮᱱ ᱟᱹᱰᱤ ᱨᱮᱸᱜᱮᱡ ᱱᱟᱪᱟᱨ ᱞᱟᱥᱟᱨ ᱱᱩᱭᱮ ᱛᱟᱦᱮᱸ ᱠᱟᱱᱟ, ᱦᱟᱹᱨᱤ ᱯᱟᱹᱥᱤᱨ ᱮ ᱡᱚᱢᱮᱫ ᱛᱟᱦᱮᱱᱟ᱾ ᱩᱱᱤ ᱠᱤᱥᱟᱹᱬ ᱦᱚᱲᱟᱜ ᱫᱚ ᱟᱹᱰᱤ ᱥᱟᱨᱮᱲᱚᱜ ᱡᱚᱢᱟᱜ ᱛᱟᱦᱮᱸ ᱠᱟᱱ ᱛᱟᱭᱟ, ᱮᱢ ᱫᱟᱲᱮ ᱠᱮᱭᱟ ᱩᱱᱤ ᱞᱟᱥᱟᱨ, ᱩᱱᱤ ᱱᱟᱪᱟᱨ ᱦᱚᱲ, ᱢᱮᱱᱠᱷᱟᱱ ᱵᱟᱭ, ᱛᱷᱚᱲᱟ ᱦᱚᱸ ᱫᱟᱭᱟ ᱥᱮ ᱫᱩᱞᱟᱹᱲ ᱫᱚ ᱵᱟᱝ ᱛᱟᱦᱮᱸ ᱠᱟᱱ ᱛᱟᱭᱟ᱾ ᱟᱨ ᱱᱚᱣᱟ ᱠᱷᱟᱹᱛᱤᱨ ᱛᱮ ᱡᱤᱥᱩ ᱢᱟᱹᱥᱤ ᱫᱚ ᱱᱚᱣᱟ ᱜᱚᱞᱯᱚ ᱫᱚᱭ ᱞᱟᱹᱭ ᱞᱮᱫᱟ᱾ ᱟᱥᱚᱞᱮ ᱠᱤᱥᱟᱹᱬ ᱦᱚᱲ ᱫᱚ ᱛᱤᱱᱟᱹᱜ ᱢᱩᱥᱠᱤᱞ, ᱱᱩᱠᱩ ᱫᱚ ᱫᱷᱚᱱ ᱪᱮᱛᱟᱱ ᱨᱮ ᱱᱩᱱᱟᱹᱜ ᱫᱩᱞᱟᱹᱲ ᱛᱟᱠᱚ, ᱢᱤᱫᱴᱮᱱ ᱨᱮᱸᱜᱮᱡ ᱱᱟᱪᱟᱨ ᱦᱚᱲ ᱟᱡ ᱯᱷᱮᱰ ᱨᱮ ᱢᱮᱱᱟᱭᱟ, ᱛᱷᱚᱲᱟ ᱦᱚᱸ ᱫᱩᱞᱟᱹᱲ ᱫᱚ ᱵᱟᱝ ᱡᱟᱱᱟᱢᱚᱜ ᱠᱟᱱ ᱛᱟᱭᱟ, ᱛᱷᱚᱲᱟ ᱦᱚᱸ ᱫᱟᱭᱟ ᱫᱚ ᱵᱟᱝ ᱡᱟᱱᱟᱢᱚᱜ ᱠᱟᱱ ᱛᱟᱭᱟ᱾ ᱟᱨ ᱤᱱᱟᱹ ᱠᱟᱛᱮ ᱟᱨ ᱢᱤᱫᱴᱮᱡ ᱡᱟᱭᱜᱟ ᱨᱮᱵᱚᱱ ᱧᱮᱞᱟ, ᱞᱩᱠ ᱮ ᱚᱞ 16 ᱦᱟᱹᱴᱤᱧ 13 ᱠᱟᱹᱞᱤ ᱨᱮ, ᱚᱠᱚᱭ ᱦᱚᱸ ᱵᱟᱨᱭᱟ ᱠᱤᱥᱟᱹᱬ ᱴᱷᱮᱱ ᱜᱩᱛᱤ ᱚᱦᱚᱭ ᱠᱷᱟᱴᱟᱣ ᱫᱟᱲᱮ ᱞᱮᱱᱟ, ᱮᱱᱛᱮ ᱢᱤᱫ ᱦᱚᱲ ᱫᱚᱭ ᱠᱷᱩᱫᱤᱭᱟ ᱟᱨ ᱮᱴᱟᱜ ᱤᱡ ᱫᱚᱭ ᱫᱩᱞᱟᱹᱲᱤᱭᱟ, ᱥᱮ ᱢᱤᱫ ᱦᱚᱲ ᱫᱚᱭ ᱢᱟᱱᱚᱛᱮᱭᱟ ᱟᱨ ᱮᱴᱟᱜ ᱤᱡ ᱫᱚᱭ ᱱᱮᱜᱷᱟᱣᱮᱭᱟ᱾ ᱤᱥᱥᱚᱨ ᱟᱨ ᱫᱷᱚᱱ ᱴᱷᱮᱱ ᱜᱩᱛᱤ ᱫᱚ ᱚᱦᱚ ᱜᱮᱯᱮ ᱠᱷᱟᱴᱟᱣ ᱫᱟᱲᱮ ᱞᱮᱱᱟ᱾ ᱢᱩᱥᱠᱤᱞ ᱫᱚ ᱦᱩᱭ ᱠᱟᱱᱟ ᱱᱚᱣᱟ ᱫᱷᱟᱹᱨᱛᱤ ᱨᱮ ᱱᱚᱣᱟ ᱫᱷᱚᱱ ᱵᱟᱵᱚᱫ ᱡᱤᱥᱩ ᱢᱟᱹᱥᱤ ᱚᱠᱟᱴᱟᱜ ᱥᱴᱮᱱᱰᱟᱨᱰ ᱮ ᱛᱮᱭᱟᱨ ᱠᱮᱫ, ᱟᱥᱚᱞᱮ ᱧᱮᱞᱚᱜᱚᱜ ᱠᱟᱱᱟ ᱚᱠᱟᱴᱟᱜ ᱢᱩᱥᱠᱤᱞ ᱨᱮᱱᱟᱜ ᱱᱚᱣᱟ ᱫᱷᱟᱹᱨᱛᱤ ᱨᱮ ᱛᱤᱱ ᱡᱚᱠᱷᱮᱡ ᱫᱷᱚᱱ ᱥᱮᱫ ᱠᱚ ᱞᱟᱦᱟᱜ ᱠᱟᱱᱟ, ᱩᱱ ᱡᱚᱠᱷᱮᱡ ᱤᱥᱥᱚᱨ ᱠᱚ ᱦᱤᱲᱤᱧ ᱤᱫᱤᱭᱟ᱾ ᱩᱱ ᱡᱚᱠᱷᱮᱡ ᱚᱱᱟ ᱫᱷᱚᱱ ᱪᱮᱛᱟᱱ ᱨᱮ ᱵᱷᱚᱨᱥᱟ ᱟᱨ ᱫᱷᱚᱱ ᱫᱩᱞᱟᱹᱲ ᱥᱮᱫ ᱰᱷᱮᱨ ᱠᱚ ᱪᱟᱞᱟᱜ ᱠᱟᱱᱟ᱾ ᱟᱨ ᱩᱱ ᱥᱚᱢᱚᱭ ᱤᱥᱥᱚᱨ ᱫᱚᱠᱚ ᱱᱮᱸᱜᱷᱟᱣ ᱫᱮᱭᱟ᱾ ᱟᱥᱚᱞᱮ ᱱᱚᱣᱟ ᱡᱩᱫᱤ ᱵᱟᱝ ᱦᱩᱭ ᱞᱮᱱᱠᱷᱟᱱ ᱯᱨᱚᱵᱷᱩ ᱫᱚ ᱱᱚᱝᱠᱟᱱᱟᱜ ᱠᱟᱛᱷᱟ ᱫᱚ ᱚᱦᱚᱜᱮᱭ ᱢᱮᱱ ᱞᱮᱭᱟ᱾ ᱚᱱᱟ ᱛᱮᱵᱚᱱ ᱧᱮᱞᱟ, ᱢᱤᱫᱴᱮᱡ ᱠᱤᱥᱟᱹᱬ ᱦᱚᱲ ᱛᱤᱱ ᱡᱚᱠᱷᱮᱡ ᱡᱤᱥᱩ ᱴᱷᱮᱱ ᱦᱮᱡ ᱞᱮᱱᱟ, ᱪᱤᱠᱟᱛᱮ ᱥᱮᱨᱢᱟ ᱡᱤᱭᱚᱱ, ᱪᱤᱠᱟᱛᱮ ᱚᱱᱟ ᱚᱱᱚᱱᱛᱚ ᱡᱤᱵᱚᱱᱮ ᱧᱟᱢᱟ? ᱟᱨ ᱩᱱ ᱡᱚᱠᱷᱮᱡ ᱩᱱᱤ ᱠᱤᱥᱟᱹᱬ ᱦᱚᱲ ᱫᱚ ᱟᱹᱰᱤ ᱵᱷᱟᱵᱽᱱᱟᱭᱮᱱᱟᱭ, ᱛᱤᱱ ᱡᱚᱠᱷᱮᱡ ᱢᱮᱛᱟ ᱫᱮ, "ᱫᱩ ᱚᱱᱟ ᱟᱹᱠᱷᱨᱤᱧ ᱢᱮ, ᱨᱮᱸᱜᱮᱡ ᱱᱟᱪᱟᱨ ᱠᱚ ᱮᱢᱟ ᱠᱚᱢ᱾" ᱢᱮᱱᱠᱷᱟᱱ ᱟᱹᱰᱤ ᱟᱸᱴᱮ ᱵᱷᱟᱵᱽᱱᱟᱭᱮᱱᱟ᱾ ᱪᱮᱫᱟᱜ? ᱠᱟᱨᱚᱱ ᱟᱹᱰᱤ ᱟᱸᱴ ᱚᱱᱟ ᱫᱚᱭ ᱫᱩᱞᱟᱹᱲᱮᱫ ᱛᱟᱦᱮᱸ ᱠᱟᱱᱟ᱾ ᱟᱵᱚ ᱵᱚᱱ ᱵᱟᱲᱟᱭᱟ, ᱥᱚᱥᱛᱚᱨ ᱨᱮ ᱢᱮᱱᱮᱫ ᱠᱟᱱᱟ, ᱯᱨᱚᱵᱷᱩᱭ ᱢᱮᱱᱮᱫ ᱠᱟᱱᱟ, ᱡᱚᱛᱚ ᱠᱷᱚᱡ ᱯᱨᱚᱵᱷᱩ ᱟᱢᱨᱮᱱ ᱤᱥᱥᱚᱨ ᱟᱢᱟᱜ ᱜᱚᱴᱟ ᱢᱚᱱ ᱛᱮ, ᱜᱚᱴᱟ ᱡᱤᱣᱤ ᱛᱮ, ᱜᱚᱴᱟ ᱫᱟᱲᱮ ᱛᱮ ᱫᱩᱞᱟᱹᱲᱮᱢ᱾ ᱟᱭᱢᱟ ᱴᱟᱠᱟ, ᱟᱭᱢᱟ ᱫᱷᱚᱱ ᱛᱟᱦᱮᱱ ᱠᱷᱟᱡ, ᱱᱚᱣᱟ ᱫᱚ ᱦᱟᱱᱛᱮ ᱱᱟᱛᱮᱜᱼᱟ᱾ ᱵᱟᱨᱭᱟ ᱠᱤᱥᱟᱹᱬ ᱞᱮᱠᱟᱜᱮ, ᱜᱷᱟᱱᱮ ᱫᱚ ᱫᱷᱚᱱ, ᱜᱷᱟᱱᱮ ᱫᱚ ᱯᱨᱚᱵᱷᱩ, ᱜᱷᱟᱱᱮ ᱫᱚ ᱫᱷᱚᱱ, ᱜᱷᱟᱱᱮ ᱫᱚ ᱯᱨᱚᱵᱷᱩ᱾ ᱟᱨ ᱚᱱᱟ ᱫᱷᱚᱱ ᱢᱮᱱᱮᱡᱢᱮᱱᱴ ᱛᱮᱜᱮ ᱥᱮ ᱚᱱᱟ ᱫᱷᱚᱱ ᱞᱟᱲᱪᱟᱲ ᱛᱮᱜᱮ ᱥᱚᱢᱚᱭ ᱫᱚ ᱪᱟᱵᱟᱜᱼᱟ᱾ ᱟᱨ ᱯᱨᱚᱵᱷᱩ ᱥᱚᱸᱜᱮ ᱥᱚᱢᱚᱭ, ᱩᱱᱤ ᱫᱩᱞᱟᱹᱲᱤ, ᱩᱱᱤᱭᱟᱜ ᱠᱟᱹᱢᱤ ᱞᱮᱠᱟᱱ ᱥᱚᱢᱚᱭ ᱫᱚ ᱵᱟᱝ ᱛᱟᱦᱮᱱ ᱛᱟᱵᱚᱱᱟ᱾ ᱟᱥᱚᱞᱮ ᱫᱷᱚᱱ ᱫᱚ ᱤᱧ ᱢᱮᱱᱟ ᱡᱮ ᱢᱟᱱᱚᱛᱟᱱ ᱥᱩᱥᱤᱞ ᱫᱟ ᱦᱚᱸ ᱱᱚᱰᱮ ᱢᱮᱱᱟᱭᱟ, ᱩᱱᱤ ᱦᱚᱸ ᱞᱟᱦᱟᱛᱮ ᱟᱭᱢᱟ ᱫᱷᱚᱢᱮ ᱢᱮᱱ ᱠᱮᱫᱟ, ᱱᱚᱣᱟ ᱫᱷᱚᱱ ᱫᱚ ᱵᱟᱹᱲᱤᱡᱟᱜ ᱫᱚ ᱵᱟᱝ ᱠᱟᱱᱟ, ᱦᱩᱭ ᱫᱟᱲᱮᱭᱟᱜᱼᱟ ᱱᱚᱣᱟ ᱟᱵᱚᱣᱟᱜ, ᱟᱵᱚ ᱤᱥᱟᱹᱭ ᱠᱚ ᱯᱨᱚᱵᱷᱩ ᱟᱭᱢᱟ ᱞᱮᱠᱟᱛᱮ ᱫᱷᱚᱱᱮ ᱮᱢ ᱫᱟᱲᱮᱭᱟᱵᱚᱱᱟ, ᱥᱮᱵᱚᱱ ᱠᱤᱥᱟᱹᱬ ᱦᱚᱲ ᱵᱚᱱ ᱦᱩᱭ ᱫᱟᱲᱮᱭᱟᱜᱼᱟ᱾ ᱵᱟᱹᱲᱤᱡᱟᱜ ᱫᱚ ᱵᱟᱝ ᱠᱟᱱᱟ ᱫᱷᱚᱱ᱾ ᱤᱧ ᱦᱚᱧ ᱢᱮᱱᱟ, ᱤᱧ ᱡᱮᱢᱚᱱ ᱱᱚᱣᱟ ᱫᱷᱟᱹᱨᱛᱤ ᱨᱮ ᱩᱱᱟᱹᱜ ᱱᱟᱪᱟᱨ ᱦᱚᱲ ᱞᱮᱠᱟ ᱫᱚ ᱡᱤᱭᱚᱱ ᱟᱞᱚᱧ ᱠᱷᱮᱢᱟᱣ, ᱢᱚᱡᱽ ᱛᱤᱧ ᱠᱷᱮᱢᱟᱣ, ᱡᱮᱢᱚᱱ ᱯᱨᱚᱵᱷᱩᱣᱟᱜ ᱤᱧ ᱨᱟᱹᱥᱠᱟᱹ ᱨᱤᱧ ᱛᱟᱦᱮᱱ, ᱤᱧᱟᱹᱜ ᱥᱩᱞᱩᱠ ᱨᱤᱧ ᱛᱟᱦᱮᱱ᱾ ᱡᱟᱹᱨᱩᱲ ᱜᱮᱭᱟ ᱱᱚᱣᱟ ᱫᱷᱚᱱ ᱫᱚᱞᱚᱛ, ᱢᱮᱱᱠᱷᱟᱱ ᱛᱤᱱ ᱡᱚᱠᱷᱮᱡ ᱤᱧᱟᱹᱜ ᱫᱷᱚᱱ ᱰᱷᱮᱨᱚᱜ ᱛᱤᱧᱟᱹ, ᱩᱱ ᱡᱚᱠᱷᱮᱡ ᱟᱹᱰᱤ ᱡᱟᱹᱥᱛᱤ ᱰᱷᱮᱨᱚᱜ ᱛᱤᱧᱟᱹ, ᱩᱱ ᱡᱚᱠᱷᱮᱡ ᱫᱚ ᱱᱚᱣᱟ ᱫᱚ ᱞᱟᱞᱚᱪ ᱥᱮᱫ ᱪᱟᱞᱟᱜᱼᱟ, ᱟᱹᱰᱤ ᱟᱸᱴ ᱚᱱᱟ ᱫᱩᱞᱟᱹᱲ ᱥᱮᱫ ᱪᱟᱞᱟᱜᱼᱟ᱾ ᱟᱨ ᱚᱱᱟ ᱠᱷᱟᱹᱛᱤᱨ ᱛᱮ ᱱᱚᱝᱠᱟᱱᱟᱜ ᱠᱟᱛᱷᱟ ᱠᱚᱫᱚ ᱡᱤᱥᱩ ᱢᱟᱹᱥᱤ ᱨᱚᱲ ᱠᱟᱫᱟ ᱵᱟᱨᱭᱟ ᱠᱤᱥᱟᱹᱬ ᱴᱷᱮᱱ᱾ ᱫᱷᱚᱱ ᱡᱟᱹᱨᱩᱲ ᱜᱮᱭᱟ, ᱢᱮᱱᱠᱷᱟᱱ ᱚᱱᱟ ᱫᱷᱚᱱ ᱦᱟᱢᱮᱴ ᱞᱟᱹᱜᱤᱫ ᱟᱹᱰᱤ, ᱢᱟᱱᱮ, ᱚᱱᱮ ᱠᱚ ᱢᱮᱱᱟ ᱡᱮ ᱟᱹᱰᱤ ᱠᱟᱡᱟᱠ ᱟᱢᱟᱜ ᱟᱠᱟᱝᱠᱷᱟ ᱥᱮ ᱟᱢᱟᱜ ᱠᱷᱚᱡᱽ, ᱱᱚᱣᱟ ᱫᱚ ᱟᱹᱰᱤ ᱵᱟᱹᱲᱤᱡ᱾ ᱱᱚᱣᱟ ᱫᱚ ᱡᱚᱛᱚ ᱠᱷᱚᱡ ᱵᱟᱹᱲᱤᱡᱟᱜ ᱠᱟᱱᱟ᱾ ᱡᱚᱛᱚ ᱠᱷᱚᱡ ᱠᱷᱚᱡᱽ, ᱡᱚᱛᱚ ᱠᱷᱚᱡ ᱚᱠᱟᱴᱟᱜ ᱤᱧ ᱧᱟᱢ ᱫᱟᱲᱮ ᱠᱮᱭᱟ, ᱚᱱᱟ ᱫᱚ ᱯᱨᱚᱵᱷᱩ ᱧᱟᱢ ᱫᱚ ᱡᱚᱛᱚ ᱠᱷᱚᱡ ᱢᱟᱨᱟᱝ ᱟᱠᱟᱝᱠᱷᱟ ᱥᱮ ᱛᱮᱛᱟᱝ ᱫᱚ ᱦᱩᱭᱩᱜ ᱡᱟᱹᱨᱩᱲ ᱛᱟᱵᱚᱱᱟ᱾ ᱫᱷᱚᱱ ᱫᱚ ᱡᱚᱛᱚ ᱠᱷᱚᱡ ᱫᱚ ᱵᱟᱝ ᱦᱩᱭ ᱫᱟᱲᱮ ᱠᱚᱜᱼᱟ᱾ ᱤᱧ ᱨᱮᱱ ᱜᱷᱟᱨᱚᱸᱡᱽ ᱢᱮᱱᱟᱜ ᱠᱚᱣᱟ, ᱤᱧ ᱨᱮᱱ ᱚᱲᱟᱜ ᱦᱚᱲ ᱢᱮᱱᱟᱭᱟ, ᱤᱧ ᱨᱮᱱ ᱜᱤᱫᱽᱨᱟᱹ ᱢᱮᱱᱟᱜ ᱠᱚᱣᱟ, ᱤᱧᱟᱹᱜ ᱡᱟᱜᱮ ᱛᱷᱚᱲᱟ ᱢᱮᱱᱟᱜᱼᱟ, ᱡᱟᱭᱜᱟ ᱡᱚᱢᱤ, ᱠᱟᱹᱴᱤᱡ ᱜᱮ, ᱡᱚᱛᱚ ᱠᱷᱚᱡ, ᱯᱨᱚᱵᱷᱩ ᱠᱷᱚᱡ ᱤᱧ ᱫᱚ ᱚᱦᱚᱜᱤᱧ ᱫᱩᱞᱟᱹᱲ ᱫᱟᱲᱮ ᱠᱮᱭᱟ ᱰᱷᱮᱨ ᱤᱧ ᱨᱮᱱ ᱚᱲᱟᱜ ᱦᱚᱲ, ᱤᱧ ᱨᱮᱱ ᱜᱤᱫᱽᱨᱟᱹ, ᱤᱧᱟᱹᱜ ᱥᱚᱢᱯᱚᱛᱛᱤ, ᱤᱧᱟᱹᱜ ᱴᱟᱠᱟ ᱯᱚᱭᱥᱟ᱾ ᱛᱤᱥ ᱦᱚᱸ ᱚᱦᱚ ᱦᱩᱭ ᱫᱟᱲᱮ ᱠᱚᱜᱼᱟ᱾ ᱯᱨᱚᱵᱷᱩ ᱛᱤᱥ ᱦᱚᱸ ᱵᱟᱭ ᱢᱮᱱᱮᱫᱟ ᱱᱚᱣᱟ ᱠᱚ ᱰᱷᱮᱨᱤᱧ ᱫᱩᱞᱟᱹᱲᱟᱜᱼᱟ᱾ ᱩᱱᱤ ᱢᱮᱱᱮᱫ ᱠᱟᱱᱟ, ᱥᱮ ᱩᱱᱤ ᱫᱚ ᱟᱵᱚᱭ ᱦᱩᱠᱩᱢ ᱟᱵᱚᱱ ᱠᱟᱱᱟ, ᱡᱚᱛᱚ ᱠᱷᱚᱡ ᱟᱡ ᱵᱚᱱ ᱫᱩᱞᱟᱹᱲᱮᱭᱟ, ᱡᱚᱛᱚ ᱠᱷᱚᱡ ᱱᱚᱣᱟ ᱫᱷᱟᱹᱨᱛᱤ ᱨᱮ᱾ ᱟᱨ ᱚᱱᱟᱛᱮ ᱟᱫᱚ ᱥᱚᱥᱛᱚᱨ ᱨᱮᱭ ᱢᱮᱱᱮᱫ ᱠᱟᱱᱟ, ᱥᱮ ᱡᱤᱥᱩ ᱢᱟᱹᱥᱤ ᱢᱮᱱ ᱠᱟᱫᱟ, ᱚᱠᱚᱭ ᱤᱧ ᱠᱷᱚᱡ ᱟᱡ ᱨᱮᱱ ᱜᱚᱜᱚ, ᱵᱟᱵᱟ ᱥᱮ ᱜᱤᱫᱽᱨᱟᱹ ᱰᱷᱮᱨᱮ ᱫᱩᱞᱟᱹᱲ ᱤᱫᱤ ᱠᱟᱱ, ᱩᱱᱤ ᱫᱚ ᱤᱧ ᱨᱮᱱ ᱞᱮᱠ ᱫᱚᱭ ᱵᱟᱝ ᱠᱟᱱᱟ᱾ ᱚᱠᱚᱭ, ᱤᱧ ᱢᱮᱱ ᱠᱮᱭᱟ ᱛᱮᱦᱮᱧ, ᱚᱠᱚᱭ ᱱᱚᱣᱟ ᱫᱷᱟᱹᱨᱛᱤ ᱨᱮᱭᱟᱜ ᱫᱷᱚᱱ ᱫᱟᱹᱣᱞᱟᱹᱛ, ᱴᱟᱠᱟ ᱯᱚᱭᱥᱟ ᱟᱨ ᱚᱠᱟ ᱠᱚ ᱢᱮᱱᱟᱜ ᱛᱟᱭ ᱟᱭᱟᱜ, ᱟᱡ ᱴᱷᱮᱡ ᱥᱮ ᱚᱠᱟ ᱠᱚᱭ ᱦᱟᱢᱮᱴ ᱨᱮᱭᱟᱜ ᱠᱩᱨᱩᱢᱩᱴᱩᱭᱮᱫ, ᱱᱚᱣᱟ ᱠᱚ ᱚᱠᱚᱭ ᱡᱟᱹᱥᱛᱤ ᱫᱩᱞᱟᱹᱲᱮᱫ, ᱩᱱᱤ ᱫᱚ ᱚᱦᱚᱜᱮ ᱦᱩᱭ ᱫᱟᱲᱮ ᱞᱮᱱᱟ ᱯᱨᱚᱵᱷᱩ ᱨᱮᱱ ᱫᱩᱞᱟᱹᱲᱤᱡ ᱫᱚ ᱥᱮ ᱩᱱᱤ ᱨᱮᱱ ᱪᱮᱞᱟ ᱫᱚ᱾ ᱚᱱᱟᱛᱮ ᱟᱵᱚᱣᱟᱜ ᱟᱠᱟᱝᱠᱷᱟ, ᱟᱵᱚᱣᱟᱜ ᱠᱷᱚᱡᱽ, ᱟᱵᱚᱣᱟᱜ ᱛᱮᱛᱟᱝ ᱫᱚ ᱠᱷᱟᱹᱴᱤ ᱜᱮ ᱛᱟᱦᱮᱱ ᱡᱟᱹᱨᱩᱲ ᱢᱮᱱᱟᱜᱼᱟ ᱯᱨᱚᱵᱷᱩ ᱞᱟᱹᱜᱤᱫ, ᱫᱷᱚᱱ ᱞᱟᱹᱜᱤᱫ ᱫᱚ ᱵᱟᱝ᱾ ᱛᱤᱥ ᱦᱚᱸ ᱫᱷᱚᱱ ᱞᱟᱹᱜᱤᱫ ᱫᱚ ᱵᱟᱝ ᱦᱩᱭ ᱫᱟᱲᱮ ᱠᱚᱜᱼᱟ᱾ ᱟᱨ ᱱᱚᱝᱠᱟᱛᱮ ᱯᱨᱚᱵᱷᱩ ᱫᱚ ᱚᱦᱚ ᱵᱚᱱ ᱫᱩᱞᱟᱹᱲ ᱫᱟᱲᱮ ᱠᱮᱭᱟ᱾ ᱟᱨ ᱢᱤᱫ ᱡᱟᱭᱜᱟ ᱨᱮ ᱢᱟᱛᱷᱟᱭ 16 ᱦᱟᱹᱴᱤᱧ 26 ᱠᱟᱹᱨᱤ ᱞᱮ, ᱡᱟᱦᱟᱸᱭ ᱜᱚᱴᱟ ᱫᱷᱟᱹᱨᱛᱤᱭᱮ ᱦᱟᱢᱮᱴ ᱛᱮ ᱟᱭᱟᱜ ᱡᱤᱣᱤᱭᱮ ᱠᱷᱩᱣᱟᱹᱞ ᱛᱟᱭ, ᱮᱸᱰᱮᱠᱷᱟᱱ ᱪᱮᱫ ᱯᱚᱨᱦᱚ ᱦᱩᱭᱩᱜ ᱛᱟᱭᱟ? ᱥᱮ ᱢᱤᱫᱴᱮᱱ ᱦᱚᱲ ᱟᱭᱟᱜ ᱡᱤᱣᱤ ᱵᱚᱫᱚᱞ ᱛᱮ ᱪᱮᱫ ᱮ ᱮᱢ ᱠᱮᱭᱟ? ᱱᱚᱰᱮ ᱡᱤᱣᱤ ᱨᱮᱭᱟᱜ ᱠᱟᱛᱷᱟᱭ ᱢᱮᱱᱫᱟ᱾ ᱱᱚᱰᱮᱧ ᱢᱮᱱᱮᱫ ᱠᱟᱱᱟ, ᱤᱧ ᱫᱚ ᱥᱮ ᱡᱟᱦᱟᱸᱭ ᱜᱮ ᱱᱚᱣᱟ ᱫᱷᱟᱹᱨᱛᱤ ᱨᱮᱭᱟᱜ ᱡᱚᱛᱚᱣᱟᱜ ᱦᱟᱢᱮᱴ ᱠᱷᱟᱹᱛᱤᱨ ᱛᱮ ᱟᱭᱟᱜ ᱞᱟᱭᱤᱯᱷ ᱫᱚ ᱪᱟᱵᱟᱭᱮᱱ ᱛᱟᱭᱟ᱾ ᱵᱟᱰᱟᱭᱟᱵᱚᱱ ᱢᱤᱫᱴᱮᱱ ᱠᱤᱥᱟᱹᱬ ᱦᱚᱲᱟᱜ ᱵᱟᱵᱚᱛᱮ ᱢᱮᱱ ᱠᱮᱫᱟ ᱵᱟᱝ, ᱯᱨᱚᱵᱷᱩ ᱥᱚᱥᱛᱚᱨᱮ ᱟᱭᱟᱜ ᱵᱷᱟᱹᱜᱤ ᱥᱚᱢᱵᱟᱫ ᱨᱮ ᱢᱮᱱ ᱠᱟᱫᱟ, ᱢᱤᱫᱴᱮᱱ ᱦᱚᱲ ᱫᱚ ᱟᱭᱢᱟ ᱯᱷᱚᱥᱚᱞ ᱦᱩᱭᱮᱱ ᱛᱟᱭᱟ, ᱟᱨ ᱮ ᱢᱮᱱ ᱠᱮᱫᱟ, ᱡᱚᱛᱚ ᱱᱚᱣᱟᱧ ᱨᱟᱹᱯᱩᱫ ᱪᱟᱵᱟᱭᱟ, ᱟᱨᱦᱚᱸ ᱱᱟᱣᱟ ᱱᱟᱣᱟ ᱜᱚᱞᱟ ᱚᱲᱟᱜ ᱤᱧ ᱛᱮᱭᱟᱨᱟ, ᱟᱨᱤᱧ ᱦᱮᱥᱮᱡ ᱥᱮᱠᱨᱮᱡᱚᱜᱼᱟ᱾ ᱟᱨᱮ ᱯᱨᱚᱵᱷᱩᱭ ᱢᱮᱛᱟ ᱫᱮᱭᱟ, ᱜᱟᱯᱟ ᱛᱮᱦᱮᱧ ᱧᱤᱫᱟᱹ ᱜᱮ ᱟᱢ ᱫᱚ ᱟᱢᱟᱜ ᱡᱤᱣᱤ ᱫᱚ ᱚᱠᱚᱭ ᱡᱚᱢ ᱛᱟᱢᱟ ᱱᱚᱣᱟ? ᱟᱨᱤᱧ ᱫᱤᱥᱟᱹᱭᱟ ᱱᱚᱝᱠᱟᱱᱟᱜ ᱠᱟᱛᱷᱟ ᱥᱚᱞᱚᱢᱚᱱ ᱦᱚᱸᱭ ᱢᱮᱱ ᱠᱟᱫᱟ ᱟᱭᱟᱜ ᱚᱱᱟ ᱯᱩᱛᱷᱤ ᱨᱮ, ᱯᱚᱯᱚᱨᱪᱟᱨᱤ ᱥᱮ ᱠᱟᱹᱣᱛᱩᱠ ᱯᱩᱛᱷᱤ ᱨᱮᱦᱚᱸ ᱢᱮᱱ ᱠᱟᱫᱟ ᱡᱮ ᱤᱧ ᱫᱚ ᱡᱚᱛᱚ ᱧᱟᱢ ᱠᱮᱫᱟ, ᱢᱮᱱᱠᱷᱟᱱ ᱱᱚᱣᱟ ᱦᱚᱸ ᱟᱹᱰᱤ ᱵᱷᱟᱵᱽᱱᱟᱧ ᱵᱩᱡᱷᱟᱹᱣᱮᱫ ᱠᱟᱱᱟ, ᱤᱧ ᱚᱠᱟ ᱠᱚᱧ ᱟᱨᱡᱟᱣ ᱠᱮᱫ, ᱚᱠᱟ ᱠᱚ ᱫᱷᱚᱱᱤᱧ ᱟᱨᱡᱟᱣ ᱠᱮᱫ, ᱱᱚᱣᱟ ᱤᱧ ᱵᱟᱹᱧ ᱡᱚᱢ ᱫᱟᱲᱮᱭᱟᱜᱼᱟ, ᱱᱚᱣᱟ ᱤᱧ ᱵᱟᱹᱧ ᱵᱷᱳᱜᱽ ᱫᱟᱲᱮᱭᱟᱜᱼᱟ᱾ ᱱᱚᱣᱟ ᱚᱠᱚᱭ ᱞᱟᱹᱜᱤᱫ ᱛᱟᱦᱮᱱᱟ? ᱤᱧ ᱨᱮᱱ ᱜᱤᱫᱽᱨᱟᱹ ᱥᱮ ᱤᱧ ᱨᱮᱱ ᱜᱤᱫᱽᱨᱟᱹ ᱨᱮᱱ ᱜᱤᱫᱽᱨᱟᱹ ᱥᱮ ᱤᱧ ᱨᱮᱱ ᱛᱟᱭᱱᱚᱢ ᱫᱟᱨᱟᱢ ᱨᱮᱱ ᱯᱤᱲᱦᱤ ᱠᱚᱠᱚ ᱡᱚᱢᱟ᱾ ᱢᱮᱱᱠᱷᱟᱱ ᱩᱱᱠᱩ ᱫᱚ ᱵᱩᱜᱤ ᱦᱚᱲ ᱠᱚ ᱦᱩᱭᱩᱜᱼᱟ ᱥᱮ ᱵᱟᱹᱲᱤᱡ ᱦᱚᱲ ᱠᱚ ᱦᱩᱭᱩᱜᱼᱟ, ᱚᱱᱟ ᱦᱚᱸ ᱵᱟᱹᱧ ᱵᱟᱲᱟᱭ ᱫᱟᱲᱮᱭᱟᱜᱼᱟ᱾ ᱚᱱᱟᱛᱮ ᱱᱚᱣᱟ ᱦᱚᱸ ᱟᱹᱣᱲᱤᱭᱟᱜ ᱜᱮᱭᱟ, ᱱᱚᱣᱟ ᱫᱷᱚᱱ ᱦᱚᱸ ᱱᱩᱱᱟᱹᱜ ᱟᱨᱡᱟᱣ ᱫᱚ ᱚᱠᱟᱴᱟᱜ ᱫᱚ ᱤᱧ ᱫᱚᱦᱚ ᱦᱚᱴᱚ ᱟᱠᱚ ᱤᱧ ᱨᱮᱱ ᱛᱟᱭᱱᱚᱢ ᱫᱟᱨᱟᱢ ᱨᱮᱱ ᱯᱤᱲᱦᱤ ᱠᱚ ᱞᱟᱹᱜᱤᱫ᱾ ᱱᱚᱝᱠᱟᱱᱟᱜ ᱠᱟᱛᱷᱟ ᱦᱚᱸᱭ ᱢᱮᱱ ᱠᱟᱫᱟ᱾ ᱟᱨ ᱢᱩᱪᱟᱹᱫ ᱨᱮᱭ ᱢᱮᱱ ᱠᱟᱫᱟ ᱡᱮ ᱮᱠᱮᱱ ᱯᱨᱚᱵᱷᱩ ᱠᱟᱛᱷᱟ ᱟᱸᱡᱚᱢ, ᱩᱱᱤ ᱫᱩᱞᱟᱹᱲᱤ, ᱩᱱᱤ ᱥᱚᱱᱢᱟᱱᱤ, ᱱᱚᱣᱟ ᱠᱟᱱ ᱜᱮᱭᱟ ᱡᱚᱛᱚ ᱠᱷᱚᱡ ᱢᱟᱨᱟᱝ ᱠᱟᱹᱢᱤ ᱫᱚ᱾ ᱟᱨ ᱢᱤᱫᱴᱮᱡ ᱵᱚᱱ ᱟᱸᱡᱚᱢᱟ, ᱢᱟᱛᱷᱟᱭ 6 ᱦᱟᱹᱴᱤᱧ, ᱱᱚᱣᱟ ᱫᱷᱟᱹᱨᱛᱤ ᱨᱮ ᱟᱯᱮ ᱞᱟᱹᱜᱤᱫ ᱫᱷᱚᱱ ᱟᱞᱚᱯᱮ ᱫᱚᱦᱚ ᱡᱟᱨᱣᱟ ᱡᱚᱝᱟ᱾ ᱱᱚᱰᱮ ᱫᱚ ᱡᱚᱝ ᱫᱷᱚᱨᱟᱣ ᱛᱮ ᱵᱟᱹᱲᱤᱡᱚᱜᱼᱟ ᱟᱨ ᱛᱤᱡᱩ ᱠᱚ ᱱᱚᱥᱴᱚᱭᱟ ᱟᱨ ᱠᱩᱢᱵᱽᱲᱩ ᱦᱚᱸ ᱚᱲᱟᱜ ᱵᱷᱩᱜᱟᱹᱜ ᱠᱟᱛᱮ ᱠᱚ ᱤᱫᱤᱭᱟ᱾ ᱢᱮᱱᱠᱷᱟᱱ ᱥᱮᱨᱢᱟ ᱨᱮᱫᱚ ᱡᱚᱝ ᱦᱚᱸ ᱵᱟᱝ ᱫᱷᱚᱨᱟᱜᱼᱟ ᱟᱨ ᱛᱤᱡᱩ ᱦᱚᱸ ᱵᱟᱠᱚ ᱱᱚᱥᱴᱚᱭᱟ ᱟᱨ ᱠᱩᱢᱵᱽᱲᱩ ᱦᱚᱸ ᱵᱟᱠᱚ ᱠᱩᱢᱵᱽᱲᱩᱭᱟ᱾ ᱚᱱᱟᱛᱮ ᱟᱯᱮ ᱞᱟᱹᱜᱤᱫ ᱥᱮᱨᱢᱟ ᱨᱮ ᱫᱷᱚᱱ ᱡᱟᱨᱣᱟ ᱡᱚᱝ ᱯᱮ, ᱮᱱᱛᱮ ᱚᱠᱟᱨᱮ ᱫᱷᱚᱱ ᱛᱟᱦᱮᱱ ᱛᱟᱢᱟ, ᱚᱸᱰᱮ ᱜᱮ ᱟᱢᱟᱜ ᱢᱚᱱ ᱦᱚᱸ ᱛᱟᱦᱮᱱ ᱛᱟᱢᱟ᱾ ᱛᱚ ᱢᱤᱫ ᱵᱟᱨ ᱵᱚᱪᱷᱚᱨ ᱞᱟᱦᱟᱨᱮ ᱛᱤᱱ ᱡᱚᱠᱷᱮᱡ ᱰᱷᱟᱠᱟ ᱨᱮᱞᱮ ᱛᱟᱦᱮᱸ ᱠᱟᱱᱟ, ᱵᱟᱝᱞᱟᱫᱮᱥ ᱨᱮᱭᱟᱜ ᱰᱷᱟᱠᱟ, ᱟᱨ ᱚᱸᱰᱮ ᱫᱚ ᱟᱞᱮ ᱚᱠᱟᱴᱟᱜ ᱯᱷᱞᱮᱴ ᱨᱮᱞᱮ ᱛᱟᱦᱮᱱ ᱠᱟᱱ ᱛᱟᱦᱮᱱᱟ, ᱚᱱᱟ ᱤᱱᱟᱹ ᱥᱩᱨ ᱨᱮᱭᱟᱜ ᱯᱷᱞᱮᱴ ᱨᱮᱜᱮ ᱟᱨ ᱢᱤᱫᱴᱮᱱ ᱦᱩᱰᱤᱧ ᱜᱷᱟᱨᱚᱸᱡᱽ ᱠᱚ ᱛᱟᱦᱮᱱ ᱠᱟᱱ ᱛᱟᱦᱮᱱᱟ᱾ ᱟᱫᱚ ᱚᱱᱠᱟᱜᱮ ᱢᱤᱫ ᱫᱚᱢ ᱫᱚ ᱪᱷᱩᱴᱤ ᱨᱮᱠᱚ ᱪᱟᱞᱟᱣ ᱮᱱᱟ ᱯᱮᱲᱟ ᱦᱚᱲ, ᱟᱨ ᱠᱚ ᱥᱤᱧ ᱦᱚᱴᱚ ᱠᱟᱫᱟ᱾ ᱟᱨ ᱪᱟᱞᱟᱜ ᱞᱟᱦᱟᱨᱮ ᱫᱚ ᱠᱚ ᱞᱟᱹᱭ ᱦᱚᱴᱚᱣᱟᱜ ᱞᱮᱭᱟ, ᱟᱞᱮ ᱫᱚᱞᱮ ᱪᱟᱞᱟᱣ ᱮᱱᱟ᱾ ᱟᱫᱚ ᱛᱷᱚᱲᱟ ᱦᱤᱡᱩᱜ ᱛᱚ ᱫᱮᱨᱤᱜ ᱛᱟᱞᱮᱭᱟ ᱢᱤᱫ ᱦᱟᱯᱛᱟ᱾ ᱟᱫᱚ ᱤᱱᱟᱹ ᱠᱟᱛᱮ ᱪᱮᱫ ᱦᱩᱭᱱᱟ, ᱢᱤᱫ ᱵᱟᱨ ᱫᱤᱱ ᱯᱟᱨᱚᱢᱮᱱᱟ᱾ ᱟᱫᱚ ᱩᱱᱤ ᱚᱱᱟ ᱯᱷᱞᱮᱴ ᱨᱮᱱ ᱩᱱᱤ ᱚᱲᱟᱜ ᱦᱚᱲ ᱫᱚ ᱤᱧ ᱵᱟᱹᱦᱩ ᱴᱷᱮᱱ ᱮ ᱯᱷᱳᱱ ᱠᱮᱫᱟ ᱟᱨ ᱮ ᱢᱮᱛᱟᱭ ᱠᱟᱱᱟ, "ᱫᱩᱥᱮ, ᱫᱩᱥᱮ ᱛᱷᱚᱲᱟ ᱩᱰᱩᱠᱚᱜ ᱢᱮ, ᱟᱞᱮ ᱫᱚ ᱛᱤᱱ ᱛᱟᱞᱟ ᱥᱮᱫ ᱠᱷᱚᱡ ᱟᱞᱮᱭᱟᱜ ᱚᱱᱟ ᱯᱷᱞᱮᱴ ᱨᱮᱭᱟᱜ ᱡᱟᱱᱞᱟ ᱥᱮᱫ ᱛᱷᱚᱲᱟ ᱠᱚᱭᱚᱜ ᱢᱮ᱾" ᱟᱫᱚ ᱪᱮᱫᱟᱜ ᱤᱧ ᱠᱚᱭᱚᱜᱟ? ᱟᱨᱮ ᱵᱟᱢ ᱵᱟᱰᱟᱭᱟ, ᱚᱸᱰᱮ ᱟᱭᱢᱟ ᱥᱚᱱᱟ ᱠᱚᱧ ᱫᱚᱦᱚ ᱟᱠᱟᱫᱟ, ᱚᱱᱟ ᱯᱷᱨᱤᱡᱽ ᱞᱟᱛᱟᱨ ᱨᱮ ᱚᱱᱟ ᱵᱟᱠᱥᱚ ᱨᱤᱧ ᱵᱷᱚᱨᱟᱣ ᱦᱚᱴᱚ ᱟᱠᱟᱫᱟ᱾ ᱫᱩ ᱧᱮᱞ ᱢᱮ, ᱫᱩᱣᱟᱹᱨ ᱥᱮᱫ ᱢᱟ ᱠᱩᱢᱵᱽᱲᱩ ᱫᱚ ᱟᱨ ᱵᱟᱠᱚ ᱵᱚᱞᱚᱜᱼᱟ, ᱡᱟᱱᱞᱟ ᱥᱮᱫ ᱞᱮᱠᱟ ᱛᱮᱜᱮ ᱯᱟᱹᱴᱩᱵ ᱠᱟᱛᱮ ᱠᱚ ᱵᱚᱞᱚᱜᱼᱟ᱾ ᱛᱷᱚᱲᱟ ᱜᱟᱱ ᱧᱮᱞ ᱢᱮ᱾ ᱟᱫᱚ ᱤᱧ ᱵᱟᱹᱦᱩ ᱫᱚ, ᱚᱲᱟᱜ ᱦᱚᱲ ᱫᱚ ᱩᱰᱩᱠ ᱠᱟᱛᱮ ᱧᱮᱞ ᱠᱮᱫᱟ, ᱟᱨ ᱵᱟᱝ, ᱟᱫᱚ ᱧᱮᱞ ᱠᱮᱫᱟ, ᱵᱟᱝ, ᱡᱟᱱᱞᱟ ᱫᱚ ᱴᱷᱤᱠ ᱜᱮᱭᱟ᱾ ᱟᱨ ᱞᱟᱹᱭ ᱟᱫᱮᱭᱟ ᱡᱮ, ᱵᱟᱝ, ᱵᱟᱠᱚ ᱨᱟᱹᱯᱩᱫ ᱠᱟᱫᱟ᱾ ᱤᱱᱟᱹ ᱠᱟᱛᱮ ᱟᱨᱦᱚᱸ ᱢᱤᱫ ᱫᱤᱱ ᱯᱚᱨᱮ ᱟᱨᱦᱚᱸᱭ ᱯᱷᱳᱱ ᱟᱫᱮᱭᱟ, ᱛᱚ ᱫᱩᱥᱮ ᱫᱩᱥᱮ ᱛᱮᱦᱮᱧ ᱟᱨᱦᱚᱸ ᱛᱷᱚᱲᱟ ᱪᱟᱞᱟᱜ ᱢᱮ, ᱛᱷᱚᱲᱟ ᱧᱮᱞ ᱢᱮᱥᱮ ᱚᱱᱟ ᱡᱟᱱᱞᱟ ᱴᱷᱤᱠ ᱜᱮᱭᱟ ᱥᱮ ᱵᱟᱝ᱾ ᱟᱨ ᱟᱨᱦᱚᱸᱭ ᱢᱮᱛᱟ ᱫᱮᱭᱟ ᱡᱮ, "ᱵᱟᱝ, ᱴᱷᱤᱠ ᱜᱮᱭᱟ, ᱵᱟᱠᱚ ᱨᱟᱹᱯᱩᱫ ᱠᱟᱫᱟ᱾" ᱟᱫᱚ ᱛᱤᱱᱟᱹᱜ ᱫᱤᱱ ᱚᱱᱠᱟ ᱵᱟᱨᱦᱮ ᱨᱮ ᱛᱟᱦᱮᱸ ᱠᱟᱱᱟ, ᱩᱱᱟᱹᱜ ᱫᱤᱱ ᱜᱮ ᱯᱷᱳᱱ ᱠᱟᱛᱮ ᱫᱚᱭ ᱠᱩᱞᱤᱭᱮᱫᱮ ᱠᱟᱱ ᱛᱟᱦᱮᱱᱟ, "ᱢᱟ ᱛᱷᱚᱲᱟ ᱚᱲᱟᱜ ᱧᱮᱞ ᱛᱤᱧ ᱢᱮ᱾" ᱛᱟᱦᱚᱞᱮ ᱱᱚᱰᱮ ᱤᱧ ᱟᱹᱰᱤ ᱟᱸᱴᱤᱧ ᱜᱩᱱᱟᱹᱱ ᱱᱟ ᱡᱮ, ᱟᱨᱤᱧ ᱦᱩᱫᱤᱥ ᱠᱮᱫᱟ ᱡᱮ ᱩᱱᱠᱩ ᱦᱚᱲ ᱫᱚ ᱯᱮᱲᱟ ᱦᱚᱲ ᱥᱮᱱ ᱠᱟᱛᱮ ᱦᱚᱸ ᱟᱨ ᱢᱚᱱ ᱫᱚ ᱵᱟᱹᱱᱩᱜ ᱛᱟᱠᱚᱣᱟ ᱚᱸᱰᱮ ᱫᱚ, ᱟᱹᱰᱤ ᱥᱩᱞᱩᱠ ᱛᱮᱫᱚ ᱵᱟᱠᱚ ᱡᱟᱹᱯᱤᱫ ᱫᱟᱲᱮᱭᱟᱜ ᱠᱟᱱᱟ᱾ ᱮᱱᱛᱮ ᱚᱲᱟᱜ ᱨᱮ ᱚᱱᱟ ᱫᱷᱚᱱ ᱠᱚ ᱫᱚᱦᱚ ᱦᱚᱴᱚ ᱠᱟᱫᱟ, ᱵᱟᱝ ᱫᱚ ᱠᱩᱢᱵᱽᱲᱩ ᱠᱚ ᱤᱫᱤᱭᱮᱫ, ᱵᱟᱝ ᱫᱚᱠᱚ ᱨᱟᱹᱯᱩᱫ ᱠᱟᱛᱮ ᱠᱚ ᱤᱫᱤᱭᱮᱫ, ᱟᱭᱢᱟ ᱞᱮᱠᱟᱱᱟᱜ ᱪᱤᱱᱛᱟᱹ᱾ ᱟᱨ ᱱᱚᱰᱮ ᱥᱚᱥᱛᱚᱨ ᱚᱠᱟᱴᱟᱜ ᱮ ᱢᱮᱱᱮᱫ, ᱮᱠᱟᱞᱛᱮ ᱚᱱᱠᱟᱱᱟᱜ ᱠᱟᱱ ᱜᱮᱭᱟ ᱡᱮ ᱚᱠᱟᱨᱮ ᱫᱷᱚᱱ ᱛᱟᱢ, ᱚᱸᱰᱮ ᱜᱮ ᱟᱢᱟᱜ ᱢᱚᱱ ᱛᱟᱢ᱾ ᱟᱨ ᱫᱷᱚᱱ ᱫᱚ ᱵᱟᱹᱲᱤᱡ ᱟᱜ ᱫᱚ ᱵᱟᱝ ᱠᱟᱱᱟ, ᱢᱮᱱᱠᱷᱟᱱ ᱵᱟᱹᱲᱤᱡ ᱥᱮᱫ ᱮ ᱤᱫᱤ ᱫᱟᱲᱮᱭᱟᱵᱚᱱᱟ, ᱚᱱᱟ ᱰᱷᱮᱨ ᱵᱚᱱ ᱫᱩᱞᱟᱹᱲᱟᱜ ᱠᱷᱟᱡ᱾ ᱚᱱᱟ ᱫᱚ ᱱᱚᱣᱟ ᱫᱷᱟᱹᱨᱛᱤ ᱨᱮ ᱧᱮᱞ ᱟᱠᱟᱱᱟ, ᱱᱮᱛᱟᱨᱟᱜ ᱱᱚᱣᱟ ᱫᱷᱟᱹᱨᱛᱤ ᱨᱮ ᱧᱮᱞ ᱟᱠᱟᱱᱟ᱾ ᱟᱵᱚ ᱵᱚᱱ ᱵᱟᱲᱟᱭᱟ ᱡᱚᱵ, ᱩᱱᱤ ᱢᱟᱨᱮ ᱱᱤᱭᱚᱢ ᱨᱮ ᱢᱤᱫᱴᱮᱱ ᱡᱚᱵ ᱧᱩᱛᱩᱢᱟᱱ ᱱᱩᱭ ᱯᱨᱚᱵᱷᱩ ᱵᱚᱛᱚᱨᱟᱭ, ᱯᱨᱚᱵᱷᱩ ᱫᱩᱞᱟᱹᱲᱟᱭ ᱦᱚᱲᱮ ᱛᱟᱦᱮᱸ ᱠᱟᱱᱟ᱾ ᱟᱭᱢᱟ ᱫᱷᱚᱱ ᱥᱚᱢᱯᱚᱫ ᱫᱚ ᱛᱟᱦᱮᱸ ᱠᱟᱱ ᱛᱟᱭᱟ, ᱢᱮᱱᱠᱷᱟᱱ ᱩᱱᱤ ᱫᱤᱱᱟᱹᱢ ᱦᱤᱞᱳᱜ ᱥᱮᱛᱟᱜ ᱵᱮᱨᱮᱫ ᱠᱟᱛᱮ ᱚᱱᱟ ᱫᱷᱚᱱ ᱫᱚᱣᱞᱚᱛ ᱫᱚ ᱵᱟᱭ ᱰᱚᱵᱚᱜ ᱟᱜ ᱠᱟᱱ ᱛᱟᱦᱮᱱᱟ, ᱤᱥᱥᱚᱨ ᱴᱷᱮᱡ ᱮ ᱥᱩᱨᱩᱜ ᱠᱟᱱ ᱛᱟᱦᱮᱱᱟ, ᱤᱥᱥᱚᱨᱮ ᱰᱚᱵᱚᱜ ᱟᱭ ᱠᱟᱱ ᱛᱟᱦᱮᱱᱟ, ᱤᱥᱥᱚᱨᱮ ᱥᱮᱵᱟᱣᱟᱭ ᱠᱟᱱ ᱛᱟᱦᱮᱱᱟ, ᱫᱟᱲᱮ ᱮᱢᱟᱭ ᱠᱟᱱ ᱛᱟᱦᱮᱱᱟ ᱤᱥᱥᱚᱨ᱾ ᱮᱢᱚᱱᱠᱤ ᱟᱡ ᱨᱮᱱ ᱦᱚᱯᱚᱱ ᱠᱚ ᱟᱠᱚ ᱠᱟᱹᱭ ᱟᱠᱟᱫᱟ ᱥᱮ ᱪᱮᱫ ᱤᱥᱥᱚᱨ ᱵᱤᱨᱩᱫᱽ ᱨᱮ, ᱦᱩᱭ ᱫᱟᱲᱮᱭᱟᱜᱼᱟ ᱩᱠᱩ ᱩᱠᱩᱛᱮ, ᱚᱱᱟ ᱦᱚᱸᱭ ᱦᱩᱫᱤᱥᱮᱫ ᱛᱟᱦᱮᱸ ᱠᱟᱱᱟ᱾ ᱚᱱᱟ ᱠᱷᱟᱹᱛᱤᱨ ᱛᱮᱦᱚᱸ ᱤᱥᱥᱚᱨᱮ ᱵᱚᱛᱚᱨᱟᱭ ᱠᱟᱱ ᱛᱟᱦᱮᱱᱟ ᱟᱨ ᱤᱥᱥᱚᱨ ᱧᱩᱛᱩᱢ ᱛᱮ ᱫᱟᱲᱮ ᱮᱢᱮᱫ ᱠᱟᱱ ᱛᱟᱦᱮᱱᱟ ᱩᱱᱠᱩ ᱜᱤᱫᱽᱨᱟᱹ ᱠᱚ ᱵᱟᱵᱚᱫ ᱞᱟᱹᱜᱤᱫ ᱦᱚᱸ᱾ ᱟᱨ ᱱᱚᱝᱠᱟ ᱠᱟᱛᱮ ᱚᱱᱟ ᱟᱭᱟᱜ ᱚᱠᱟ ᱫᱷᱚᱱ ᱥᱚᱢᱯᱚᱫ ᱛᱟᱦᱮᱸ ᱠᱟᱱ ᱛᱟᱭ, ᱚᱱᱟ ᱠᱷᱚᱡ ᱦᱚᱸ ᱤᱥᱥᱚᱨ ᱫᱚ ᱰᱷᱮᱨ ᱮ ᱫᱩᱞᱟᱹᱲ ᱟᱫᱮ ᱛᱟᱦᱮᱸ ᱠᱟᱱᱟ᱾ ᱢᱮᱱᱠᱷᱟᱱ ᱵᱟᱹᱭ ᱵᱟᱹᱭᱛᱮ, ᱵᱟᱹᱭ ᱵᱟᱹᱭᱛᱮ ᱫᱷᱟᱹᱨᱛᱤ ᱨᱮ ᱱᱩᱱᱟᱹᱜ ᱟᱸᱴ ᱱᱚᱣᱟ ᱫᱷᱚᱱ ᱥᱮ ᱱᱚᱣᱟ ᱴᱟᱠᱟ ᱯᱚᱭᱥᱟ ᱫᱩᱞᱟᱹᱲ ᱠᱚ ᱮᱦᱚᱵ ᱮᱱᱟ ᱢᱟᱱᱣᱟ, ᱟᱨ ᱫᱩᱞᱟᱹᱲ ᱵᱚᱱ ᱮᱦᱚᱵ ᱮᱱᱟ᱾ ᱟᱨ ᱚᱱᱟ ᱠᱷᱟᱹᱛᱤᱨ ᱛᱮ ᱛᱤᱱ ᱡᱚᱠᱷᱮᱡ ᱡᱤᱥᱩ ᱢᱟᱹᱥᱤ ᱦᱮᱡ ᱮᱱᱟ ᱟᱨ ᱱᱚᱝᱠᱟᱱᱟᱜ ᱥᱴᱟᱱᱰᱟᱨᱰ ᱫᱚᱭ ᱛᱮᱭᱟᱨ ᱠᱮᱫᱟ, ᱵᱟᱨᱭᱟ ᱠᱤᱥᱟᱹᱬ ᱫᱚ ᱚᱦᱚᱜᱮ ᱦᱩᱭ ᱫᱟᱲᱮ ᱞᱮᱭᱟ ᱢᱤᱫ ᱥᱚᱝᱜᱮ ᱫᱩᱞᱟᱹᱲ ᱫᱚ᱾ ᱠᱷᱟᱹᱴᱤ ᱜᱮ ᱟᱵᱚᱣᱟᱜ ᱦᱚᱲ ᱦᱚᱯᱚᱱ ᱠᱚ ᱩᱱᱟᱹᱜ ᱫᱚ ᱵᱟᱵᱚᱱ ᱠᱤᱥᱟᱹᱬᱟ᱾ ᱦᱚᱲ ᱦᱚᱯᱚᱱ ᱫᱚᱧ ᱢᱮᱱᱟ ᱡᱮ ᱠᱤᱥᱟᱹᱬ ᱦᱚᱲ ᱫᱚ ᱵᱟᱹᱱᱩᱜ ᱵᱚᱱᱟ᱾ ᱡᱩᱫᱤ ᱵᱚᱱ ᱠᱚᱢᱯᱮᱭᱟᱨ ᱞᱮᱠᱷᱟᱡ ᱟᱵᱚᱣᱟᱜ ᱵᱷᱟᱨᱚᱛ ᱫᱤᱥᱚᱢ ᱨᱮᱦᱚᱸ ᱥᱮ ᱤᱱᱰᱤᱭᱟ ᱨᱮ, ᱦᱚᱲ ᱦᱚᱯᱚᱱ ᱫᱚ ᱢᱩᱥᱞᱟᱹ ᱠᱚᱨᱮᱱ ᱡᱚᱛᱚ ᱠᱷᱚᱡ, ᱢᱩᱥᱞᱟᱹ ᱵᱷᱤᱛᱨᱤ ᱨᱮ ᱚᱠᱚᱭ ᱨᱮᱸᱜᱮᱡ ᱢᱮᱱᱟᱭᱟ, ᱡᱚᱛᱚ ᱠᱷᱚᱡ ᱚᱠᱚᱭ ᱨᱮᱸᱜᱮᱡᱼᱟ ᱢᱩᱥᱞᱟᱹ ᱠᱚ ᱥᱮ ᱮᱴᱟᱜ ᱠᱚ ᱡᱟᱹᱛ ᱠᱚ ᱛᱟᱞᱟᱨᱮ, ᱩᱱᱠᱩ ᱨᱮᱱ ᱨᱮᱸᱜᱮᱡ ᱦᱚᱲ ᱟᱵᱚ ᱨᱮᱱ ᱦᱚᱲ ᱦᱚᱯᱚᱱ ᱠᱚ ᱦᱩᱭ ᱫᱟᱲᱮᱭᱟᱜᱼᱟ᱾ ᱡᱚᱛᱚ ᱠᱷᱚᱡ ᱠᱤᱥᱟᱹᱬᱤᱡ ᱫᱚ ᱩᱱᱠᱩ ᱨᱮᱱ ᱦᱚᱲ ᱦᱚᱯᱚᱱ, ᱦᱚᱲ ᱦᱚᱯᱚᱱ ᱫᱚ ᱥᱟᱛᱮ ᱵᱚᱱ ᱡᱩᱨᱤ ᱫᱟᱲᱮᱭᱟᱠᱚᱣᱟ᱾ ᱦᱚᱯᱚᱱ ᱫᱚ ᱱᱤᱭᱟᱹ ᱡᱩᱜᱽ ᱨᱮ ᱦᱩᱭ ᱫᱟᱲᱮᱭᱟᱜᱼᱟ᱾ ᱩᱱᱟᱹᱜ ᱠᱤᱥᱟᱹᱬ ᱫᱚ ᱵᱟᱹᱱᱩᱜ ᱵᱚᱱᱟ ᱥᱮ ᱩᱱᱟᱹᱜ ᱫᱷᱚᱱ ᱫᱚᱞᱚᱛ ᱫᱚ ᱵᱟᱹᱱᱩᱜ ᱛᱟᱵᱚᱱᱟ᱾ ᱚᱱᱟᱛᱮ ᱵᱟᱵᱚᱱ ᱦᱩᱫᱤᱥ ᱢᱟ ᱡᱮ ᱤᱧ ᱫᱚ ᱫᱷᱚᱱ ᱫᱚᱞᱚᱛ ᱵᱤᱨᱩᱫᱷ ᱤᱧ ᱨᱚᱲᱮᱫ ᱠᱟᱱᱟ ᱡᱮ ᱦᱚᱲ ᱦᱚᱯᱚᱱ, ᱚᱱᱟ ᱫᱚ ᱵᱟᱵᱚᱱ ᱪᱤᱠᱟᱹᱭᱟ᱾ ᱡᱟᱹᱨᱩᱲ ᱛᱟᱵᱚᱱ ᱜᱮᱭᱟ ᱟᱵᱚᱣᱟᱜ ᱜᱤᱫᱽᱨᱟᱹ ᱠᱚ ᱚᱞᱚᱜ ᱯᱟᱲᱦᱟᱜ ᱞᱟᱹᱜᱤᱫ, ᱱᱚᱣᱟ ᱫᱷᱟᱹᱨᱛᱤ ᱯᱩᱨᱤ ᱨᱮ ᱛᱟᱦᱮᱱ ᱞᱟᱹᱜᱤᱫ᱾ ᱢᱮᱱᱠᱷᱟᱱ ᱫᱚ ᱱᱚᱣᱟ ᱠᱟᱱ ᱜᱮᱭᱟ ᱡᱮ ᱚᱱᱟ ᱫᱷᱚᱱ ᱫᱩᱞᱟᱹᱲ ᱫᱚ ᱡᱚᱛᱚ ᱠᱷᱚᱡ ᱫᱚ ᱰᱷᱮᱨ ᱫᱚ ᱵᱟᱵᱚᱱ ᱫᱩᱞᱟᱹᱲᱟ᱾ ᱡᱮᱢᱚᱱ ᱢᱮᱱᱠᱷᱟᱱ ᱯᱨᱚᱵᱷᱩ ᱜᱮ, ᱡᱮᱢᱚᱱ ᱚᱱᱟ ᱡᱟᱹᱱᱩᱢ ᱡᱷᱟᱹᱣ ᱨᱮ ᱧᱩᱨᱮᱱ ᱚᱱᱟ ᱤᱛᱟᱹ ᱞᱮᱠᱟ, ᱚᱱᱟ ᱟᱵᱚᱣᱟᱜ ᱥᱯᱤᱨᱤᱪᱩᱣᱟᱞ, ᱟᱵᱚᱣᱟᱜ ᱦᱟᱨᱟ ᱨᱟᱠᱟᱵᱚᱜ, ᱡᱮᱢᱚᱱ ᱫᱷᱟᱹᱨᱛᱤ ᱨᱮᱭᱟᱜ ᱱᱚᱣᱟ ᱴᱟᱠᱟ ᱪᱷᱟᱲᱟ ᱵᱟᱹᱧ ᱥᱩᱠᱷᱤ ᱫᱟᱲᱮᱭᱟᱜᱼᱟ, ᱫᱷᱚᱱ ᱪᱷᱟᱲᱟ ᱵᱟᱝ ᱦᱩᱭᱩᱜ ᱛᱤᱧᱟᱹ, ᱱᱚᱣᱟ ᱛᱮᱫᱚ ᱡᱮᱢᱚᱱ ᱟᱞᱚ ᱛᱮᱱᱚᱜ ᱛᱟᱵᱚᱱ ᱟᱵᱚᱣᱟᱜ ᱦᱟᱨᱟ ᱨᱟᱠᱟᱵᱚᱜ ᱡᱤᱥᱩ ᱢᱟᱹᱥᱤ ᱨᱮ᱾ ᱮᱱᱛᱮ ᱱᱚᱣᱟ ᱫᱷᱚᱱ ᱫᱚ ᱱᱚᱥᱴᱚᱜᱼᱟ, ᱯᱨᱚᱵᱷᱩ ᱟᱨ ᱢᱤᱫᱴᱮᱱ ᱨᱟᱡᱽ ᱨᱮ ᱤᱫᱤ ᱵᱚᱱᱟ, ᱟᱨ ᱢᱤᱫᱴᱮᱱ ᱨᱟᱡᱚᱥᱴᱤ ᱮᱢᱟ ᱵᱚᱱᱟ, ᱚᱸᱰᱮ ᱫᱚ ᱱᱚᱣᱟ ᱫᱷᱚᱱ ᱨᱮᱭᱟᱜ ᱡᱟᱹᱨᱩᱲ ᱫᱚ ᱵᱟᱹᱱᱩᱜ ᱛᱟᱵᱚᱱᱟ᱾ ᱢᱩᱪᱟᱹᱫ ᱨᱮ ᱢᱤᱫᱴᱮᱱ ᱠᱟᱹᱴᱤᱡ ᱜᱚᱞᱯᱚᱧ ᱞᱟᱹᱭᱟ ᱟᱨᱤᱧ ᱢᱩᱪᱟᱹᱫᱟ᱾ ᱛᱚ ᱢᱤᱫᱴᱮᱱ, ᱪᱮᱫ ᱠᱚ ᱢᱮᱱᱟ, ᱦᱟᱹᱠᱩ ᱜᱚᱡ ᱦᱚᱲ ᱫᱚ ᱪᱤᱞᱤ ᱠᱚ ᱢᱮᱛᱟ ᱠᱚᱣᱟ, ᱯᱷᱤᱥᱟᱨᱢᱮᱱ ᱥᱮ ᱢᱤᱫᱴᱮᱱ ᱡᱟᱹᱞᱤᱭᱟᱹ ᱫᱚ ᱦᱟᱹᱠᱩ ᱜᱚᱡ ᱠᱮᱫ ᱠᱚᱣᱟᱭ, ᱜᱚᱡ ᱵᱟᱲᱟ ᱠᱟᱛᱮ ᱟᱡᱨᱮᱱ ᱜᱤᱫᱽᱨᱟᱹ ᱥᱚᱸᱜᱮ ᱮ ᱜᱟᱛᱮᱜ ᱠᱟᱱᱟ ᱚᱱᱟ ᱜᱟᱰᱟ ᱟᱲᱮ ᱨᱮ, ᱟᱭᱟᱜ ᱱᱟᱹᱣᱠᱟᱹ ᱨᱮ᱾ ᱛᱚ ᱚᱱᱟ ᱚᱠᱛᱮ ᱨᱮ ᱜᱟᱛᱮᱜ ᱠᱟᱱᱟᱭ, ᱮᱱᱛᱮ ᱥᱚᱢᱚᱭ ᱮᱢᱟᱭ ᱠᱟᱱᱟ ᱟᱡᱨᱮᱱ ᱜᱤᱫᱽᱨᱟᱹ᱾ ᱟᱨ ᱚᱱᱟ ᱚᱠᱛᱮ ᱨᱮ ᱢᱤᱫᱴᱮᱱ ᱠᱤᱥᱟᱹᱬ ᱦᱚᱲ ᱥᱮ ᱢᱤᱫᱴᱮᱱ ᱵᱤᱡᱽᱱᱮᱥ ᱢᱮᱱ ᱫᱚ ᱩᱱᱤ ᱴᱷᱮᱱ ᱦᱮᱡ ᱮᱱᱟ, ᱧᱮᱞᱮ ᱠᱟᱱᱟᱭ, ᱜᱟᱛᱮᱜ ᱠᱟᱱᱟᱭ ᱟᱡᱨᱮᱱ ᱜᱤᱫᱽᱨᱟᱹ ᱥᱟᱛᱮ᱾ ᱟᱫᱚᱭ ᱠᱩᱞᱤ ᱠᱮᱫᱮᱭᱟ, "ᱟᱢ ᱫᱚ ᱪᱮᱫᱟᱜ ᱱᱚᱰᱮ ᱥᱚᱢᱚᱭ ᱫᱚᱢ ᱱᱚᱥᱴᱚᱭᱮᱫ ᱠᱟᱱᱟ? ᱟᱢ ᱟᱨᱦᱚᱸ ᱪᱚ ᱟᱭᱢᱟ ᱦᱟᱹᱠᱩᱢ ᱜᱚᱡ ᱫᱟᱲᱮ ᱠᱮᱠᱚ ᱠᱮᱭᱟ ᱛᱤᱦᱤᱧ, ᱟᱢ ᱫᱚ ᱪᱮᱫᱟᱜ ᱱᱚᱰᱮ ᱥᱚᱢᱚᱭ ᱫᱚᱢ ᱱᱚᱥᱴᱚᱭᱮᱫ ᱠᱟᱱᱟ?" ᱟᱫᱚ ᱩᱱᱤ ᱡᱟᱹᱞᱤᱭᱟᱹ ᱥᱮ ᱩᱱᱤ ᱦᱟᱹᱠᱩ ᱜᱚᱡ ᱦᱚᱲ ᱫᱚᱭ ᱢᱮᱱ ᱠᱮᱫᱟ, "ᱛᱤᱦᱤᱧ ᱡᱟ ᱡᱟᱹᱨᱩᱲᱤᱧᱟᱹ ᱦᱟᱹᱠᱩ, ᱤᱧ ᱫᱚ ᱟᱭᱢᱟᱧ ᱧᱟᱢ ᱠᱟᱜ ᱠᱚᱣᱟ, ᱛᱤᱦᱤᱧ ᱞᱮᱠᱟ ᱫᱚ ᱟᱭᱢᱟᱧ ᱧᱟᱢ ᱠᱟᱜ ᱠᱚᱣᱟ, ᱚᱱᱟᱛᱮ ᱟᱨ ᱫᱚ ᱵᱟᱹᱧ ᱪᱟᱞᱟᱜᱼᱟ, ᱱᱩᱭ ᱜᱤᱫᱽᱨᱟᱹ ᱥᱚᱸᱜᱮ ᱫᱚ ᱥᱚᱢᱚᱭᱤᱧ ᱠᱷᱮᱢᱟᱣᱟᱜ ᱠᱟᱱᱟ᱾" ᱟᱫᱚᱧ ᱢᱮᱱᱫᱟ, "ᱪᱮᱫᱟᱜ? ᱩᱱᱟᱹᱜ ᱫᱤᱱ ᱢᱮᱱᱟᱜ ᱛᱟᱢᱟ, ᱱᱤᱛᱚᱜ ᱦᱟᱹᱠᱩ ᱜᱚᱡ ᱮᱢ ᱪᱟᱞᱟᱣ ᱞᱮᱱᱠᱷᱟᱱ ᱟᱭᱢᱟ ᱦᱟᱹᱠᱩᱢ ᱧᱟᱢ ᱠᱮᱠᱚᱣᱟ, ᱟᱨᱦᱚᱸ ᱟᱭᱢᱟ ᱢᱚᱡᱽ ᱦᱩᱭᱩᱜᱼᱟ ᱟᱢ ᱞᱟᱹᱜᱤᱫ᱾" ᱟᱫᱚᱭ ᱢᱮᱱᱫᱟ, "ᱪᱤᱠᱟᱹᱭᱟᱹᱧ ᱟᱭᱢᱟ ᱦᱟᱹᱠᱩ ᱛᱮᱫᱚ?" ᱟᱫᱚ ᱩᱱᱤ ᱠᱤᱥᱟᱹᱬ ᱦᱚᱲ ᱫᱚᱭ ᱢᱮᱱᱫᱟ, ᱩᱱᱤ ᱵᱤᱡᱽᱱᱮᱥ ᱢᱮᱱ ᱫᱚ, "ᱟᱨᱮ, ᱟᱭᱢᱟ ᱦᱟᱹᱠᱩ ᱛᱮᱫᱚᱢ ᱪᱤᱠᱟᱹᱭᱟ? ᱢᱟᱱᱮ ᱟᱭᱢᱟ ᱦᱟᱹᱠᱩ ᱦᱩᱭ ᱞᱮᱱ, ᱟᱭᱢᱟ ᱦᱟᱹᱠᱩᱢ ᱧᱟᱢ ᱠᱚ᱾" ᱤᱱᱟᱹ ᱠᱟᱛᱮ ᱟᱨᱦᱚᱸ ᱩᱱᱤ ᱡᱟᱹᱞᱤᱭᱟᱹ ᱥᱮ ᱩᱱᱤ ᱦᱟᱹᱠᱩ ᱜᱚᱡ ᱦᱚᱲ ᱫᱚᱭ ᱢᱮᱱᱫᱟ, "ᱟᱫᱚ ᱤᱱᱟᱹ ᱠᱟᱛᱮ ᱫᱚ ᱪᱮᱫ ᱦᱩᱭᱩᱜᱼᱟ?" ᱟᱫᱚ ᱢᱮᱱᱫᱟ, "ᱤᱱᱟᱹ ᱠᱟᱛᱮ ᱫᱚ ᱵᱟᱨᱭᱟ ᱱᱟᱹᱣᱠᱟᱹ, ᱤᱱᱟᱹ ᱠᱟᱛᱮ ᱟᱨᱦᱚᱸ ᱞᱟᱹᱴᱩ ᱞᱚᱧᱪ ᱮᱢ ᱦᱟᱛᱟᱣ ᱫᱟᱲᱮᱭᱟᱜᱼᱟ, ᱥᱮ ᱴᱨᱚᱞᱟᱨ ᱮᱢ ᱦᱟᱛᱟᱣ ᱫᱟᱲᱮᱭᱟᱜᱼᱟ ᱞᱟᱹᱴᱩᱣᱟᱜ᱾ ᱤᱱᱟᱹ ᱠᱟᱛᱮ ᱟᱨᱦᱚᱸ ᱠᱷᱟᱹᱫᱽᱨᱤ ᱛᱮᱢ ᱪᱟᱞᱟᱜᱼᱟ, ᱟᱨᱦᱚᱸ ᱥᱟᱺᱜᱤᱧ ᱛᱮᱢ ᱪᱟᱞᱟᱜᱼᱟ ᱦᱟᱹᱠᱩ ᱜᱚᱡ ᱞᱟᱹᱜᱤᱫ, ᱟᱨᱦᱚᱸ ᱟᱭᱢᱟ ᱦᱟᱹᱠᱩᱢ ᱧᱟᱢ ᱠᱚᱣᱟ᱾ ᱤᱱᱟᱹ ᱠᱟᱛᱮ ᱟᱭᱢᱟ ᱱᱟᱹᱣᱠᱟᱹ ᱫᱚ ᱦᱩᱭᱩᱜ ᱛᱟᱢᱟ, ᱟᱭᱢᱟ ᱴᱟᱠᱟ ᱯᱚᱭᱥᱟ ᱦᱩᱭᱩᱜ ᱛᱟᱢᱟ, ᱚᱲᱟᱜ ᱦᱩᱭᱩᱜ ᱛᱟᱢᱟ, ᱵᱤᱞᱰᱤᱝ ᱦᱩᱭᱩᱜ ᱛᱟᱢᱟ, ᱟᱨ ᱟᱭᱢᱟ ᱴᱟᱠᱟ ᱯᱚᱭᱥᱟ ᱦᱩᱭᱩᱜ ᱛᱟᱢᱟ, ᱟᱨ ᱱᱚᱝᱠᱟ ᱟᱭᱢᱟ ᱱᱟᱹᱣᱠᱟᱹ ᱦᱩᱭᱩᱜ ᱛᱟᱢᱟ, ᱟᱹᱰᱤ ᱞᱟᱹᱴᱩ ᱵᱤᱡᱽᱱᱮᱥᱢᱮᱱ ᱮᱢ ᱦᱩᱭᱩᱜᱼᱟ ᱤᱧ ᱞᱮᱠᱟ᱾ ᱟᱨ ᱟᱫᱚᱭ ᱢᱮᱱᱫᱟ, ᱟᱫᱚ ᱩᱱᱤ ᱡᱟᱹᱞᱤᱭᱟᱹ ᱫᱚᱭ ᱢᱮᱱᱫᱟ, ᱟᱫᱚ ᱤᱱᱟᱹ ᱠᱟᱛᱮ ᱫᱚ ᱪᱮᱫ ᱦᱩᱭᱩᱜᱼᱟ? ᱟᱫᱚᱭ ᱢᱮᱛᱟᱭ ᱠᱟᱱᱟ, ᱤᱱᱟᱹ ᱠᱟᱛᱮ ᱫᱚ ᱤᱧ ᱞᱮᱠᱟᱢ ᱮᱱᱡᱚᱭᱟ᱾ ᱟᱫᱚᱭ ᱢᱮᱱᱟ, ᱟᱫᱚ ᱩᱱᱤ ᱡᱟᱹᱞᱤᱭᱟᱹ ᱫᱚᱭ ᱢᱮᱱᱫᱟ, ᱚᱱᱟ ᱜᱮᱪᱚᱧ ᱪᱤᱠᱟᱹᱭᱮᱫ, ᱱᱚᱜᱼᱚᱭ ᱤᱧ ᱨᱮᱱ ᱜᱤᱫᱽᱨᱟᱹ ᱥᱟᱛᱮᱧ ᱮᱱᱡᱚᱭᱮᱫ ᱠᱟᱱᱟ᱾ ᱟᱫᱚ ᱥᱟᱹᱨᱤᱜᱮ ᱴᱟᱠᱟ ᱯᱤᱪᱷᱚᱱ ᱨᱮ, ᱫᱷᱚᱱ ᱫᱩᱨᱤᱵᱽ ᱪᱮᱛᱟᱱ ᱛᱟᱭᱱᱚᱢ ᱨᱮ ᱟᱵᱚ ᱫᱚ ᱥᱚᱢᱚᱭ ᱫᱚ ᱟᱹᱰᱤ ᱟᱸᱴ ᱵᱚᱱ ᱠᱷᱮᱢᱟᱜ ᱠᱟᱱᱟ᱾ ᱟᱨ ᱚᱱᱠᱟ ᱠᱷᱟᱹᱛᱤᱨ ᱛᱮ ᱟᱭᱢᱟ ᱥᱚᱢᱚᱭ ᱤᱥᱥᱚᱨ ᱢᱟ ᱫᱩᱨᱮᱨ ᱠᱟᱛᱷᱟ, ᱟᱵᱚ ᱜᱷᱟᱨᱚᱸᱡᱽ ᱨᱮᱦᱚᱸ ᱥᱮ ᱜᱤᱫᱽᱨᱟᱹ ᱠᱚ ᱥᱮ ᱜᱷᱟᱨᱚᱸᱡᱽ ᱨᱮᱦᱚᱸ ᱥᱚᱢᱚᱭ ᱫᱚ ᱵᱟᱵᱚᱱ ᱠᱷᱮᱢᱟᱣ ᱫᱟᱲᱮᱭᱟᱜ ᱠᱟᱱᱟ᱾ ᱟᱨ ᱚᱱᱠᱟᱛᱮ ᱱᱚᱣᱟ ᱞᱟᱭᱤᱯᱷ ᱦᱚᱸ ᱵᱟᱵᱚᱱ ᱮᱱᱡᱚᱭ ᱫᱟᱲᱮᱭᱟᱜ ᱠᱟᱱᱟ᱾ ᱯᱨᱚᱵᱷᱩ ᱵᱮᱜᱚᱨ ᱛᱮᱫᱚ ᱱᱚᱣᱟ ᱡᱤᱭᱚᱱ ᱫᱚ ᱚᱦᱚ ᱵᱚᱱ ᱮᱱᱡᱚᱭ ᱫᱟᱲᱮ ᱠᱮᱭᱟ᱾ ᱯᱨᱚᱵᱷᱩ ᱵᱮᱜᱚᱨ ᱛᱮ ᱚᱱᱟ ᱨᱟᱡᱚᱥᱴᱨᱤ ᱨᱮᱫᱚ ᱚᱦᱚ ᱵᱚᱱ ᱵᱚᱞᱚ ᱫᱟᱲᱮ ᱠᱮᱭᱟ᱾ ᱚᱱᱟᱛᱮ ᱤᱧ ᱱᱮᱦᱚᱨ ᱟᱵᱚᱱ ᱠᱟᱱᱟ ᱥᱮ ᱩᱫᱽᱜᱟᱹᱣ ᱵᱚᱱ ᱠᱟᱱᱟ ᱱᱤᱭᱟᱹ ᱚᱠᱛᱮ ᱨᱮ, ᱡᱮᱢᱚᱱ ᱱᱚᱣᱟ ᱡᱟᱹᱱᱩᱢ ᱡᱷᱟᱹᱣᱟᱹ ᱥᱮ ᱱᱚᱝᱠᱟᱱᱟᱜ ᱠᱚᱛᱮ ᱱᱚᱣᱟ ᱫᱷᱟᱹᱨᱛᱤ ᱨᱮ ᱡᱮᱢᱚᱱ ᱤᱥᱥᱚᱨ ᱠᱟᱛᱷᱟ ᱚᱠᱟᱴᱟᱜ ᱟᱵᱚ ᱛᱟᱞᱟᱨᱮ ᱮᱨ ᱟᱠᱟᱱ ᱡᱮᱢᱚᱱ ᱟᱞᱚ ᱛᱮᱱ ᱥᱮ ᱛᱮᱱᱚᱜ ᱢᱟ, ᱡᱮᱢᱚᱱ ᱟᱞᱚ ᱚᱱᱠᱟ ᱚᱱᱟ ᱚᱵᱚᱥᱛᱷᱟ ᱨᱮ ᱡᱮᱢᱚᱱ ᱟᱞᱚ ᱦᱩᱭᱩᱜ ᱛᱟᱵᱚᱱ ᱢᱟ᱾ ᱯᱨᱚᱵᱷᱩ ᱡᱚᱛᱚ ᱠᱚ ᱜᱚᱲᱚ ᱨᱮ ᱵᱷᱚᱨ ᱟᱵᱚᱱ ᱢᱟ, ᱟᱨ ᱵᱷᱚᱨ ᱟᱯᱮ ᱢᱟ, ᱟᱨ ᱟᱭᱟᱜ ᱠᱟᱛᱷᱟ ᱠᱚᱛᱮ ᱡᱟᱣᱜᱮ ᱦᱟᱨᱟ ᱵᱚᱱ ᱢᱟ᱾ ᱡᱚᱛᱚ ᱠᱚ ᱟᱭᱢᱟ ᱟᱭᱢᱟ ᱡᱚᱦᱟᱨ᱾ ᱵᱚᱭᱦᱟ ᱮᱱᱚᱥ, ᱟᱹᱰᱤ ᱛᱮᱫ ᱟᱹᱰᱤ ᱟᱭᱢᱟ ᱥᱟᱨᱦᱟᱣ᱾ ᱥᱟᱥᱛᱚᱨ ᱨᱮᱱᱟᱝ ᱠᱟᱛᱷᱟ ᱞᱟᱹᱭᱟᱫ ᱵᱚᱱᱟᱢ᱾ ᱥᱟᱹᱨᱤᱜᱮ ᱤᱥᱥᱚᱨ ᱫᱩᱞᱟᱹᱲᱟᱭ, ᱤᱥᱥᱚᱨ ᱫᱩᱞᱟᱹᱲᱟᱭ ᱫᱚ ᱟᱹᱰᱤ ᱡᱟᱹᱨᱩᱲᱟ᱾ ᱟᱨ ᱟᱹᱰᱤ ᱩᱛᱟᱹᱨ ᱱᱚᱝᱠᱟᱱᱟᱜ ᱡᱤᱱᱤᱥ ᱦᱩᱭ ᱫᱟᱲᱮᱭᱟᱜᱼᱟ ᱟᱵᱚᱣᱟᱜ ᱱᱚᱣᱟ ᱫᱤᱥᱚᱢ ᱫᱩᱱᱤᱭᱟᱹ ᱨᱮ, ᱡᱟᱦᱟᱸᱴᱟᱜ ᱡᱤᱱᱤᱥ ᱫᱚ ᱟᱵᱚ ᱤᱥᱥᱚᱨᱟᱜ ᱚᱱᱟ ᱫᱩᱞᱟᱹᱲ ᱠᱷᱚᱱᱮ ᱚᱪᱚᱜ ᱫᱟᱲᱮᱭᱟᱵᱚᱱ᱾ ᱟᱫᱚ ᱚᱱᱟ ᱤᱭᱟᱹ ᱛᱮᱜᱮ ᱯᱨᱚᱵᱷᱩ ᱡᱤᱥᱩ ᱢᱟᱹᱥᱤ ᱟᱭᱟᱜ ᱥᱟᱥᱛᱚᱨ ᱨᱮ ᱟᱭᱢᱟ ᱨᱚᱠᱚᱢ ᱱᱚᱝᱠᱟᱱ ᱪᱮᱛᱟᱣᱱᱤ ᱥᱮ ᱪᱮᱦᱟᱣ ᱠᱟᱛᱷᱟᱭ ᱨᱚᱲ ᱟᱠᱟᱫᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱟᱵᱚ ᱫᱚ ᱚᱱᱟ ᱠᱚ ᱛᱮ ᱡᱮᱢᱚᱱ ᱵᱟᱵᱚᱱ ᱟᱠᱚᱴᱚᱜ ᱟᱨ ᱤᱥᱥᱚᱨ ᱴᱷᱮᱡ ᱵᱚᱱ ᱦᱤᱡᱩᱜ᱾ ᱟᱫᱚ ᱟᱹᱰᱤ ᱛᱮᱫ ᱟᱹᱰᱤ ᱟᱭᱢᱟ ᱥᱟᱨᱦᱟᱣ, ᱛᱮᱦᱮᱧᱮᱢ ᱡᱚᱭᱮᱱ ᱛᱟᱵᱚᱱᱟ, ᱡᱚᱭᱮᱱ ᱟᱠᱟᱫᱟ᱾ ᱡᱟᱦᱟᱸᱭ ᱡᱩᱫᱤ ᱯᱟᱹᱦᱤᱞ ᱫᱚᱢ ᱯᱮ ᱥᱮᱞᱮᱫ ᱟᱠᱟᱱ ᱛᱟᱵᱚᱱ, ᱵᱚᱭᱦᱟ ᱮᱱᱚᱥ ᱫᱚ ᱵᱟᱝᱞᱟᱫᱮᱥ ᱠᱷᱚᱡ ᱢᱮᱱᱟᱭᱟ᱾ ᱵᱟᱝᱞᱟᱫᱮᱥ ᱨᱮᱱ ᱠᱟᱱᱟᱭ ᱟᱨ ᱚᱸᱰᱮ BNELC, Bangladesh Northern Evangelical Lutheran Church ᱨᱮᱱ ᱚᱸᱰᱮᱱᱤᱡ ᱮᱰᱢᱤᱱᱤᱥᱴᱨᱮᱴᱚᱨ ᱠᱟᱱᱟᱭ᱾ ᱟᱨ ᱟᱹᱰᱤ ᱟᱭᱢᱟ ᱥᱟᱨᱦᱟᱣ᱾ ᱟᱫᱚ ᱛᱮᱦᱮᱧ ᱟᱢ ᱴᱷᱮᱱ ᱠᱷᱚᱱ ᱫᱚ ᱵᱤᱫᱟᱹᱭ ᱞᱮ ᱦᱟᱛᱟᱣ ᱮᱫᱟ ᱟᱨ ᱢᱤᱫᱴᱮᱡ ᱜᱚᱦᱟ ᱵᱚᱱ ᱟᱸᱡᱚᱢᱟ᱾ ᱟᱫᱚ ᱵᱚᱭᱦᱟ ᱮᱱᱚᱥ, ᱟᱨᱦᱚᱸ ᱟᱹᱰᱤ ᱟᱭᱢᱟ ᱥᱟᱨᱦᱟᱣ᱾ ᱟᱨ ᱱᱤᱛᱚᱜ ᱢᱤᱫᱴᱮᱱ ᱜᱚᱦᱟ ᱵᱚᱱ ᱟᱸᱡᱚᱢᱟ ᱟᱨ ᱤᱱᱟᱹ ᱛᱟᱭᱚᱢ ᱢᱩᱪᱟᱹᱫᱟᱜ ᱢᱤᱫᱴᱮᱡ ᱥᱮᱨᱮᱧ ᱤᱧ ᱟᱸᱡᱚᱢ ᱟᱵᱚᱱᱟ ᱱᱟᱦᱟᱜ ᱢᱩᱪᱟᱹᱫ ᱥᱮᱫ ᱨᱮ᱾ ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱡ ᱥᱚᱨᱚᱥ ᱥᱤᱨᱡᱚᱱ᱾ ᱟᱫᱚ ᱚᱱᱟ ᱥᱮᱨᱮᱧ ᱨᱮ ᱪᱟᱞᱟᱜ ᱞᱟᱦᱟᱨᱮ ᱫᱮᱞᱟ ᱵᱚᱱ ᱱᱚᱣᱟ ᱢᱤᱫᱴᱮᱡ ᱜᱚᱜᱚ ᱦᱚᱲᱟᱜ ᱜᱚᱦᱟ ᱵᱚᱱ ᱟᱸᱡᱚᱢᱟ᱾ ᱟᱹᱰᱤ ᱛᱮᱫ ᱟᱹᱰᱤ ᱢᱚᱡᱽ ᱜᱚᱦᱟ᱾ ᱤᱥᱚᱨᱟᱜ ᱜᱚᱦᱟ ᱫᱚ ᱱᱚᱣᱟ ᱜᱮ, ᱟᱞᱮ ᱫᱚ ᱟᱹᱰᱤ ᱫᱤᱱ ᱱᱚᱣᱟ ᱜᱷᱟᱨᱚᱸᱡᱽ ᱨᱮ ᱵᱤᱫᱤᱱ ᱜᱮᱞᱮ ᱛᱟᱦᱮᱸ ᱠᱟᱱᱟ᱾ ᱵᱤᱫᱤᱱ ᱜᱮᱞᱮ ᱛᱟᱦᱮᱸ ᱠᱟᱱᱟ, ᱡᱟᱣ ᱜᱮᱞᱮ ᱢᱩᱥᱠᱤᱞᱚᱜ ᱠᱟᱱ ᱛᱟᱦᱮᱱᱟ, ᱟᱹᱰᱤ ᱟᱸᱴ ᱞᱮ ᱨᱩᱣᱟᱹ ᱦᱟᱹᱥᱩᱜ ᱠᱟᱱ ᱛᱟᱦᱮᱱᱟ᱾ ᱥᱟᱹᱨᱤᱜᱮ ᱠᱚᱭᱡᱚᱝ ᱟᱹᱭᱩᱵ ᱞᱮ ᱦᱩᱭ ᱦᱚᱪᱚᱭᱮᱫ ᱛᱟᱦᱮᱱᱟ, ᱠᱚᱭᱡᱚᱝ ᱞᱮ ᱦᱩᱭ ᱦᱚᱪᱚᱭᱮᱫ ᱛᱟᱦᱮᱱᱟ᱾ ᱥᱟᱹᱨᱤᱜᱮ ᱢᱤᱫ ᱫᱤᱱ ᱫᱚ ᱠᱚᱭᱡᱚᱝ ᱤᱧ ᱪᱟᱞᱟᱣ ᱠᱟᱱ ᱛᱟᱦᱮᱱᱟ᱾ ᱢᱤᱫᱴᱮᱡ ᱤᱧᱨᱮᱱ ᱵᱟᱵᱟ ᱦᱚᱲ ᱫᱚ ᱮᱱ ᱦᱤᱞᱳᱜ ᱠᱚᱭᱡᱚᱝ ᱦᱤᱞᱳᱜ ᱥᱟᱹᱨᱤᱜᱮ ᱚᱸᱰᱮ ᱠᱷᱚᱱ ᱤᱧᱮ ᱦᱚᱦᱚ ᱟᱹᱜᱩ ᱠᱤᱫᱤᱧᱟ᱾ ᱦᱚᱦᱚ ᱟᱹᱜᱩ ᱠᱤᱫᱤᱧ ᱠᱷᱟᱡ ᱫᱚ ᱚᱱᱟ ᱜᱷᱟᱨᱚᱸᱡᱽ ᱨᱮᱱ ᱦᱚᱲ ᱫᱚᱠᱚ ᱢᱤᱛᱟᱹᱧ ᱠᱟᱱᱟ ᱫᱚᱥᱟᱨ ᱦᱤᱞᱳᱜ ᱫᱚ, "ᱮ ᱵᱟᱹᱦᱩ, ᱟᱢ ᱨᱮᱱ ᱚᱲᱟᱜ ᱦᱚᱲ ᱵᱟᱭ ᱠᱩᱥᱤᱭᱟᱜ ᱠᱟᱱ ᱠᱷᱟᱡ ᱠᱚᱭᱡᱚᱝ ᱫᱚ ᱱᱚᱰᱮ ᱟᱞᱚᱢ ᱦᱤᱡᱩᱜᱼᱟ᱾" ᱟᱫᱚ ᱤᱧ ᱫᱚ ᱱᱚᱣᱟ ᱜᱮ ᱟᱹᱰᱤ ᱟᱸᱴᱤᱧ ᱫᱩᱠ ᱮᱱᱟ᱾ ᱤᱧ ᱢᱮᱱᱫᱟ, ᱤᱧ ᱨᱮᱱ ᱵᱟᱵᱟ ᱦᱚᱲ ᱦᱚᱸ ᱱᱚᱝᱠᱟᱭ ᱫᱩᱠ ᱦᱚᱪᱚᱭᱤᱧᱟ, ᱦᱩᱠᱩᱢ ᱵᱟᱭ ᱵᱟᱛᱟᱣᱟ, ᱟᱨ ᱤᱧ ᱱᱚᱰᱮ ᱠᱚᱭᱡᱚᱝ ᱤᱧ ᱦᱤᱡᱩᱜ ᱠᱟᱱ, ᱦᱩᱠᱩᱢ ᱠᱚ ᱢᱤᱛᱟᱹᱧ ᱠᱟᱱᱟ ᱟᱞᱚᱢ ᱦᱤᱡᱩᱜᱼᱟ᱾ ᱤᱥᱚᱨ ᱵᱟᱵᱟ ᱴᱷᱮᱱ ᱟᱹᱰᱤ ᱟᱸᱴᱤᱧ ᱱᱮᱦᱚᱨ ᱮᱱᱟ, ᱮ ᱤᱥᱚᱨ ᱵᱟᱵᱟ, ᱤᱧ ᱫᱚ ᱟᱢ ᱜᱮᱢ ᱵᱟᱰᱟᱭᱟ᱾ ᱮᱱᱛᱮᱫ ᱥᱟᱹᱨᱤᱜᱮ ᱤᱧᱟᱹᱜ ᱜᱷᱟᱨᱚᱸᱡᱽ ᱨᱮᱦᱚᱸ ᱢᱩᱥᱠᱤᱞ ᱦᱩᱭᱩᱜ ᱠᱟᱱᱟ, ᱵᱟᱵᱟ ᱦᱚᱲ ᱵᱟᱭ ᱟᱸᱡᱚᱢᱮᱫ ᱛᱤᱧᱟ, ᱟᱨ ᱠᱚᱭᱡᱚᱝ ᱡᱟᱭᱜᱟ ᱨᱮᱦᱚᱸ ᱱᱚᱝᱠᱟ ᱠᱚ ᱢᱤᱛᱟᱹᱧ, ᱟᱹᱰᱤ ᱟᱸᱴᱤᱧ ᱠᱚᱭ ᱠᱮᱫᱟ᱾ ᱠᱚᱭ ᱠᱮᱫ ᱠᱷᱟᱱ ᱮᱱ ᱦᱤᱞᱳᱜ ᱫᱚ ᱠᱚᱭ ᱠᱚᱭ ᱛᱮ ᱵᱟᱹᱧ ᱫᱤᱥᱟᱹ ᱞᱮᱫᱟ᱾ ᱵᱟᱹᱧ ᱫᱤᱥᱟᱹ ᱞᱮᱫ ᱠᱷᱟᱡ ᱫᱚ ᱤᱧ ᱥᱩᱨ ᱨᱮᱱ ᱦᱚᱲ ᱠᱚ ᱛᱟᱦᱮᱸ ᱠᱟᱱ ᱜᱮᱭᱟ, ᱢᱮᱱᱠᱷᱟᱡ ᱠᱚᱭ ᱠᱚᱭ ᱛᱮᱧ ᱟᱢᱛᱷᱩᱞ ᱪᱟᱵᱟᱭᱮᱱᱟ᱾ ᱟᱢᱛᱷᱩᱞ ᱪᱟᱵᱟᱭᱮᱱ ᱠᱷᱟᱡ ᱤᱧ ᱮᱠᱫᱚᱢ ᱪᱮᱫ ᱞᱮᱠᱟ ᱪᱚᱧ ᱧᱮᱞ ᱮᱫᱟ, ᱱᱚᱝᱠᱟ ᱢᱟᱨᱥᱟᱞ ᱦᱮᱡ ᱟᱹᱫᱤᱧᱟ, ᱱᱚᱝᱠᱟ ᱢᱟᱨᱥᱟᱞᱤᱧ ᱧᱮᱞ ᱠᱮᱫᱟ, ᱟᱹᱰᱤ ᱢᱟᱨᱥᱟᱞᱤᱧ ᱧᱮᱞ ᱠᱮᱫᱟ᱾ ᱮᱠᱫᱚᱢ ᱵᱚᱛᱚᱨ ᱛᱮᱧ ᱦᱚᱦᱚ ᱠᱮᱫᱟ ᱟᱨ ᱤᱧ ᱤᱥᱚᱨ ᱵᱟᱵᱟ ᱴᱷᱮᱱᱤᱧ ᱠᱚᱭ ᱠᱮᱫᱟ, ᱮ ᱤᱥᱚᱨ ᱵᱟᱵᱟ, ᱟᱢ ᱫᱚ ᱤᱧ ᱴᱷᱮᱱᱮᱢ ᱦᱤᱡᱩᱜᱼᱟ ᱟᱨᱮᱢ ᱠᱟᱹᱢᱤᱭᱟ ᱟᱨ ᱱᱚᱣᱟ ᱢᱩᱥᱠᱤᱞᱟᱜ ᱠᱚᱢ ᱚᱪᱚᱜ ᱛᱤᱧᱟ᱾ ᱟᱨ ᱤᱱᱟᱹ ᱞᱟᱦᱟ ᱨᱮᱫᱚ ᱤᱧ ᱫᱚ ᱥᱟᱹᱨᱤᱜᱮ ᱟᱹᱰᱤ ᱟᱸᱴ ᱜᱩᱞ ᱛᱤᱧ ᱜᱟᱥᱟᱜ ᱠᱟᱱ ᱛᱟᱦᱮᱱᱟ ᱟᱨ ᱡᱟᱣᱜᱤᱧ ᱠᱚᱭᱮᱫ ᱛᱟᱦᱮᱱᱟ ᱱᱚᱣᱟ ᱫᱚ, ᱮ ᱤᱥᱚᱨ ᱵᱟᱵᱟ, ᱤᱧ ᱡᱟᱣᱜᱮ ᱜᱩᱞᱤᱧ ᱜᱟᱥᱟᱜ ᱠᱟᱱ ᱟᱨ ᱦᱚᱲᱢᱚᱧ ᱱᱤᱥᱟᱹᱭᱮᱫ ᱛᱤᱧ, ᱢᱮᱱᱠᱷᱟᱱ ᱠᱚᱭᱡᱚᱝ ᱵᱟᱢ ᱟᱸᱡᱚᱢ ᱛᱤᱧᱟᱹ, ᱱᱚᱣᱟ ᱜᱩᱞ ᱜᱟᱥᱟᱜ ᱫᱚ ᱚᱪᱚᱜ ᱠᱟᱹᱛᱤᱧ ᱢᱮ᱾ ᱢᱮᱱᱠᱷᱟᱱ ᱮᱱᱦᱤᱞᱳᱜ ᱜᱩᱞ ᱜᱟᱥᱟᱣ ᱠᱟᱛᱮᱧ ᱪᱟᱞᱟᱣ ᱞᱮᱱᱟ ᱟᱨ ᱚᱸᱰᱮ ᱠᱷᱚᱡ ᱦᱮᱡ ᱠᱟᱛᱮ ᱚᱱᱟ ᱜᱩᱞ ᱠᱚ ᱥᱟᱱᱟᱢᱤᱧ ᱜᱤᱰᱤ ᱪᱟᱵᱟ ᱠᱟᱫᱟ᱾ ᱟᱨ ᱛᱤᱱ ᱜᱷᱟᱹᱲᱤᱡ ᱤᱧ ᱫᱚ ᱚᱸᱰᱮᱧ ᱨᱟᱜ ᱮᱫ ᱛᱟᱦᱮᱱᱟ ᱟᱨᱤᱧ ᱠᱚᱭᱮᱫ ᱛᱟᱦᱮᱱᱟ᱾ ᱟᱨ ᱚᱱᱟ ᱡᱟᱭᱜᱟ ᱨᱮ ᱥᱟᱹᱨᱤᱜᱮ ᱱᱚᱰᱮ ᱦᱮᱡ ᱠᱟᱛᱮ ᱫᱚ ᱢᱤᱫᱴᱮᱡ ᱜᱚᱜᱚᱭ ᱛᱟᱦᱮᱸ ᱠᱟᱱ ᱛᱟᱞᱮᱭᱟ᱾ ᱜᱚᱜᱚ ᱫᱚᱭ ᱢᱮᱱ ᱠᱮᱫᱟ, "ᱮᱠᱫᱚᱢ ᱚᱲᱟᱜ ᱫᱚ ᱪᱟᱴ ᱪᱟᱴ ᱥᱟᱰᱮᱜ ᱠᱟᱱᱟ, ᱨᱟᱴ ᱯᱟᱴ ᱥᱟᱰᱮᱜ ᱠᱟᱱᱟ, ᱛᱤᱱ ᱜᱷᱟᱹᱲᱤᱡ ᱟᱢ ᱚᱸᱰᱮᱢ ᱨᱟᱜ ᱠᱮᱫᱟ ᱟᱨᱮᱢ ᱨᱚᱲ ᱠᱮᱫᱟ, ᱩᱱ ᱜᱷᱟᱹᱲᱤᱡ ᱱᱚᱣᱟ ᱜᱷᱟᱨᱚᱸᱡᱽ ᱫᱚ ᱟᱹᱰᱤ ᱟᱸᱴ ᱥᱟᱰᱮᱭᱮᱱᱟ᱾" ᱢᱮᱱᱠᱷᱟᱱᱤᱧ ᱦᱮᱡ ᱮᱱᱟ ᱟᱨ ᱥᱟᱱᱟᱢ ᱜᱩᱞ ᱤᱧᱟᱹᱜ ᱤᱭᱟᱹᱨᱮ ᱛᱤᱱᱟᱹᱜ ᱛᱟᱦᱮᱸ ᱠᱟᱱ, ᱚᱱᱟ ᱠᱚ ᱥᱟᱱᱟᱢᱤᱧ ᱚᱪᱚᱜ ᱠᱮᱫᱟ ᱟᱨᱤᱧ ᱜᱤᱰᱤ ᱪᱟᱵᱟ ᱠᱮᱫᱟ ᱚᱨ ᱪᱤᱨᱟᱹ ᱠᱟᱛᱮ᱾ ᱢᱮᱱᱠᱷᱟᱱ ᱮᱱᱦᱤᱞᱳᱜ ᱫᱚ ᱥᱟᱹᱨᱤᱜᱮ ᱠᱚᱭ ᱡᱚᱝ ᱨᱮᱫᱚ ᱟᱹᱰᱤ ᱟᱸᱴ ᱜᱤᱧ ᱯᱟᱹᱛᱭᱟᱹᱣ ᱮᱱᱟ᱾ ᱱᱚᱣᱟ ᱜᱮ ᱵᱚᱞᱮ ᱤᱥᱚᱨ ᱵᱟᱵᱟ ᱫᱚ ᱥᱟᱹᱨᱤᱜᱮ ᱱᱤᱫᱷᱟᱹᱱ ᱢᱚᱱᱛᱮᱢ ᱠᱚᱭ ᱞᱮᱠᱷᱟᱡ ᱟᱨ ᱨᱟᱜ ᱠᱟᱛᱮᱢ ᱠᱚᱭ ᱞᱮᱠᱷᱟᱡ ᱤᱥᱚᱨ ᱵᱟᱵᱟ ᱛᱤᱱᱟᱹᱜ ᱮ ᱟᱸᱡᱚᱢᱟ ᱟᱨ ᱛᱤᱱᱟᱹᱜ ᱢᱟᱨᱟᱝ ᱵᱟᱵᱟ ᱠᱟᱱᱟᱭ ᱟᱨ ᱢᱩᱥᱠᱤᱞ ᱚᱠᱛᱮ ᱨᱮ ᱧᱟᱢᱚᱜ ᱠᱟᱱᱟᱭ᱾ ᱥᱟᱹᱨᱤᱜᱮ ᱟᱨ ᱟᱭᱢᱟ ᱢᱩᱥᱠᱤᱞ ᱟᱭ ᱦᱮᱡ ᱯᱟᱲᱟᱣ ᱫᱤᱧᱟ, ᱢᱮᱱᱠᱷᱟᱱ ᱚᱱᱟ ᱢᱩᱥᱠᱤᱞ ᱠᱷᱚᱱ ᱤᱥᱚᱨ ᱵᱟᱵᱟ ᱡᱚᱛᱚ ᱢᱩᱥᱠᱤᱞᱟᱜ ᱠᱷᱚᱱᱮ ᱵᱟᱧᱪᱟᱣ ᱟᱹᱜᱩ ᱟᱠᱟᱫᱤᱧᱟ᱾ ᱚᱲᱟᱜ ᱫᱩᱣᱟᱹᱨ ᱦᱚᱸ ᱵᱟᱝ ᱛᱟᱦᱮᱸ ᱠᱟᱱ ᱛᱟᱞᱮᱭᱟ, ᱟᱹᱰᱤ ᱨᱮᱸᱜᱮᱡ ᱞᱮ ᱛᱟᱦᱮᱸ ᱠᱟᱱᱟ, ᱪᱷᱟᱹᱯᱨᱤ ᱛᱟᱦᱮᱸ ᱠᱟᱱ ᱛᱟᱞᱮᱭᱟ᱾ ᱢᱮᱱᱠᱷᱟᱱ ᱤᱥᱚᱨ ᱵᱟᱵᱟ ᱴᱷᱮᱱ ᱠᱚᱭ ᱠᱚᱭ ᱛᱮ ᱡᱟᱦᱟᱸ ᱛᱤᱱ ᱢᱟᱨᱟᱝ ᱜᱮ ᱱᱤᱛ ᱞᱮ ᱵᱮᱱᱟᱣ ᱠᱮᱫᱟ, ᱟᱨ ᱱᱤᱛᱚᱜ ᱱᱚᱰᱮ ᱥᱟᱹᱨᱤ ᱜᱮᱞᱮ ᱱᱤᱛ ᱞᱮ ᱜᱤᱨᱡᱟᱹᱜ ᱠᱟᱱᱟ ᱟᱨ ᱱᱚᱰᱮ ᱞᱮ ᱡᱟᱨᱣᱟᱜ ᱠᱟᱱᱟ ᱟᱨ ᱤᱥᱚᱨ ᱵᱟᱵᱟ ᱞᱮ ᱢᱚᱦᱤᱢᱟ ᱫᱟᱲᱮᱭᱟᱭ ᱠᱟᱱᱟ᱾ ᱡᱚᱛᱚ ᱦᱚᱲ ᱚᱱᱠᱟ ᱜᱮᱵᱚᱱ ᱧᱩᱢᱮᱭᱟ ᱤᱥᱚᱨ ᱵᱟᱵᱟ, ᱟᱨ ᱩᱱᱤᱭᱟᱜ ᱡᱟᱸᱜᱟ ᱵᱩᱴᱟᱹ ᱨᱮᱵᱚᱱ ᱦᱤᱡᱩᱜᱼᱟ ᱟᱨ ᱵᱚᱱ ᱨᱟᱜ ᱠᱟᱛᱮ ᱵᱚᱱ ᱠᱚᱭᱮᱭᱟ᱾ ᱤᱥᱚᱨ ᱵᱟᱵᱟ ᱛᱤᱥ ᱦᱚᱸ ᱵᱟᱭ ᱜᱤᱰᱤ ᱵᱚᱱᱟ, ᱛᱤᱥ ᱦᱚᱸ ᱵᱟᱭ ᱜᱤᱰᱤ ᱵᱚᱱᱟ᱾ ᱡᱚᱛᱚ ᱦᱚᱲ ᱟᱴᱠᱟᱨ ᱯᱮ ᱟᱨ ᱡᱚᱛᱚ ᱦᱚᱲ ᱫᱚ ᱠᱚᱭᱮ ᱯᱮ, ᱟᱨ ᱟᱪᱪᱷᱟ ᱮᱢᱟ ᱯᱮ ᱠᱟᱱᱟ ᱥᱮ ᱵᱟᱭ ᱮᱢᱟ ᱯᱮ ᱠᱟᱱᱟ, ᱢᱮᱱᱠᱷᱟᱱ ᱤᱧ ᱫᱚ ᱠᱷᱟᱹᱱᱫᱽᱨᱤᱧ ᱠᱷᱚᱱᱤᱧ ᱟᱴᱠᱟᱨ ᱠᱮᱫᱮᱭᱟ᱾ ᱤᱥᱚᱨ ᱵᱟᱵᱟ ᱪᱮᱫ ᱞᱮᱠᱟᱧ ᱠᱚᱭ ᱠᱮᱫᱮ ᱚᱱᱠᱟᱭ ᱮᱢ ᱠᱟᱣᱫᱤᱧ ᱜᱮᱭᱟ ᱟᱨ ᱱᱤᱛ ᱦᱟᱹᱵᱤᱡ ᱜᱚᱲᱚᱣᱟᱹᱧ ᱠᱟᱱ ᱜᱮᱭᱟ᱾ ᱠᱟᱹᱴᱤᱡ ᱜᱮᱛᱟᱞᱮᱭᱟ ᱜᱷᱟᱨᱚᱸᱡᱽ, ᱢᱮᱱᱠᱷᱟᱱ ᱡᱚᱛᱚᱭ ᱜᱚᱲᱚᱣᱟᱞᱮ ᱠᱟᱱ ᱜᱮᱭᱟ᱾ ᱱᱤᱭᱟᱹ ᱜᱮ ᱦᱚᱯᱚᱱ ᱜᱩᱦᱟᱛᱮ ᱤᱥᱚᱨᱮ ᱥᱟᱨᱦᱟᱣ ᱠᱚᱜ ᱢᱟ᱾ ᱟᱹᱰᱤ ᱛᱮᱫ ᱟᱹᱰᱤ ᱢᱚᱡᱽ ᱜᱚᱦᱟ᱾ ᱥᱟᱹᱨᱤᱜᱮ ᱟᱵᱚᱨᱮᱱ ᱤᱥᱚᱨ ᱵᱟᱵᱟ ᱫᱚ ᱠᱚᱭ ᱟᱸᱡᱚᱢ ᱤᱥᱚᱨ ᱠᱟᱱᱟᱭ᱾ ᱟᱵᱚ ᱵᱚᱱ ᱵᱟᱰᱟᱭᱟ, ᱥᱟᱥᱛᱚᱨ ᱨᱮ ᱟᱭᱢᱟ ᱱᱚᱝᱠᱟᱱ ᱜᱚᱦᱟ ᱵᱚᱱ ᱧᱮᱞ ᱠᱟᱫᱟ, ᱡᱟᱦᱟᱸ ᱨᱮ ᱛᱤᱨᱮ ᱢᱟᱱᱣᱟ ᱠᱚ ᱤᱥᱚᱨ ᱵᱟᱵᱟ ᱴᱷᱮᱡ ᱠᱚ ᱦᱮᱡ ᱮᱱᱟ ᱟᱨ ᱠᱚ ᱱᱮᱦᱚᱨ ᱮᱱᱟ, ᱨᱟᱜ ᱠᱟᱛᱮ ᱠᱚ ᱠᱚᱭ ᱡᱚᱝ ᱠᱮᱫᱟ, ᱤᱥᱚᱨ ᱵᱟᱵᱟ ᱫᱚ ᱩᱱᱠᱩᱣᱟᱜ ᱢᱮᱫ ᱫᱟᱜ ᱮ ᱧᱮᱞ ᱠᱮᱫᱟ᱾ ᱚᱱᱠᱟ ᱜᱮ ᱢᱤᱫᱴᱮᱡ ᱜᱚᱜᱚ ᱦᱚᱲᱮ ᱛᱟᱦᱮᱸ ᱠᱟᱱᱟ, ᱡᱟᱦᱟᱸᱭᱟᱜ ᱧᱩᱛᱩᱢ ᱫᱚ ᱦᱟᱱᱱᱟ ᱛᱟᱦᱮᱸ ᱠᱟᱱ, ᱡᱟᱦᱟᱸᱭ ᱫᱚ ᱵᱟᱹᱡᱷᱤ ᱜᱮ ᱛᱟᱦᱮᱸ ᱠᱟᱱ ᱥᱮ ᱩᱱᱤ ᱨᱮᱱ ᱜᱤᱫᱽᱨᱟᱹ ᱵᱟᱠᱚ ᱛᱟᱦᱮᱸ ᱠᱟᱱ, ᱟᱨ ᱩᱱᱤ ᱫᱚ ᱟᱹᱰᱤ ᱫᱩᱠ, ᱟᱭᱢᱟ ᱨᱚᱠᱚᱢ ᱦᱚᱲ ᱠᱚ ᱨᱚᱲᱮ ᱠᱟᱱ ᱛᱟᱦᱮᱸ ᱠᱟᱱᱟ, ᱚᱱᱟᱛᱮ ᱟᱹᱰᱤ ᱛᱮᱫ ᱟᱹᱰᱤ ᱫᱩᱠ ᱛᱟᱦᱮᱸ ᱠᱟᱱ ᱛᱟᱭᱟ᱾ ᱟᱨ ᱩᱱᱤ ᱫᱚ ᱤᱥᱚᱨ ᱴᱷᱮᱡ ᱮ ᱪᱟᱞᱟᱣ ᱮᱱᱟ ᱟᱨ ᱮ ᱱᱮᱦᱚᱨ ᱮᱱᱟ, ᱟᱹᱰᱤ ᱟᱸᱴᱮ ᱠᱚᱭ ᱡᱚᱝ ᱠᱮᱫᱟ᱾ ᱟᱨ ᱤᱱᱟᱹ ᱛᱟᱭᱚᱢ ᱵᱚᱱ ᱵᱟᱰᱟᱭᱟ, ᱩᱱᱤ ᱢᱤᱫᱴᱮᱡ ᱠᱚᱲᱟ ᱜᱤᱫᱽᱨᱟᱹᱭ ᱫᱟᱱ ᱟᱫᱮᱭᱟ, ᱡᱟᱦᱟᱸᱭᱟᱜ ᱧᱩᱛᱩᱢ ᱫᱚ ᱥᱟᱢᱩᱭᱮᱞ᱾ ᱟᱨ ᱩᱱᱤ ᱛᱟᱭᱚᱢ ᱛᱮ ᱟᱹᱰᱤ ᱛᱮᱫ ᱟᱹᱰᱤ ᱢᱟᱨᱟᱝ ᱤᱥᱥᱚᱨ ᱨᱮᱱ ᱱᱟᱵᱤ ᱦᱩᱭᱱᱟ᱾ ᱟᱫᱚ ᱟᱢᱟᱜ ᱠᱚᱭ ᱡᱚᱝ, ᱤᱧᱟᱹᱜ ᱠᱚᱭ ᱡᱚᱝ, ᱟᱵᱚ ᱡᱚᱛᱚ ᱦᱚᱲᱟᱜ ᱠᱚᱭ ᱡᱚᱝ ᱤᱥᱥᱚᱨ ᱵᱟᱵᱟ ᱫᱚᱭ ᱟᱸᱡᱚᱢᱟ᱾ ᱟᱨ ᱚᱱᱟ ᱛᱮᱜᱮ ᱫᱤᱱᱟᱹᱢ ᱦᱤᱞᱳᱜ ᱥᱮᱛᱟᱜ 7 ᱵᱟᱡᱟ ᱟᱞᱮ ᱫᱚ ᱠᱚᱭ ᱡᱚᱝ ᱞᱮ ᱫᱚᱦᱚ ᱟᱠᱟᱫᱟ᱾ ᱫᱤᱱᱟᱹᱢ ᱦᱤᱞᱳᱜ ᱥᱮᱛᱟᱜ ᱡᱟᱦᱟᱸ ᱨᱮᱜᱮ ᱢᱮᱱᱟᱜ ᱵᱚᱱ, ᱵᱷᱟᱨᱚᱛ ᱨᱮᱱᱟᱝ ᱥᱚᱢᱚᱭ ᱞᱮᱠᱟᱛᱮ 7 ᱵᱟᱡᱟ, ᱵᱟᱝᱞᱟᱫᱮᱥ ᱨᱮᱱᱟᱝ ᱥᱚᱢᱚᱭ ᱞᱮᱠᱟᱛᱮ 7:30 ᱵᱟᱡᱟ, ᱟᱨ ᱱᱮᱯᱟᱞ ᱨᱮᱱᱟᱝ ᱥᱚᱢᱚᱭ ᱞᱮᱠᱟᱛᱮ 7 ᱵᱟᱡᱟ ᱠᱟᱛᱮ 15 ᱢᱤᱱᱤᱴ, ᱟᱵᱚ ᱡᱚᱛᱚ 4 ᱢᱤᱱᱤᱴ ᱞᱟᱹᱜᱤᱫ ᱠᱚᱢ ᱥᱮ ᱠᱚᱢ ᱟᱵᱚᱣᱟᱜ ᱫᱤᱥᱚᱢ, ᱟᱵᱚᱨᱮᱱ ᱦᱚᱲ ᱠᱚ ᱞᱟᱹᱜᱤᱫ ᱵᱚᱱ ᱠᱚᱭᱟ᱾ ᱟᱵᱚ ᱫᱚ ᱯᱟᱹᱛᱭᱟᱹᱣ ᱢᱮᱱᱟᱜ ᱛᱟᱵᱚᱱᱟ ᱢᱤᱫᱴᱮᱡ ᱱᱚᱝᱠᱟᱱ ᱤᱥᱥᱚᱨ ᱨᱮ, ᱡᱟᱦᱟᱸᱭ ᱥᱮᱫ ᱵᱚᱱ ᱠᱚᱭᱚᱜ ᱞᱮᱠᱷᱟᱱ, ᱡᱟᱦᱟᱸᱭ ᱴᱷᱮᱱ ᱵᱚᱱ ᱱᱮᱦᱚᱨ ᱞᱮᱱᱠᱷᱟᱱ, ᱩᱱᱤ ᱫᱚ ᱟᱵᱚᱣᱟᱜ ᱠᱚᱭ ᱡᱚᱝ ᱮ ᱟᱸᱡᱚᱢ᱾ ᱟᱫᱚ ᱚᱱᱟ ᱤᱭᱟᱹᱛᱮ ᱠᱚᱭ ᱡᱚᱝ ᱟᱹᱰᱤ ᱛᱮᱫ ᱟᱹᱰᱤ ᱡᱮᱢᱚᱱ ᱚᱱᱟᱨᱮ ᱡᱟᱢᱟᱲ ᱟᱠᱟᱭ ᱵᱚᱱ ᱛᱟᱦᱮᱱ᱾ ᱦᱳᱯ ᱯᱷᱚᱨ ᱥᱟᱱᱛᱟᱞ ᱪᱮᱱᱮᱞ, ᱚᱠᱟ ᱤᱭᱩᱴᱤᱭᱩᱵᱽ ᱨᱮ ᱪᱮᱱᱮᱞ ᱡᱷᱤᱡ ᱟᱠᱟᱱ, ᱱᱚᱣᱟ ᱫᱚ ᱟᱵᱚ ᱵᱷᱟᱹᱞᱟᱹᱭ ᱞᱟᱹᱜᱤᱫ, ᱟᱵᱚ ᱪᱮᱫ ᱞᱮᱠᱟᱛᱮ ᱱᱚᱣᱟ ᱪᱮᱱᱮᱞ ᱦᱚᱛᱮ ᱛᱮ ᱟᱵᱚ ᱤᱥᱥᱚᱨ ᱵᱟᱵᱟᱣᱟᱜ ᱵᱷᱚᱨ ᱵᱚᱱ ᱧᱟᱢ ᱫᱟᱲᱮᱭᱟᱜ, ᱤᱥᱥᱚᱨ ᱵᱟᱵᱟ ᱵᱚᱱ ᱵᱟᱰᱟᱭ ᱫᱟᱲᱮᱭᱟᱜ, ᱟᱨ ᱢᱤᱫ ᱵᱟᱨ ᱱᱚᱝᱠᱟᱱ ᱡᱤᱱᱤᱥ ᱱᱚᱰᱮ ᱠᱷᱚᱡ ᱥᱤᱠᱷᱱᱟᱹᱛ ᱵᱚᱱ ᱧᱟᱢ ᱫᱟᱲᱮᱭᱟᱜ᱾ ᱟᱨ ᱦᱤᱡᱩᱜ ᱠᱟᱱ ᱫᱤᱱ ᱨᱮ ᱟᱨᱦᱚᱸ ᱵᱟᱹᱲᱛᱤ ᱨᱤᱥᱳᱨᱥ ᱚᱱᱟ ᱠᱚᱨᱮ ᱵᱚᱱ ᱮᱢ ᱠᱟᱛᱮ ᱵᱚᱱ ᱫᱚᱦᱚᱭᱟ᱾ ᱟᱨ ᱤᱧ ᱫᱚ ᱡᱟᱦᱟᱸ ᱛᱤᱱᱟᱹᱜ ᱥᱮᱨᱮᱧ ᱠᱚ ᱢᱮᱱᱟᱜ, ᱵᱟᱹᱭ ᱵᱟᱹᱭ ᱛᱮ ᱚᱱᱟ ᱦᱳᱯ ᱯᱷᱚᱨ ᱥᱟᱱᱛᱟᱞ ᱪᱮᱱᱮᱞᱥ ᱨᱮᱧ ᱫᱚᱦᱚᱭᱮᱫ ᱠᱟᱱᱟ᱾ ᱟᱨ ᱮᱠᱮᱱ ᱥᱮᱨᱮᱧ ᱢᱚᱛᱚ ᱫᱚ ᱵᱟᱝ, ᱚᱱᱟ ᱥᱟᱶ ᱥᱟᱶᱛᱮ ᱴᱨᱮᱠ ᱦᱚᱸ᱾ ᱴᱨᱮᱠ ᱨᱮᱱᱟᱝ ᱢᱟᱱᱮ ᱫᱚ ᱚᱱᱟᱨᱮ ᱵᱷᱚᱭᱮᱥ ᱫᱚ ᱵᱟᱝ ᱛᱟᱦᱮᱱᱟ, ᱡᱟᱦᱟᱸᱭ ᱜᱮ ᱟᱯᱮ ᱚᱱᱟ ᱥᱚᱸᱜᱮ ᱯᱮ ᱥᱮᱨᱮᱧ ᱫᱟᱲᱮᱭᱟᱜᱼᱟ᱾ ᱟᱹᱰᱤ ᱫᱤᱱᱤᱧ ᱫᱤᱥᱟᱹᱭᱟ, ᱚᱱᱠᱟᱜᱮ ᱤᱧ ᱥᱟᱱᱟᱭᱮᱫᱤᱧ ᱠᱟᱱ ᱛᱟᱦᱮᱸᱜᱼᱟ ᱡᱮᱢᱚᱱ ᱡᱟᱦᱟᱸᱭ ᱦᱚᱲ ᱱᱚᱝᱠᱟ ᱴᱨᱮᱠ ᱨᱮᱠᱚ ᱥᱮᱨᱮᱧ, ᱛᱚᱵᱮ ᱤᱧ ᱦᱚᱸ ᱚᱱᱠᱟᱱᱟᱜ ᱡᱮᱢᱚᱱ ᱴᱨᱮᱠ ᱤᱧ ᱧᱟᱢ ᱫᱟᱲᱮᱭᱟᱜ, ᱢᱮᱱᱠᱷᱟᱱ ᱦᱚᱲ ᱵᱟᱠᱚ ᱮᱢᱚᱜᱼᱟ᱾ ᱟᱨ ᱚᱱᱟ ᱤᱭᱟᱹᱛᱮ ᱤᱧ ᱜᱚᱴᱟ ᱠᱮᱫᱟ, ᱵᱟᱝ, ᱤᱧ ᱫᱚ ᱡᱟᱦᱟᱱᱟᱜ ᱴᱨᱮᱠ ᱜᱮ ᱢᱮᱱᱟᱜ ᱛᱤᱧ, ᱤᱧ ᱫᱚ ᱦᱚᱲ ᱠᱚ ᱞᱟᱹᱜᱤᱫ ᱤᱧ ᱮᱢᱚᱜᱼᱟ᱾ ᱟᱨ ᱚᱱᱟᱛᱮ ᱟᱹᱰᱤ ᱦᱚᱲᱟᱜ ᱵᱷᱟᱹᱞᱟᱹᱭ ᱤᱧ ᱧᱮᱞ ᱟᱠᱟᱫᱟ᱾ ᱦᱟᱞᱟᱝᱠᱤ ᱱᱚᱣᱟᱴᱟᱜ ᱪᱮᱱᱮᱞ ᱨᱮᱫᱚ, ᱦᱳᱯ ᱯᱷᱚᱨ ᱥᱟᱱᱛᱟᱞ ᱨᱮᱫᱚ ᱟᱹᱰᱤ ᱠᱚᱢ ᱵᱷᱤᱰᱤᱭᱳᱧ ᱟᱯᱞᱳᱰ ᱟᱠᱟᱫᱟ᱾ ᱤᱧ ᱨᱮᱱ ᱚᱲᱟᱜ ᱦᱚᱲ ᱱᱩᱛᱚᱱ ᱢᱟᱨᱟᱱᱰᱤ, ᱱᱩᱛᱚᱱ ᱢᱟᱨᱟᱱᱰᱤ, ᱩᱱᱤᱭᱟᱜ ᱢᱤᱫᱴᱮᱡ ᱪᱮᱱᱮᱞ ᱢᱮᱱᱟᱜᱼᱟ᱾ ᱚᱱᱟᱨᱮ ᱟᱹᱰᱤ ᱩᱛᱟᱹᱨ ᱱᱚᱝᱠᱟᱱ ᱦᱤᱱᱫᱤ ᱥᱮᱨᱮᱧ ᱨᱮᱱᱟᱝ ᱴᱨᱮᱠ ᱚᱸᱰᱮᱧ ᱫᱚᱦᱚ ᱟᱠᱟᱫᱟ᱾ ᱚᱸᱰᱮ ᱯᱮ ᱪᱟᱞᱟᱣ ᱫᱟᱲᱮᱭᱟᱜᱼᱟ, ᱚᱸᱰᱮ ᱯᱮ ᱧᱮᱞ ᱫᱟᱲᱮᱭᱟᱜᱼᱟ ᱱᱩᱛᱚᱱ ᱢᱟᱨᱟᱱᱰᱤ᱾ ᱚᱱᱟ ᱤᱭᱩᱴᱤᱭᱩᱵᱽ ᱪᱮᱱᱮᱞ ᱨᱮ ᱟᱹᱰᱤ ᱩᱛᱟᱹᱨ ᱴᱨᱮᱠ ᱢᱮᱱᱟᱜᱼᱟ᱾ ᱟᱨ ᱚᱱᱟ ᱴᱨᱮᱠ ᱥᱚᱸᱜᱮ ᱟᱯᱮ ᱯᱮ ᱥᱮᱨᱮᱧ ᱫᱟᱲᱮᱭᱟᱜᱼᱟ᱾ ᱡᱮᱭᱥᱮ ᱛᱮᱦᱮᱧ ᱤᱧ ᱮᱠᱡᱟᱢᱯᱚᱞ ᱞᱟᱹᱜᱤᱫ ᱤᱧ ᱩᱫᱩᱜ ᱟᱵᱚᱱ ᱠᱟᱱᱟ᱾ ᱡᱩᱫᱤ ᱵᱚᱱ ᱧᱮᱞ ᱞᱮᱠᱷᱟᱡ ᱱᱚᱰᱮ ᱦᱳᱯ ᱯᱷᱚᱨ ᱥᱟᱱᱛᱟᱞ ᱱᱚᱣᱟ ᱪᱮᱱᱮᱞ ᱯᱮ ᱧᱮᱞ ᱫᱟᱲᱮᱭᱟᱜ ᱠᱟᱱᱟ ᱤᱭᱩᱴᱤᱭᱩᱵᱽ ᱨᱮ᱾ ᱟᱨ ᱱᱤᱛᱟᱜ ᱱᱚᱜᱼᱚᱭ ᱱᱚᱰᱮ ᱦᱳᱯ ᱯᱷᱚᱨ ᱥᱟᱱᱛᱟᱞ ᱪᱮᱱᱮᱞ ᱱᱚᱣᱟ ᱱᱤᱛᱚᱜ ᱞᱟᱭᱤᱵᱷ ᱪᱟᱞᱟᱜ ᱠᱟᱱᱟ᱾ ᱱᱚᱰᱮ ᱟᱹᱰᱤ ᱩᱛᱟᱹᱨ ᱱᱚᱣᱟ ᱵᱷᱤᱰᱤᱭᱳ ᱠᱚ ᱢᱮᱱᱟᱜᱼᱟ᱾ ᱟᱨ ᱱᱚᱣᱟ ᱠᱚ ᱵᱷᱤᱰᱤᱭᱳ ᱠᱚ ᱢᱩᱫᱽ ᱨᱮᱜᱮ ᱢᱤᱫᱴᱮᱱ ᱵᱷᱤᱰᱤᱭᱳ ᱛᱮᱦᱮᱧ ᱚᱱᱟ ᱠᱷᱚᱱ ᱥᱮᱨᱮᱧ ᱛᱟᱵᱚᱱᱟ᱾ ᱱᱚᱰᱮ ᱢᱮᱱᱫᱟ, "ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱡ ᱥᱚᱨᱚᱥ ᱥᱤᱨᱡᱚᱱ᱾" ᱟᱫᱚ ᱱᱚᱣᱟ ᱥᱮᱨᱮᱧ, ᱱᱚᱣᱟ ᱫᱚ ᱴᱨᱮᱠ ᱠᱟᱱᱟ, ᱛᱟᱨ ᱢᱟᱱᱮ ᱱᱚᱣᱟ ᱨᱮ ᱥᱮᱨᱮᱧ ᱫᱚ ᱵᱟᱹᱱᱩᱜᱼᱟ, ᱱᱚᱣᱟ ᱨᱮ ᱚᱱᱟ ᱣᱟᱨᱰᱤᱝᱥ ᱫᱚ ᱵᱟᱹᱱᱩᱜᱼᱟ, ᱴᱨᱮᱠ ᱠᱟᱱᱟ᱾ ᱟᱨ ᱟᱹᱰᱤ ᱩᱛᱟᱹᱨ ᱚᱱᱠᱟ ᱟᱭᱢᱟ ᱥᱟᱱᱟ ᱛᱟᱦᱮᱱ ᱛᱟᱵᱚᱱᱟ, ᱤᱧ ᱦᱚᱸ ᱱᱚᱝᱠᱟᱱᱟᱜ ᱴᱨᱮᱠ ᱥᱚᱸᱜᱮ ᱤᱧ ᱥᱮᱨᱮᱧ ᱞᱮᱠᱷᱟᱡ ᱛᱤᱱᱟᱹᱜ ᱢᱚᱡᱽ ᱦᱩᱭᱩᱜᱼᱟ᱾ ᱟᱫᱚ ᱱᱚᱣᱟᱧ ᱥᱮᱨᱮᱧ ᱟᱸᱡᱚᱢ ᱟᱵᱚᱱᱟ, ᱱᱚᱣᱟ ᱴᱨᱮᱠ ᱚᱠᱟ ᱤᱭᱩᱴᱤᱭᱩᱵᱽ ᱨᱮ ᱢᱮᱱᱟᱜ, ᱟᱨ ᱦᱤᱡᱩᱜ ᱠᱟᱱ ᱫᱤᱱ ᱨᱮ ᱟᱨᱦᱚᱸ ᱟᱹᱰᱤ ᱨᱚᱠᱚᱢᱟᱜ ᱱᱚᱝᱠᱟᱱᱟᱜ ᱟᱹᱰᱤ ᱩᱛᱟᱹᱨ ᱴᱨᱮᱠ ᱠᱚ ᱚᱸᱰᱮᱧ ᱫᱚᱦᱚᱭᱟ, ᱡᱮᱢᱚᱱ ᱡᱟᱦᱟᱱᱟᱜ ᱯᱨᱳᱜᱨᱟᱢ ᱨᱮ ᱟᱯᱮ ᱦᱚᱸᱯᱮ ᱥᱮᱨᱮᱧ ᱫᱟᱲᱮᱭᱟᱜ, ᱥᱮ ᱚᱲᱟᱜ ᱨᱮ ᱟᱯᱮ ᱱᱚᱣᱟ ᱥᱟᱶ ᱥᱟᱶ ᱛᱮᱯᱮ ᱥᱮᱨᱮᱧ ᱫᱟᱲᱮᱭᱟᱜ᱾ ᱟᱨ ᱚᱱᱟ ᱥᱟᱶ ᱥᱟᱶᱛᱮ ᱟᱥᱚᱞ ᱥᱮᱨᱮᱧ ᱦᱚᱸ ᱢᱮᱱᱟᱜᱼᱟ, ᱡᱮᱢᱚᱱ ᱥᱮᱨᱮᱧ ᱪᱮᱫ ᱞᱟᱦᱟᱭ ᱯᱮ ᱟᱨ ᱤᱱᱟᱹ ᱛᱟᱭᱚᱢ ᱚᱱᱟ ᱥᱟᱶ ᱥᱟᱶᱛᱮ ᱥᱮᱨᱮᱧ ᱯᱮ᱾ ᱟᱨ ᱱᱚᱝᱠᱟ ᱞᱮᱠᱟᱛᱮ ᱵᱟᱹᱭ ᱵᱟᱹᱭ ᱛᱮ ᱟᱯᱮᱭᱟᱜ ᱢᱤᱫᱴᱮᱡ ᱚᱱᱟ ᱥᱮᱨᱮᱧ ᱨᱮᱱᱟᱜ ᱥᱠᱤᱞ ᱚᱱᱟ ᱵᱟᱲᱦᱟᱣ ᱫᱟᱲᱮᱭᱟᱜᱼᱟ᱾ ᱟᱫᱚ ᱴᱷᱤᱠ ᱜᱮᱭᱟ, ᱱᱚᱣᱟ ᱥᱮᱨᱮᱧ ᱤᱧ ᱟᱸᱡᱚᱢ ᱟᱵᱚᱱᱟ, ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ᱾ ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ᱾ ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ᱾ ᱫᱷᱩᱲᱤ ᱠᱷᱚᱱᱮᱢ ᱦᱟᱞᱟᱝ ᱠᱤᱫᱤᱧ, ᱟᱢᱟᱜ ᱡᱤᱣᱤᱢ ᱚᱝ ᱟᱹᱫᱤᱧ, ᱟᱢᱟᱜ ᱢᱩᱴᱷᱟᱹᱱ ᱨᱮᱭᱮᱢ ᱥᱤᱨᱡᱟᱹᱣ ᱠᱤᱫᱤᱧ᱾ ᱫᱷᱩᱲᱤ ᱠᱷᱚᱱᱮᱢ ᱦᱟᱞᱟᱝ ᱠᱤᱫᱤᱧ, ᱟᱢᱟᱜ ᱡᱤᱣᱤᱢ ᱚᱝ ᱟᱹᱫᱤᱧ, ᱟᱢᱟᱜ ᱢᱩᱴᱷᱟᱹᱱ ᱨᱮᱭᱮᱢ ᱥᱤᱨᱡᱟᱹᱣ ᱠᱤᱫᱤᱧ᱾ ᱥᱟᱹᱨᱤᱜᱮ ᱤᱥᱥᱚᱨ ᱵᱟᱵᱟ ᱫᱚ ᱟᱵᱚ ᱟᱭᱟᱜ ᱢᱩᱴᱷᱟᱹᱱ ᱨᱮ ᱥᱤᱨᱡᱟᱹᱣ ᱟᱠᱟᱫ ᱵᱚᱱᱟ᱾ ᱟᱨ ᱠᱟᱹᱭ ᱠᱟᱨᱚᱱ ᱛᱮ ᱩᱱᱤ ᱴᱷᱮᱱ ᱠᱷᱚᱱ ᱵᱚᱱ ᱯᱷᱟᱨᱟᱠ ᱞᱮᱱ ᱨᱮᱦᱚᱸ, ᱟᱵᱚ ᱵᱟᱧᱪᱟᱣ ᱵᱚᱱ ᱞᱟᱹᱜᱤᱫ ᱱᱚᱣᱟ ᱫᱷᱟᱹᱨᱛᱤ ᱛᱮ ᱦᱮᱡ ᱮᱱᱟ᱾ ᱵᱟᱧᱪᱟᱣ ᱠᱤᱫᱤᱧᱟᱢ ᱵᱟᱵᱟᱧᱪᱟᱣᱤᱡ᱾ ᱵᱟᱧᱪᱟᱣ ᱠᱤᱫᱤᱧᱟᱢ ᱵᱟᱵᱟᱧᱪᱟᱣᱤᱡ, ᱠᱟᱹᱭ ᱨᱮᱭᱟᱜ ᱠᱩᱲᱟᱹᱭ ᱠᱷᱚᱱᱮᱢ ᱵᱟᱧᱪᱟᱣ ᱠᱤᱫᱤᱧ᱾ ᱵᱟᱧᱪᱟᱣ ᱠᱤᱫᱤᱧᱟᱢ ᱵᱟᱵᱟᱧᱪᱟᱣᱤᱡ, ᱠᱟᱹᱭ ᱨᱮᱭᱟᱜ ᱠᱩᱲᱟᱹᱭ ᱠᱷᱚᱱᱮᱢ ᱵᱟᱧᱪᱟᱣ ᱠᱤᱫᱤᱧ᱾ ᱫᱷᱟᱹᱨᱛᱤ ᱛᱮᱭᱮᱢ ᱦᱮᱡ ᱮᱱᱟ, ᱤᱧᱟᱹᱜ ᱠᱟᱹᱭᱮᱢ ᱜᱚᱜ ᱟᱱᱟ, ᱢᱟᱭᱟᱢ ᱛᱟᱢ ᱛᱮ ᱤᱧᱮᱢ ᱠᱤᱨᱤᱧ ᱠᱤᱫᱤᱧ᱾ ᱫᱷᱟᱹᱨᱛᱤ ᱛᱮᱭᱮᱢ ᱦᱮᱡ ᱮᱱᱟ, ᱤᱧᱟᱹᱜ ᱠᱟᱹᱭᱮᱢ ᱜᱚᱜ ᱟᱱᱟ, ᱢᱟᱭᱟᱢ ᱛᱟᱢ ᱛᱮ ᱤᱧᱮᱢ ᱠᱤᱨᱤᱧ ᱠᱤᱫᱤᱧ᱾ ᱟᱨ ᱥᱟᱹᱨᱤᱜᱮ ᱚᱱᱟᱛᱮ ᱩᱱᱟᱹᱜ ᱮ ᱫᱩᱞᱟᱹᱲ ᱠᱮᱫ ᱵᱚᱱᱟ, ᱚᱱᱟᱛᱮ ᱡᱮᱢᱚᱱ ᱩᱱᱤ ᱵᱚᱱ ᱥᱟᱨᱦᱟᱣᱮ, ᱥᱟᱨᱦᱟᱣ ᱢᱮᱭᱟᱹᱧ ᱥᱤᱥᱤᱨᱡᱟᱹᱣᱤᱡ, ᱢᱚᱱᱮ ᱚᱱᱛᱚᱨ ᱟᱢᱤᱧ ᱡᱤᱢᱟᱹᱣᱟᱢᱟ᱾ ᱥᱟᱨᱦᱟᱣ ᱢᱮᱭᱟᱹᱧ ᱥᱤᱥᱤᱨᱡᱟᱹᱣᱤᱡ, ᱚᱱᱛᱚᱨ ᱢᱚᱱᱮ ᱟᱢᱤᱧ ᱡᱤᱢᱟᱹᱣᱟᱢᱟ᱾ ᱥᱟᱨᱦᱟᱣ ᱢᱮᱭᱟᱹᱧ ᱥᱤᱥᱤᱨᱡᱟᱹᱣᱤᱡ, ᱚᱱᱛᱚᱨ ᱢᱚᱱᱮ ᱟᱢᱤᱧ ᱡᱤᱢᱟᱹᱣᱟᱢᱟ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱮᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱮᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱮᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱟᱢᱮᱱ᱾ ᱟᱢᱮᱱ, ᱟᱢᱮᱱ᱾ ᱟᱫᱚ ᱥᱟᱹᱨᱤᱜᱮ, ᱱᱚᱣᱟ ᱱᱚᱝᱠᱟᱱᱟᱜ ᱟᱭᱢᱟ ᱨᱤᱥᱳᱨᱥ ᱦᱤᱡᱩᱜ ᱠᱟᱱ ᱫᱤᱱ ᱨᱮ, ᱠᱷᱟᱥ ᱠᱟᱭᱛᱮ ᱟᱯᱮ ᱡᱩᱣᱟᱹᱱ ᱠᱚ ᱞᱟᱹᱜᱤᱫ, ᱡᱩᱣᱟᱹᱱ ᱠᱚ ᱞᱟᱹᱜᱤᱫ ᱟᱭᱢᱟ ᱦᱩᱫᱤᱥ ᱢᱮᱱᱟᱜᱼᱟ᱾ ᱪᱮᱫ ᱞᱮᱠᱟᱛᱮ, ᱚᱠᱟ ᱟᱹᱛ ᱟᱨ ᱚᱯᱥᱚᱨ ᱟᱞᱮ ᱵᱟᱞᱮ ᱧᱟᱢ ᱞᱮᱫ, ᱛᱤᱨᱮ ᱟᱞᱮ ᱡᱩᱣᱟᱹᱱ ᱞᱮ ᱛᱟᱦᱮᱸ ᱠᱟᱱ, ᱚᱠᱟ ᱟᱹᱛ ᱟᱨ ᱚᱯᱥᱚᱨ ᱟᱞᱮ ᱵᱟᱞᱮ ᱧᱟᱢ ᱞᱮᱫ, ᱚᱱᱟ ᱟᱹᱛ ᱟᱨ ᱚᱯᱥᱚᱨ ᱪᱮᱠᱟ ᱟᱯᱮ ᱞᱮ ᱮᱢ ᱫᱟᱲᱮᱭᱟᱯᱮ? ᱟᱫᱚ ᱠᱚᱭ ᱡᱚᱝ ᱨᱮᱵᱚᱱ ᱛᱟᱦᱮᱱᱟ, ᱤᱧ ᱴᱷᱮᱡ ᱫᱟᱲᱮ ᱵᱟᱹᱱᱩᱜᱼᱟ, ᱯᱟᱥᱴᱚᱨ ᱡᱚᱱ ᱴᱷᱮᱡ ᱫᱟᱲᱮ ᱵᱟᱹᱱᱩᱜᱼᱟ, ᱥᱮ ᱟᱨ ᱡᱟᱦᱟᱸ ᱛᱤᱱᱟᱹᱜ ᱞᱤᱰᱟᱨ ᱠᱚ ᱢᱮᱱᱟᱜ ᱠᱚ, ᱟᱞᱮ ᱴᱷᱮᱡ ᱱᱤᱡᱮ, ᱟᱞᱮ ᱴᱷᱮᱡ ᱫᱚ ᱫᱟᱲᱮ ᱵᱟᱹᱱᱩᱜᱼᱟ, ᱟᱞᱮ ᱠᱤᱥᱟᱹᱬ ᱦᱚᱲ ᱞᱮ ᱵᱟᱝ ᱠᱟᱱᱟ᱾ ᱢᱮᱱᱠᱷᱟᱱ ᱟᱵᱚᱨᱮᱱ ᱥᱮᱨᱢᱟ ᱵᱟᱵᱟ, ᱩᱱᱤ ᱫᱚ ᱟᱹᱰᱤ ᱠᱤᱥᱟᱹᱬ ᱜᱮᱭᱟ, ᱟᱨ ᱩᱱᱤ ᱫᱚ ᱜᱚᱴᱟ ᱫᱷᱟᱹᱨᱛᱤ ᱨᱮᱱ ᱢᱟᱹᱞᱤᱠ ᱠᱟᱱᱟᱭ᱾ ᱟᱨ ᱤᱧᱟᱹᱜ ᱡᱤᱵᱚᱱ ᱨᱮᱧ ᱧᱮᱞ ᱟᱠᱟᱫᱟ, ᱡᱟᱦᱟᱸᱴᱟᱜ ᱡᱤᱱᱤᱥ ᱜᱤᱧ ᱠᱚᱭ ᱟᱠᱟᱫᱮ, ᱩᱱᱤ ᱮᱢ ᱟᱠᱟᱣᱫᱤᱧᱟ᱾ ᱛᱤᱥ ᱦᱚᱸ ᱵᱟᱹᱧ ᱠᱩᱠᱢᱩ ᱟᱠᱟᱫ ᱛᱟᱦᱮᱸᱜᱼᱟ, ᱛᱤᱥ ᱦᱚᱸ ᱵᱟᱹᱧ ᱦᱩᱫᱤᱥ ᱟᱠᱟᱫ ᱛᱟᱦᱮᱸ ᱠᱟᱱᱟ ᱡᱮ ᱤᱥᱥᱚᱨ ᱵᱟᱵᱟ ᱤᱧ ᱫᱚ ᱩᱱᱟᱹᱜ ᱵᱷᱚᱨᱮ ᱤᱢᱟᱹᱧᱟ᱾ ᱚᱨᱚᱱᱴᱚ ᱠᱚᱥᱴᱚ ᱫᱚ ᱢᱮᱱᱟᱜ ᱜᱮᱭᱟ, ᱛᱟᱦᱮᱱ ᱜᱮᱭᱟ, ᱢᱮᱱᱠᱷᱟᱱ ᱚᱱᱟ ᱥᱟᱶ ᱥᱟᱶᱛᱮ ᱤᱥᱥᱚᱨᱟᱜ ᱵᱷᱚᱨ ᱦᱚᱸ ᱟᱹᱰᱤ ᱵᱟᱹᱲᱛᱤ ᱧᱮᱞ ᱟᱠᱟᱱᱟ᱾ ᱟᱫᱚ ᱢᱩᱪᱟᱹᱫ ᱨᱮ ᱰᱮᱫ ᱰᱮᱫ ᱠᱚᱭ ᱡᱚᱝ ᱠᱟᱛᱮ ᱵᱚᱱ ᱢᱩᱪᱟᱹᱫᱟ᱾ ᱮ ᱥᱮᱨᱢᱟ ᱵᱟᱵᱟ, ᱟᱢ ᱫᱚ ᱟᱞᱮᱨᱮᱱ ᱥᱤᱥᱤᱨᱡᱟᱹᱣᱤᱡ ᱠᱟᱱᱟᱢ᱾ ᱟᱢ ᱫᱚ ᱟᱞᱮ ᱢᱤᱢᱤᱫ ᱠᱚᱢ ᱥᱤᱨᱡᱟᱹᱣ ᱟᱠᱟᱫ ᱞᱮᱭᱟ᱾ ᱱᱚᱣᱟ ᱫᱷᱟᱹᱨᱛᱤ ᱨᱮ ᱯᱨᱚᱵᱷᱩ ᱛᱤᱱᱟᱹᱜ ᱦᱚᱲ ᱞᱮ ᱴᱩᱸᱰᱟᱹᱝ ᱠᱟᱱ, ᱛᱤᱱᱟᱹᱜ ᱦᱚᱲ ᱢᱮᱱᱟᱜ ᱞᱮ ᱯᱨᱚᱵᱷᱩ, ᱪᱟᱦᱮ ᱟᱞᱮ ᱥᱟᱱᱛᱟᱞ ᱡᱟᱹᱛ, ᱪᱟᱦᱮ ᱡᱟᱦᱟᱸ ᱡᱟᱹᱛ ᱨᱮᱱ ᱜᱮ, ᱡᱟᱦᱟᱸ ᱫᱷᱚᱨᱚᱢ ᱨᱮᱱ ᱜᱮ, ᱢᱤᱢᱤᱫ ᱦᱚᱲ ᱨᱮᱱ ᱟᱢ ᱫᱚᱢ ᱥᱤᱥᱤᱨᱡᱟᱹᱣᱤᱡ ᱠᱟᱱᱟ᱾ ᱮ ᱥᱤᱨᱡᱚᱱ ᱵᱟᱵᱟ, ᱟᱢ ᱞᱮ ᱥᱟᱨᱦᱟᱣᱮᱫ ᱢᱮ ᱠᱟᱱᱟ ᱟᱞᱮᱭᱟᱜ ᱡᱤᱵᱚᱱ ᱞᱟᱹᱜᱤᱫ ᱛᱮ᱾ ᱠᱷᱟᱥ ᱠᱟᱭᱛᱮ ᱞᱮ ᱥᱟᱨᱦᱟᱣᱮᱫ ᱢᱮ ᱠᱟᱱᱟ, ᱮᱱᱛᱮ ᱟᱢ ᱫᱚ ᱟᱞᱮᱢ ᱫᱩᱞᱟᱹᱲ ᱟᱠᱟᱫ ᱞᱮᱭᱟ᱾ ᱟᱨ ᱱᱩᱱᱟᱹᱜ ᱜᱮᱢ ᱫᱩᱞᱟᱹᱲ ᱠᱮᱫ ᱞᱮᱭᱟ, ᱟᱢ ᱫᱚ ᱥᱮᱨᱢᱟ ᱵᱟᱹᱜᱤ ᱠᱟᱛᱮ ᱱᱚᱣᱟ ᱫᱷᱩᱲᱤ ᱫᱷᱟᱹᱨᱛᱤ ᱛᱮᱢ ᱦᱮᱡ ᱮᱱᱟ, ᱠᱟᱹᱭᱟᱱ ᱫᱷᱟᱹᱨᱛᱤ ᱛᱮᱢ ᱦᱮᱡ ᱮᱱᱟ, ᱟᱞᱮᱭᱟᱜ ᱠᱟᱹᱭᱮᱢ ᱜᱚᱜ ᱟᱱᱟ, ᱟᱨ ᱟᱢᱮᱢ ᱫᱟᱲᱮᱭᱮᱱᱟ᱾ ᱟᱨ ᱚᱠᱟ ᱢᱟᱭᱟᱢ ᱟᱢᱮᱢ ᱡᱚᱨᱚ ᱠᱮᱫ ᱚᱱᱟ ᱠᱨᱩᱥ ᱠᱟᱴ ᱨᱮ, ᱚᱱᱟ ᱢᱟᱭᱟᱢ ᱛᱮ ᱟᱢ ᱫᱚ ᱟᱞᱮᱨᱮᱱ, ᱟᱢᱨᱮᱱ ᱜᱤᱫᱽᱨᱟᱹ ᱵᱮᱱᱟᱣ ᱞᱟᱹᱜᱤᱫ ᱮᱢ ᱠᱤᱨᱤᱧ ᱠᱮᱫ ᱞᱮᱭᱟ᱾ ᱯᱨᱚᱵᱷᱩ, ᱥᱟᱨᱦᱟᱣᱮᱫ ᱢᱮ ᱠᱟᱱᱟᱞᱮ, ᱥᱟᱨᱦᱟᱣᱮᱫ ᱢᱮ ᱠᱟᱱᱟᱞᱮ ᱟᱢᱟᱜ ᱫᱩᱞᱟᱹᱲ ᱞᱟᱹᱜᱤᱫ ᱛᱮ᱾ ᱮ ᱯᱨᱚᱵᱷᱩ, ᱟᱞᱮ ᱦᱚᱲ ᱦᱚᱯᱚᱱ ᱡᱟᱦᱟᱸ ᱡᱟᱭᱜᱟ ᱨᱮᱜᱮ ᱢᱮᱱᱟᱜ ᱠᱚ, ᱟᱞᱮ ᱦᱚᱲ ᱦᱚᱯᱚᱱ ᱠᱚᱢ ᱵᱷᱚᱨ ᱟᱠᱚᱣᱟ ᱯᱨᱚᱵᱷᱩ᱾ ᱛᱮᱦᱮᱧ ᱟᱭᱢᱟ ᱨᱚᱠᱚᱢᱟᱜ ᱟᱸᱫᱷᱟ ᱯᱟᱹᱛᱭᱟᱹᱣ, ᱟᱭᱢᱟ ᱨᱚᱠᱚᱢᱟᱜ ᱟᱫ ᱨᱮ ᱯᱨᱚᱵᱷᱩ ᱢᱮᱱᱟᱜ ᱞᱮᱭᱟ, ᱩᱱᱤ ᱟᱫ ᱟᱠᱟᱱ ᱵᱷᱤᱰᱤ ᱞᱮᱠᱟ᱾ ᱮ ᱯᱨᱚᱵᱷᱩ, ᱞᱮ ᱱᱮᱦᱚᱨᱚᱜ ᱠᱟᱱᱟ, ᱟᱞᱮᱨᱮᱱ ᱦᱚᱲ ᱦᱚᱯᱚᱱ ᱠᱚ ᱩᱱᱠᱩ ᱠᱩᱠᱢᱩ ᱛᱮ ᱟᱨ ᱩᱱᱠᱩ ᱟᱭᱢᱟ ᱨᱚᱠᱚᱢ ᱛᱮ, ᱨᱚᱠᱚᱢ ᱨᱚᱠᱚᱢ ᱛᱮ ᱯᱨᱚᱵᱷᱩ ᱩᱱᱠᱩ ᱥᱚᱸᱜᱮ ᱮᱢ ᱜᱟᱞᱢᱟᱨᱟᱣᱟ, ᱩᱱᱠᱩ ᱴᱷᱮᱱ ᱮᱢ ᱥᱚᱫᱚᱨᱚᱜᱼᱟ᱾ ᱟᱨ ᱱᱚᱝᱠᱟ ᱞᱮᱠᱟᱛᱮ ᱡᱮᱢᱚᱱ ᱟᱞᱮᱨᱮᱱ ᱦᱚᱲ ᱦᱚᱯᱚᱱ ᱠᱚ ᱟᱢ ᱥᱟᱹᱨᱤ ᱡᱤᱣᱮᱫ ᱤᱥᱥᱚᱨ ᱠᱚ ᱵᱟᱰᱟᱭ ᱫᱟᱲᱮᱭᱟᱢ, ᱟᱨ ᱱᱚᱝᱠᱟ ᱞᱮᱠᱟᱛᱮ ᱡᱟᱭᱡᱩᱜᱽ ᱡᱤᱭᱚᱱ ᱩᱱᱠᱩ ᱠᱚ ᱦᱟᱢᱮᱴ ᱫᱟᱲᱮᱭᱟᱜᱼᱟ᱾ ᱱᱤᱛᱚᱜ ᱯᱟᱥᱴᱚᱨ ᱡᱚᱱ ᱟᱢᱟᱜ ᱛᱤᱨᱮᱧ ᱡᱤᱢᱟᱹᱭᱟᱫᱮᱭᱟ, ᱠᱷᱟᱥ ᱠᱟᱭᱛᱮ ᱚᱠᱚᱭ ᱫᱚ ᱚᱥᱩᱠ ᱜᱮ ᱛᱟᱦᱮᱸ ᱠᱟᱱ, ᱡᱤᱥᱩ ᱢᱟᱹᱥᱤ ᱧᱩᱛᱩᱢ ᱛᱮ ᱤᱧ ᱱᱤᱛᱚᱜ ᱤᱧ ᱦᱩᱠᱩᱢᱟᱜ ᱠᱟᱱᱟ, ᱛᱤᱱᱟᱹᱜ ᱩᱱᱤᱭᱟᱜ ᱦᱚᱲᱢᱚ ᱨᱮ ᱨᱩᱣᱟᱹ ᱦᱟᱹᱥᱩ ᱢᱮᱱᱟᱜ, ᱡᱤᱥᱩ ᱧᱩᱛᱩᱢ ᱛᱮ ᱩᱰᱩᱠ ᱪᱟᱞᱟᱜ ᱢᱟ᱾ ᱟᱨ ᱚᱱᱟ ᱥᱟᱶᱛᱮ ᱟᱨᱦᱚᱸᱧ ᱠᱚᱭᱮᱫ ᱠᱟᱱᱟ, ᱡᱟᱦᱟᱸᱭ ᱡᱩᱫᱤ ᱟᱞᱮᱨᱮᱱ ᱵᱚᱭᱦᱟ ᱟᱨ ᱢᱤᱥᱮᱨᱟ ᱠᱚ ᱡᱟᱦᱟᱸᱭ ᱚᱥᱩᱵᱤᱫᱷᱟ ᱨᱮ ᱢᱮᱱᱟᱜ ᱠᱚ, ᱥᱚᱭᱛᱟᱱᱟᱜ ᱛᱚᱱᱚᱞ ᱨᱮ ᱢᱮᱱᱟᱜ ᱠᱚ, ᱥᱚᱭᱛᱟᱱᱟᱜ ᱵᱟᱹᱲᱤᱡᱟᱜ ᱥᱟᱱᱟ ᱠᱚᱨᱮ ᱢᱮᱱᱟᱜ ᱠᱚ, ᱡᱤᱥᱩ ᱢᱟᱹᱥᱤ ᱧᱩᱛᱩᱢ ᱛᱮ ᱯᱨᱚᱵᱷᱩ ᱩᱱᱠᱩ ᱚᱸᱰᱮ ᱠᱷᱚᱱ ᱩᱰᱩᱠ ᱠᱚᱣᱟ᱾ ᱟᱨ ᱯᱨᱚᱵᱷᱩ ᱟᱢᱟᱜ ᱢᱟᱱ ᱟᱨ ᱢᱚᱦᱤᱢᱟᱢ ᱦᱩᱭ ᱦᱚᱪᱚᱭᱟ᱾ ᱛᱤᱱᱟᱹᱜ ᱟᱞᱮᱭᱟᱜ ᱜᱤᱨᱡᱟᱹ ᱠᱚᱢ ᱵᱷᱚᱨᱟᱜᱼᱟ ᱯᱨᱚᱵᱷᱩ, ᱟᱹᱰᱤ ᱟᱭᱢᱟ ᱡᱟᱭᱜᱟ ᱨᱮ ᱯᱨᱚᱵᱷᱩ ᱡᱮ ᱱᱤᱛ ᱦᱟᱹᱞᱤ ᱟᱹᱰᱤ ᱟᱭᱢᱟ ᱡᱟᱭᱜᱟ ᱨᱮ ᱜᱤᱨᱡᱟᱹ ᱠᱚᱫᱚ ᱟᱭᱢᱟ ᱨᱚᱠᱚᱢ ᱛᱮ ᱦᱟᱹᱨᱥᱩᱲ ᱟᱠᱟᱱᱟ ᱯᱨᱚᱵᱷᱩ᱾ ᱚᱱᱟ ᱟᱹᱬᱤᱡᱚᱜ ᱥᱮᱸᱜᱮᱞ ᱞᱮᱠᱟ ᱟᱠᱟᱱᱟ ᱯᱨᱚᱵᱷᱩ᱾ ᱮ ᱯᱨᱚᱵᱷᱩ, ᱫᱟᱭᱟᱜ ᱢᱮ ᱟᱞᱮ ᱨᱮ᱾ ᱮ ᱯᱨᱚᱵᱷᱩ, ᱢᱟᱭᱟᱜ ᱢᱮ ᱟᱞᱮ ᱨᱮ᱾ ᱟᱨ ᱢᱤᱫ ᱫᱚᱢ ᱨᱚᱯᱷᱟ ᱨᱩᱣᱟᱹᱲ ᱞᱮᱢ᱾ ᱟᱨ ᱢᱤᱫ ᱫᱚᱢ ᱟᱞᱮᱭᱟᱜ ᱜᱤᱨᱡᱟᱹ ᱠᱚᱨᱮ ᱟᱢ ᱜᱮ ᱯᱨᱚᱵᱷᱩ ᱛᱟᱲᱟᱢ ᱢᱮ᱾ ᱟᱨ ᱢᱤᱫ ᱫᱚᱢ ᱯᱨᱚᱵᱷᱩ ᱞᱮ ᱠᱷᱚᱡᱚᱜ ᱠᱟᱱᱟ, ᱟᱢᱟᱜ ᱢᱟᱱ ᱟᱨ ᱢᱚᱦᱤᱢᱟ ᱟᱞᱮᱭᱟᱜ ᱜᱤᱨᱡᱟᱹ ᱠᱚ ᱠᱷᱚᱱ ᱟᱨᱦᱚᱸ ᱢᱟᱨᱥᱟᱞ ᱯᱟᱥᱱᱟᱣ ᱫᱟᱲᱮᱭᱟᱜ᱾ ᱯᱨᱚᱵᱷᱩ ᱞᱮ ᱱᱮᱦᱚᱨᱚᱜ ᱠᱟᱱᱟ᱾ ᱟᱨ ᱦᱤᱡᱩᱜ ᱠᱟᱱ ᱫᱤᱱ ᱨᱮ ᱯᱨᱚᱵᱷᱩ, ᱱᱚᱣᱟ ᱦᱳᱯ ᱯᱷᱚᱨ ᱥᱟᱱᱛᱟᱞ ᱪᱮᱱᱮᱞ ᱦᱚᱛᱮ ᱛᱮ ᱫᱷᱟᱹᱨᱛᱤ ᱨᱮ ᱛᱤᱱᱟᱹᱜ ᱦᱚᱲ ᱦᱚᱯᱚᱱ ᱠᱚ ᱢᱮᱱᱟᱜ ᱠᱚ, ᱢᱤᱢᱤᱫ ᱦᱚᱲ ᱴᱷᱮᱱ ᱯᱨᱚᱵᱷᱩ ᱟᱢᱟᱜ ᱥᱟᱸᱫᱮᱥ ᱮᱢ ᱠᱳᱞᱟ ᱯᱨᱚᱵᱷᱩ, ᱚᱱᱟ ᱞᱟᱹᱜᱤᱫ ᱞᱮ ᱱᱮᱦᱚᱨᱚᱜ ᱠᱟᱱᱟ᱾ ᱟᱢ ᱜᱮᱢ ᱜᱚᱲᱚ ᱟᱞᱮᱭᱟ᱾ ᱠᱷᱚᱡᱚᱜ ᱠᱟᱹᱱᱟᱹᱧ ᱟᱞᱮᱨᱮᱱ ᱡᱩᱣᱟᱹᱱ ᱠᱚ ᱟᱢ ᱜᱮᱢ ᱵᱷᱚᱨ ᱟᱠᱚᱣᱟ ᱯᱨᱚᱵᱷᱩ᱾ ᱩᱱᱠᱩ ᱢᱤᱢᱤᱫ ᱡᱤᱱᱤᱥ ᱨᱮᱢ ᱟᱹᱭᱩᱨ ᱠᱚᱣᱟ, ᱢᱤᱢᱤᱫ ᱵᱟᱹᱲᱤᱡᱟᱜ ᱠᱷᱚᱱᱮᱢ ᱵᱟᱧᱪᱟᱣ ᱠᱚᱣᱟ᱾ ᱠᱷᱟᱥ ᱠᱟᱭᱛᱮᱧ ᱠᱚᱭᱮᱫ ᱠᱟᱱᱟ ᱯᱨᱚᱵᱷᱩ, ᱟᱢᱤ ᱟᱨ ᱨᱳᱦᱤᱛ ᱞᱟᱹᱜᱤᱫ ᱯᱨᱚᱵᱷᱩ, ᱟᱨ ᱩᱱᱠᱩ ᱥᱟᱶ ᱥᱟᱶᱛᱮ ᱛᱤᱱᱟᱹᱜ ᱡᱩᱣᱟᱹᱱ ᱩᱱᱠᱩ ᱠᱚᱢᱤᱴᱤ ᱞᱮ ᱵᱟᱪᱷᱟᱣ ᱟᱠᱟᱫ ᱠᱚ, ᱩᱱᱠᱩ ᱡᱚᱛᱚ ᱯᱨᱚᱵᱷᱩ, ᱤᱢᱟᱱᱩᱭᱮᱞ, ᱡᱮᱢᱥ, ᱟᱨ ᱢᱤᱫ ᱵᱟᱨ ᱡᱟᱦᱟᱸ ᱧᱩᱛᱩᱢ ᱱᱤᱛᱚᱜ ᱵᱟᱹᱧ ᱫᱤᱥᱟᱹᱭᱮᱫ ᱯᱨᱚᱵᱷᱩ, ᱩᱱᱠᱩ ᱡᱚᱛᱚ ᱠᱚ ᱯᱨᱚᱵᱷᱩ ᱟᱢᱮᱢ ᱵᱷᱚᱨ ᱟᱠᱚᱣᱟ, ᱡᱮᱢᱚᱱ ᱯᱨᱚᱵᱷᱩ ᱩᱱᱠᱩ ᱡᱩᱣᱟᱹᱱ ᱠᱚ ᱟᱹᱭᱩᱨ ᱠᱚ ᱞᱟᱹᱜᱤᱫ ᱩᱱᱠᱩᱢ ᱠᱮᱴᱮᱡ ᱠᱚ ᱯᱨᱚᱵᱷᱩ᱾ ᱜᱚᱲᱚ ᱟᱨ ᱵᱷᱚᱨ ᱟᱞᱮ ᱢᱮ᱾ ᱮ ᱯᱨᱚᱵᱷᱩ, ᱟᱢ ᱴᱷᱮᱱ ᱜᱮ ᱟᱥ ᱢᱮᱱᱟᱜ ᱛᱟᱞᱮᱭᱟ᱾ ᱮ ᱯᱨᱚᱵᱷᱩ, ᱟᱢ ᱴᱷᱮᱱ ᱜᱮᱞᱮ ᱵᱷᱚᱨᱥᱟᱜ ᱠᱟᱱᱟ ᱯᱨᱚᱵᱷᱩ᱾ ᱮ ᱯᱨᱚᱵᱷᱩ, ᱟᱢ ᱥᱮᱫ ᱜᱮᱞᱮ ᱠᱚᱭᱚᱜ ᱮᱫ ᱠᱟᱱᱟ᱾ ᱫᱟᱭᱟᱜ ᱢᱮ ᱟᱞᱮ ᱨᱮ, ᱫᱟᱭᱟᱜ ᱢᱮ ᱟᱞᱮ ᱨᱮᱱ ᱡᱟᱹᱛ ᱠᱚᱨᱮ, ᱫᱟᱭᱟᱜ ᱢᱮ ᱟᱞᱮᱭᱟᱜ ᱫᱤᱥᱚᱢ ᱨᱮ, ᱵᱷᱚᱨ ᱟᱞᱮ ᱢᱮ ᱯᱨᱚᱵᱷᱩ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ, ᱟᱢᱮᱱ᱾ ᱯᱨᱚᱵᱷᱩ ᱟᱯᱮ ᱡᱚᱛᱚ ᱠᱚᱭ ᱵᱷᱚᱨ ᱟᱯᱮ ᱢᱟ᱾ ᱟᱨ ᱫᱟᱨᱟᱭ ᱦᱟᱯᱛᱟ ᱫᱚ ᱴᱤᱭᱩᱥᱰᱮ, ᱢᱚᱝᱜᱚᱞᱵᱟᱨ ᱦᱤᱞᱳᱜ ᱫᱚ ᱵᱟᱝ, ᱵᱩᱫᱷᱵᱟᱨ ᱦᱤᱞᱳᱜ ᱵᱟᱭᱵᱮᱞ ᱥᱴᱟᱰᱤ ᱦᱩᱭᱩᱜᱼᱟ᱾ ᱢᱤᱫᱴᱮᱡ ᱯᱷᱮᱨᱟᱣ ᱦᱩᱭ ᱟᱠᱟᱱᱟ, ᱢᱚᱝᱜᱚᱞᱵᱟᱨ ᱫᱚ ᱵᱟᱝ, ᱵᱩᱫᱷᱵᱟᱨ ᱦᱤᱞᱳᱜ ᱵᱟᱭᱵᱮᱞ ᱥᱴᱟᱰᱤ ᱢᱮᱱᱟᱜᱼᱟ᱾ ᱵᱩᱫᱷᱵᱟᱨ ᱦᱤᱞᱳᱜ ᱤᱧ ᱤᱥᱚᱨᱟᱜ ᱥᱟᱥᱛᱚᱨ ᱥᱮᱫ ᱠᱷᱚᱡ ᱤᱧ ᱞᱟᱹᱭ ᱟᱵᱚᱱᱟ, ᱟᱨ ᱵᱩᱫᱷᱵᱟᱨ ᱦᱤᱞᱳᱜ ᱟᱨᱦᱚᱸ ᱵᱚᱱ ᱡᱚᱲᱟᱜᱼᱟ᱾ ᱟᱫᱚ ᱚᱱᱟᱛᱮ ᱟᱹᱰᱤ ᱟᱭᱢᱟ ᱥᱟᱨᱦᱟᱣ ᱛᱮᱦᱮᱧ ᱯᱮ ᱡᱚᱲᱟᱣᱮᱱ ᱛᱟᱵᱚᱱ᱾ ᱱᱚᱸᱰᱮᱧ ᱧᱮᱞᱮᱫ ᱯᱮᱭᱟ, ᱟᱹᱰᱤ ᱟᱭᱢᱟ ᱡᱟᱭᱜᱟ ᱠᱷᱚᱱ ᱟᱯᱮ ᱯᱮ ᱡᱚᱲᱟᱣ ᱟᱠᱟᱱ ᱛᱟᱵᱚᱱᱟ᱾ ᱟᱹᱰᱤ ᱛᱮᱫ ᱟᱹᱰᱤ ᱟᱭᱢᱟ ᱥᱟᱨᱦᱟᱣ᱾ ᱦᱤᱡᱩᱜ ᱠᱟᱱ ᱫᱤᱱ ᱨᱮ ᱟᱨᱦᱚᱸ ᱵᱟᱹᱲᱛᱤ ᱦᱚᱲ ᱵᱚᱱ ᱵᱟᱰᱟᱭ ᱦᱚᱪᱚ ᱠᱚᱣᱟ, ᱡᱮᱢᱚᱱ ᱩᱱᱠᱩ ᱦᱚᱸ ᱠᱚ ᱱᱚᱸᱰᱮ ᱠᱚ ᱡᱚᱲᱟᱣ ᱫᱟᱲᱮᱭᱟᱜ, ᱟᱨ ᱩᱱᱠᱩ ᱦᱚᱸ ᱡᱮᱢᱚᱱ ᱱᱚᱣᱟ ᱯᱨᱳᱜᱨᱟᱢ ᱦᱚᱛᱮ ᱛᱮ ᱵᱷᱚᱨ ᱠᱚ ᱧᱟᱢ ᱫᱟᱲᱮᱭᱟᱜ᱾ ᱟᱫᱚ ᱡᱚᱛᱚ ᱠᱚ ᱡᱚᱦᱟᱨ, good night, God bless you.